ᱛᱚ ᱫᱚᱦᱲᱟ ᱛᱮ ᱥᱟᱱᱟᱢ ᱠᱚ ᱥᱟᱹᱜᱩᱱ ᱫᱟᱨᱟᱢ ᱟᱨ ᱥᱟᱹᱜᱩᱱ ᱡᱚᱦᱟᱨ ᱛᱮᱦᱮᱧᱟᱜ ᱱᱚᱣᱟ ᱡᱩᱢ ᱢᱤᱴᱤᱝ ᱨᱮ᱾ ᱟᱨ ᱛᱮᱦᱮᱧᱟᱜ ᱡᱟᱦᱟᱸ ᱵᱤᱥᱚᱭ ᱠᱟᱱᱟ, ᱟᱹᱫᱤᱵᱟᱹᱥᱤ ᱠᱚ ᱤᱫᱤ ᱠᱟᱛᱮᱫ ᱟᱨ ᱟᱹᱫᱤᱵᱟᱹᱥᱤ ᱠᱚᱣᱟᱜ ᱫᱷᱚᱨᱚᱢ ᱤᱫᱤ ᱠᱟᱛᱮᱫ, ᱪᱮᱫᱟᱜ ᱠᱤ 2020 ᱨᱮ ᱡᱚᱱᱜᱚᱱᱱᱟ ᱱᱟᱦᱟᱜ ᱮᱦᱚᱵᱚᱜ ᱠᱟᱱᱟ ᱟᱨ ᱱᱤᱛᱚᱜ ᱠᱷᱚᱱ ᱜᱮ ᱚᱱᱟ ᱱᱟᱝ ᱯᱨᱚᱠᱨᱤᱭᱟ ᱫᱚ ᱮᱦᱚᱵ ᱡᱩᱛ ᱟᱠᱟᱱᱟ, ᱢᱟᱨᱪ ᱮᱯᱨᱤᱞ ᱠᱚᱨᱮ ᱠᱷᱚᱱ ᱜᱮ ᱚᱱᱟ ᱱᱟᱝ ᱯᱨᱚᱠᱨᱤᱭᱟ ᱮᱦᱚᱵ ᱟᱠᱟᱱᱟ᱾ ᱵᱷᱟᱨᱚᱛ ᱫᱤᱥᱚᱢ ᱨᱮ ᱚᱱᱟ ᱠᱳᱰ ᱨᱮᱱᱟᱝ ᱞᱟᱹᱲᱦᱟᱹᱭ ᱟᱹᱰᱤ ᱡᱳᱨ ᱦᱩᱭᱩᱜ ᱠᱟᱱᱟ ᱟᱨ ᱟᱹᱫᱤᱵᱟᱹᱥᱤ ᱛᱟᱞᱟᱨᱮ ᱟᱹᱰᱤ ᱰᱤᱯᱷᱟᱨᱮᱱᱴ ᱴᱟᱭᱤᱯ ᱚᱯᱷ ᱠᱚ, ᱢᱚᱛᱞᱚᱵ, ᱰᱤᱢᱟᱱᱰ ᱵᱚᱱ ᱫᱚᱦᱚᱭᱟ, ᱟᱹᱰᱤ ᱟᱞᱟᱜᱽ ᱟᱞᱟᱜᱽ ᱚᱱᱟ ᱵᱤᱪᱟᱹᱨ ᱫᱷᱟᱨᱟ ᱵᱚᱱ ᱫᱚᱦᱚᱭᱟ᱾ ᱮᱱᱠᱷᱟᱱ ᱪᱮᱠᱟ ᱵᱚᱱ ᱢᱤᱫᱚᱜᱼᱟ ᱟᱨ ᱪᱮᱠᱟ ᱢᱤᱫ ᱞᱮᱠᱟᱛᱮ ᱵᱚᱱ ᱛᱟᱲᱟᱢᱟ, ᱟᱨ ᱱᱚᱣᱟ ᱤᱫᱤ ᱠᱟᱛᱮ ᱜᱮ ᱛᱮᱦᱮᱧ ᱫᱚ ᱱᱚᱣᱟ ᱡᱟᱦᱟᱸ ᱡᱩᱢ ᱢᱤᱴᱤᱝ ᱫᱚᱦᱚ ᱟᱠᱟᱱᱟ, ᱚᱱᱟ ᱨᱮ ᱵᱤᱥᱮᱥ ᱠᱟᱨ ᱟᱯᱮ ᱠᱚᱣᱟᱜ ᱠᱩᱞᱤ ᱦᱚᱸ ᱪᱮ ᱵᱟᱝ ᱟᱯᱮ ᱠᱚᱣᱟᱜ ᱡᱟᱦᱟᱸ ᱜᱮ ᱩᱭᱦᱟᱹᱨ ᱢᱮᱱᱟᱜᱼᱟ, ᱱᱚᱣᱟ ᱠᱚᱦᱚᱸ ᱟᱵᱚ ᱱᱚᱣᱟ ᱵᱤᱥᱮᱥ ᱠᱟᱨ ᱚᱱᱟ ᱵᱤᱥᱮᱥ ᱨᱩᱯ ᱛᱮᱵᱚᱱ ᱫᱚᱦᱚ ᱫᱟᱲᱮᱭᱟᱜᱼᱟ᱾ ᱟᱨ ᱱᱚᱣᱟ ᱜᱮ ᱟᱹᱞᱤᱧᱟᱜ ᱪᱮᱥᱴᱟ ᱛᱟᱦᱮᱱᱟ, ᱡᱟᱦᱟᱸ ᱛᱤᱱᱟᱹᱜ ᱜᱮ ᱛᱮᱦᱮᱧ ᱡᱩᱢ ᱢᱤᱴᱤᱝ ᱨᱮᱵᱚᱱ ᱥᱮᱞᱮᱫ ᱟᱠᱟᱱᱟ, ᱱᱩᱠᱩ ᱥᱟᱱᱟᱢ ᱠᱚᱴᱷᱮᱱ ᱟᱹᱞᱤᱧᱟᱜ ᱱᱮᱦᱚᱨ ᱛᱟᱦᱮᱱᱟ ᱠᱤ ᱟᱯᱮ ᱦᱚᱸ ᱟᱯᱮᱭᱟᱜ ᱚᱱᱟ ᱠᱟᱛᱷᱟ ᱱᱟᱜ ᱡᱚᱠᱷᱚᱱ ᱠᱚᱥᱪᱮᱱ ᱟᱱᱥᱟᱨ ᱥᱮᱥᱚᱱ ᱨᱮ ᱦᱤᱡᱩᱜ ᱦᱩᱭᱩᱜᱼᱟ, ᱩᱱ ᱡᱚᱠᱷᱚᱱ ᱚᱱᱟ ᱠᱟᱛᱷᱟ ᱫᱚᱦᱚᱭ ᱯᱮ ᱛᱟᱵᱚ ᱟᱨ ᱞᱟᱹᱭ ᱯᱮ᱾ ᱪᱮᱫᱟᱜ ᱠᱤ ᱟᱹᱰᱤ ᱡᱟᱹᱨᱩᱨᱤ ᱜᱮᱭᱟ, ᱟᱵᱚ ᱵᱟᱵᱚᱱ ᱨᱚᱲᱮᱫᱼᱟ᱾ ᱡᱟᱦᱟᱸᱭ ᱦᱚᱲ ᱵᱟᱭ ᱨᱚᱲᱟ, ᱩᱱᱤᱭᱟᱜ ᱫᱚ ᱩᱯᱨᱩᱢ ᱪᱮ ᱪᱤᱱᱦᱟᱹ ᱵᱟᱹᱭ ᱵᱟᱹᱭ ᱛᱮ ᱢᱮᱴᱟᱜᱼᱟ᱾ ᱮᱱᱠᱷᱟᱱ ᱨᱚᱲ ᱟᱹᱰᱤ ᱡᱟᱹᱨᱩᱨᱤ ᱜᱮᱭᱟ᱾ ᱟᱨ ᱡᱟᱦᱟᱸᱭ ᱠᱚ ᱡᱩᱫᱤ ᱵᱟᱵᱚᱱ ᱢᱤᱭᱩᱴ ᱟᱠᱟᱫ, ᱮᱱᱠᱷᱟᱱ ᱱᱤᱡᱮ ᱛᱮᱜᱮ ᱠᱚᱢ ᱥᱮ ᱠᱚᱢ ᱢᱤᱭᱩᱴ ᱧᱚᱜ ᱠᱟᱜ ᱢᱟ, ᱛᱟᱠᱤ ᱪᱤᱠᱟᱹᱜᱼᱟ ᱥᱮ ᱵᱟᱦᱨᱮ ᱨᱮᱱᱟᱝ ᱟᱣᱟᱡᱽ ᱵᱟᱭ ᱪᱟᱞᱟᱜᱼᱟ ᱟᱨ ᱡᱮᱢᱚᱱ ᱟᱵᱚ ᱦᱚᱸ ᱵᱟᱵᱚᱱ ᱰᱤᱥᱴᱟᱵᱚᱜᱼᱟ ᱟᱨ ᱜᱟᱞᱢᱟᱨᱟᱜ ᱦᱚᱸ ᱛᱟᱵᱚ ᱨᱮᱜᱩᱞᱟᱨ ᱵᱮᱥ ᱛᱮ ᱪᱟᱞᱟᱜᱼᱟ᱾ ᱠᱟᱨᱚᱱ ᱯᱟᱦᱞᱟ ᱫᱚ ᱦᱩᱭᱩᱜ ᱠᱟᱱᱟ ᱥᱟᱨᱱᱟ᱾ ᱥᱟᱨᱱᱟ ᱟᱹᱰᱤ ᱢᱟᱨᱟᱝ ᱯᱷᱮᱠᱴᱚᱨ ᱠᱟᱱᱟ ᱱᱤᱛᱚᱜ ᱟᱹᱫᱤᱵᱟᱹᱥᱤ ᱠᱚ ᱞᱟᱹᱜᱤᱫ, ᱟᱨ ᱟᱹᱫᱤᱵᱟᱹᱥᱤ ᱥᱟᱶ ᱥᱟᱶᱛᱮ ᱡᱟᱦᱟᱸ ᱪᱷᱟᱹᱛᱤᱠ ᱠᱚ ᱢᱮᱱᱟᱜ ᱠᱚᱣᱟ ᱵᱷᱟᱨᱚᱛ ᱫᱤᱥᱚᱢ ᱨᱮ, ᱪᱷᱟᱹᱛᱤᱠ ᱯᱟᱴᱷᱚᱠ ᱟᱨᱚ ᱡᱟᱦᱟᱸ ᱫᱷᱚᱨᱚᱢ ᱢᱮᱱᱟᱜᱼᱟ, ᱟᱞᱟᱜᱽ ᱟᱞᱟᱜᱽ ᱫᱷᱚᱨᱚᱢ ᱢᱮᱱᱟᱜᱼᱟ, ᱚᱱᱟ ᱠᱚ ᱤᱫᱤ ᱠᱟᱛᱮ ᱟᱹᱰᱤ ᱯᱷᱮᱠᱴᱚᱨ ᱠᱟᱱᱟ᱾ ᱟᱫᱚ ᱡᱮᱛᱮ ᱦᱚᱲ ᱴᱷᱮᱱ ᱜᱮ ᱚᱱᱟ ᱢᱤᱭᱩᱴ ᱫᱚ ᱦᱟᱸᱜ ᱢᱤᱭᱩᱴ ᱧᱚᱜ ᱠᱟᱜ ᱢᱟ, ᱦᱳᱭ, ᱱᱤᱡᱮ ᱛᱮᱜᱮ ᱚᱱᱟ ᱢᱤᱭᱩᱴ ᱯᱮ ᱛᱟᱵᱚ, ᱟᱨ ᱵᱟᱠᱷᱟᱱ ᱤᱧ ᱱᱟᱦᱟᱜ ᱤᱧ ᱢᱤᱭᱩᱴᱟ ᱢᱤᱭᱩᱴ ᱫᱚ, ᱞᱮᱠᱤᱱ ᱯᱷᱤᱨ ᱵᱷᱤ ᱟᱯᱮ ᱱᱤᱡᱮ ᱱᱤᱡᱮ ᱛᱮᱯᱮ ᱢᱤᱭᱩᱴ ᱠᱷᱟᱱ ᱟᱹᱰᱤ ᱪᱮᱦᱨᱟ, ᱛᱟᱠᱤ ᱟᱵᱚᱣᱟᱜ ᱜᱟᱞᱢᱟᱨᱟᱣ ᱟᱹᱰᱤ ᱪᱮᱦᱨᱟ ᱪᱟᱞᱟᱣ ᱤᱫᱤᱜᱼᱟ᱾ ᱛᱚ ᱪᱚᱞᱚ ᱛᱮᱦᱮᱧᱟᱜ ᱵᱤᱥᱚᱭ ᱨᱮᱵᱚᱱ ᱪᱟᱞᱟᱜᱼᱟ᱾ ᱥᱟᱨᱱᱟ ᱫᱚ ᱪᱮᱫ ᱠᱟᱱᱟ? ᱟᱹᱰᱤ ᱦᱚᱲ ᱠᱚ ᱢᱮᱱᱟ, ᱟᱹᱰᱤ ᱦᱚᱲᱟᱜ ᱚᱱᱟ ᱠᱩᱠᱞᱤ ᱛᱟᱦᱮᱱᱟ᱾ ᱦᱮᱸ ᱜᱚᱝᱠᱮ, ᱡᱚᱦᱟᱨ ᱜᱮ᱾ ᱥᱟᱹᱜᱩᱱ ᱡᱚᱦᱟᱨ, ᱥᱟᱹᱜᱩᱱ ᱡᱚᱦᱟᱨ᱾ ᱢᱟ, ᱟᱹᱰᱤ ᱦᱚᱲᱟᱜ ᱚᱱᱟ ᱠᱩᱠᱞᱤ ᱛᱟᱦᱮᱱᱟ ᱟᱨ ᱟᱹᱰᱤ ᱦᱚᱲᱟᱜ ᱚᱱᱟ ᱟᱥᱟ ᱦᱚᱸ ᱢᱮᱱᱟᱜᱼᱟ ᱠᱤ ᱪᱚᱞᱚ ᱠᱚᱢ ᱥᱮ ᱠᱚᱢ ᱤᱧ ᱪᱮᱫᱚᱜᱼᱟ, ᱪᱤᱧ ᱵᱟᱰᱟᱭᱟ ᱠᱤ ᱥᱟᱨᱱᱟ ᱫᱚ ᱪᱮᱫ ᱠᱟᱱᱟ᱾ ᱟᱫᱚ ᱥᱟᱨᱱᱟ ᱫᱚ ᱟᱹᱰᱤ ᱥᱤᱢᱯᱚᱞ ᱜᱮᱭᱟ᱾ ᱥᱟᱨᱱᱟ ᱫᱚ ᱠᱳᱱᱳ ᱚᱱᱟ ᱨᱮᱱᱟᱜ ᱰᱮᱯᱷᱤᱱᱮᱥᱚᱱ ᱡᱩᱫᱤ ᱵᱚᱱ ᱚᱰᱚᱠᱟ, ᱮᱱᱠᱷᱟᱱ ᱟᱞᱟᱜᱽ ᱟᱞᱟᱜᱽ ᱟᱹᱫᱤᱵᱟᱹᱥᱤ ᱥᱚᱢᱟᱡᱽ ᱨᱮᱱᱟᱜ ᱟᱞᱟᱜᱽ ᱟᱞᱟᱜᱽ ᱚᱱᱟ ᱚᱰᱚᱠᱚᱜᱼᱟ᱾ ᱞᱮᱠᱤᱱ ᱟᱵᱚ ᱫᱚᱵᱚᱱ ᱩᱭᱦᱟᱹᱨᱟ ᱠᱤ ᱥᱟᱨᱱᱟ ᱫᱚ ᱢᱤᱫᱴᱤᱡ ᱟᱞᱟᱜᱽ ᱟᱞᱟᱜᱽ ᱥᱚᱢᱩᱫᱟᱭ ᱠᱚ ᱢᱤᱫ ᱴᱷᱮᱱ ᱡᱚᱲᱟᱣ ᱠᱟᱛᱮ ᱫᱚᱦᱚ ᱨᱮᱱᱟᱜ ᱢᱤᱫᱴᱤᱡ ᱯᱨᱚᱠᱨᱤᱭᱟ ᱠᱟᱱᱟ, ᱪᱮ ᱵᱟᱝ ᱚᱱᱟ ᱢᱤᱫᱴᱤᱡ ᱟᱥᱛᱷᱟᱱ ᱠᱟᱱᱟ, ᱪᱮ ᱢᱤᱫᱴᱤᱡ ᱚᱱᱟ ᱡᱟᱭᱜᱟ ᱠᱟᱱᱟ᱾ ᱴᱷᱤᱠᱟ? ᱮᱱᱠᱷᱟᱱ ᱚᱱᱠᱟᱱ ᱡᱟᱭᱜᱟ ᱫᱚ ᱚᱠᱟᱨᱮ ᱢᱮᱱᱟᱜᱼᱟ, ᱡᱟᱦᱟᱸ ᱡᱟᱭᱜᱟ ᱨᱮ ᱟᱵᱚ ᱵᱚᱱ ᱢᱤᱫ ᱴᱷᱮᱱᱚᱜᱚᱜᱼᱟ ᱡᱮᱛᱮ ᱦᱚᱲ? ᱟᱫᱚ ᱟᱹᱞᱤᱧᱟᱜ ᱩᱭᱦᱟᱹᱨ ᱛᱮᱫᱚ ᱞᱤᱧ ᱩᱭᱦᱟᱹᱨᱟ ᱢᱤᱫᱴᱤᱡ ᱡᱟᱦᱮᱨ ᱛᱷᱟᱱ ᱜᱮ ᱚᱱᱠᱟᱱ ᱡᱟᱭᱜᱟ ᱠᱟᱱᱟ ᱠᱤ ᱥᱟᱱᱟᱢ ᱡᱟᱦᱟᱸ ᱛᱤᱱᱟᱹᱜ ᱜᱮ ᱟᱹᱫᱤᱵᱟᱹᱥᱤ ᱨᱮ, ᱮᱴᱟᱜ ᱡᱟᱹᱛᱤ ᱨᱮᱫᱚ ᱵᱟᱝ, ᱟᱹᱫᱤᱵᱟᱹᱥᱤ ᱥᱟᱶᱛᱟ ᱨᱮ ᱵᱚᱱ ᱧᱮᱞᱟ, ᱡᱟᱦᱟᱸ ᱛᱤᱱᱟᱹᱜ ᱜᱮ ᱟᱹᱫᱤᱵᱟᱹᱥᱤ ᱠᱚᱢᱭᱩᱱᱤᱴᱤ ᱢᱮᱱᱟᱜ ᱠᱚᱣᱟ, ᱵᱷᱟᱨᱚᱛ ᱨᱮ ᱠᱟᱨᱤᱵ 750, 800 ᱚᱱᱟ ᱥᱚᱢᱩᱫᱟᱭ ᱢᱮᱱᱟᱜ ᱠᱚᱣᱟ᱾ ᱟᱨ ᱱᱩᱠᱩ ᱥᱚᱢᱩᱫᱟᱭ ᱨᱮ, ᱡᱮᱛᱮ ᱥᱚᱢᱩᱫᱟᱭ, ᱡᱟᱦᱟᱸ ᱛᱤᱱᱟᱹᱜ ᱟᱹᱫᱤᱵᱟᱹᱥᱤ ᱥᱚᱢᱩᱫᱟᱭ ᱢᱮᱱᱟᱜ ᱠᱚᱣᱟ, ᱱᱩᱠᱩ ᱫᱚ ᱫᱟᱨᱮ ᱨᱮ, ᱫᱷᱤᱨᱤ ᱨᱮ ᱢᱟᱱᱚᱛ ᱢᱮᱱᱟᱜᱼᱟ, ᱯᱟᱹᱛᱭᱟᱹᱣ ᱢᱮᱱᱟᱜᱼᱟ᱾ ᱟᱨ ᱫᱟᱨᱮ ᱞᱟᱛᱟᱨ ᱨᱮ, ᱫᱷᱤᱨᱤ ᱞᱟᱛᱟᱨ ᱨᱮᱜᱮ ᱠᱚ ᱵᱚᱸᱜᱟ ᱵᱩᱨᱩᱜᱼᱟ᱾ ᱟᱨ ᱱᱚᱣᱟ ᱫᱚ ᱚᱠᱟᱨᱮ ᱦᱩᱭᱩᱜ ᱠᱟᱱᱟ? ᱡᱟᱦᱮᱨ ᱛᱷᱟᱱ᱾ ᱚᱠᱚᱭ ᱠᱚᱫᱚ ᱠᱚ ᱡᱟᱦᱮᱨᱟ ᱛᱷᱟᱱ ᱠᱚ ᱢᱮᱛᱟᱜᱼᱟ, ᱚᱠᱚᱭ ᱠᱚᱫᱚ ᱡᱟᱦᱮᱨ, ᱟᱵᱚ ᱥᱟᱱᱛᱟᱲ ᱠᱚᱫᱚ ᱡᱟᱦᱮᱨ ᱵᱚᱱ ᱢᱮᱛᱟᱜᱼᱟ᱾ ᱚᱠᱚᱭ ᱠᱚᱫᱚ ᱠᱚ ᱟᱠᱚ ᱟᱞᱟᱜᱽ ᱟᱞᱟᱜᱽ ᱡᱟᱭᱜᱟ ᱨᱮ ᱟᱞᱟᱜᱽ ᱟᱞᱟᱜᱽ ᱚᱱᱟ ᱡᱟᱭᱜᱟ ᱨᱮᱱᱟᱜ ᱧᱩᱛᱩᱢ, ᱚᱠᱚᱭ ᱫᱚ ᱥᱟᱨᱱᱟ ᱛᱷᱟᱱ ᱠᱚ ᱢᱮᱛᱟᱜᱼᱟ᱾ ᱚᱱᱠᱟᱛᱮ ᱚᱱᱟ ᱵᱚᱱ ᱧᱮᱞᱟ ᱱᱟᱦᱟᱜ, ᱫᱮᱠᱷᱟᱣ ᱟᱵᱚᱱᱟᱹᱧ ᱠᱤ ᱚᱠᱚᱭ ᱚᱠᱚᱭ ᱠᱚ ᱦᱤᱡᱩᱜᱼᱟ ᱟᱨ ᱚᱠᱟ ᱞᱮᱠᱟ ᱠᱚ ᱦᱤᱡᱩᱜᱼᱟ᱾ ᱛᱚ ᱥᱟᱨᱱᱟ ᱫᱚ ᱩᱭᱦᱟᱹᱨ ᱢᱟ, ᱥᱤᱢᱯᱚᱞ ᱥᱤ ᱠᱟᱛᱷᱟ ᱠᱟᱱᱟ ᱠᱤ ᱟᱹᱫᱤᱵᱟᱹᱥᱤ ᱥᱚᱢᱩᱫᱟᱭ ᱠᱚ ᱢᱤᱫ ᱴᱷᱮᱱ ᱡᱚᱜᱟᱣ ᱡᱚᱛᱚᱱ ᱞᱟᱹᱜᱤᱫ ᱪᱮ ᱵᱟᱧᱪᱟᱣ ᱞᱟᱹᱜᱤᱫ ᱡᱟᱦᱟᱸ ᱦᱟᱲᱟᱢ ᱠᱚ ᱥᱮᱫᱟᱭ ᱨᱮᱠᱚ ᱩᱭᱦᱟᱹᱨ ᱞᱮᱫᱟ, 18ᱣᱤ ᱥᱟᱫᱤ ᱠᱷᱚᱱ ᱚᱱᱟ ᱪᱟᱞᱟᱜ ᱠᱟᱱᱟ, ᱡᱚᱠᱷᱚᱱ ᱠᱷᱚᱱ ᱜᱮ ᱡᱚᱱᱜᱚᱱᱱᱟ ᱮᱦᱚᱵ ᱞᱮᱱᱟ ᱛᱟᱦᱮᱸᱫ, ᱩᱱ ᱠᱷᱚᱱ ᱜᱮ ᱱᱚᱣᱟ ᱨᱮᱱᱟᱜ ᱢᱟᱝ ᱫᱚ ᱫᱚᱦᱚ ᱟᱠᱟᱱᱟ, ᱱᱤᱛᱚᱜ ᱠᱷᱚᱱ ᱫᱚ ᱵᱟᱝᱜᱮ᱾ ᱥᱟᱨᱱᱟ ᱨᱮᱱᱟᱜ ᱫᱚ, ᱛᱚ ᱢᱮᱱᱠᱷᱟᱱ ᱚᱱᱟ ᱵᱷᱤᱱᱟᱹ ᱵᱷᱤᱱᱟᱹ ᱧᱩᱛᱩᱢ ᱛᱮᱠᱚ ᱮᱢ ᱠᱮᱭᱟ᱾ ᱢᱟᱲᱟᱝ ᱫᱚ ᱴᱨᱟᱭᱵᱟᱞᱤᱡᱚᱢ ᱠᱚ, ᱴᱨᱟᱭᱤᱵᱥ ᱠᱚ, ᱮᱵᱚᱨᱡᱤᱱᱟᱞ ᱠᱚ, ᱤᱱᱰᱤᱡᱤᱱᱤᱭᱟᱥ ᱠᱚ, ᱟᱹᱰᱤ ᱰᱷᱮᱨ ᱡᱤᱱᱤᱥ ᱱᱚᱝᱠᱟᱛᱮ ᱚᱱᱟ ᱢᱟᱝ ᱨᱮᱠᱚ ᱫᱚᱦᱚ ᱞᱮᱫᱟ, ᱟᱝᱨᱮᱡᱽ ᱟᱠᱚ ᱦᱤᱥᱟᱹᱵ ᱛᱮᱠᱚ ᱮᱢ ᱠᱮᱜᱼᱟ᱾ ᱛᱚ ᱢᱮᱱᱠᱷᱟᱱ ᱟᱵᱚᱣᱟᱜ ᱡᱟᱦᱟᱸ ᱰᱤᱢᱟᱱᱰ ᱠᱟᱱᱟ, ᱱᱚᱰᱮ ᱢᱟ ᱢᱟᱝ ᱠᱟᱱᱟ, ᱛᱚ ᱵᱷᱟᱨᱚᱛ ᱥᱚᱝᱵᱤᱫᱷᱟᱱ ᱵᱟᱫ ᱫᱚ ᱢᱟᱝ ᱦᱩᱭᱩᱜᱼᱟ, ᱠᱚᱠᱚᱭ ᱦᱩᱭᱩᱜᱼᱟ᱾ ᱮᱱᱠᱷᱟᱱ ᱠᱚᱭ ᱟᱵᱚᱣᱟᱜ ᱦᱟᱢᱮᱥᱟ ᱠᱚᱭ ᱛᱟᱦᱮᱸ ᱠᱟᱱᱟ ᱠᱤ ᱥᱟᱨᱱᱟ ᱮᱢᱟ ᱞᱮᱯᱮ, ᱥᱟᱨᱱᱟ ᱠᱳᱰ ᱮᱢᱟ ᱞᱮᱯᱮ, ᱴᱷᱤᱠ ᱜᱮᱭᱟ, ᱟᱹᱫᱤᱵᱟᱹᱥᱤ ᱠᱳᱰ ᱢᱮᱱᱟᱜᱼᱟ, 9 ᱱᱚᱢᱵᱚᱨ ᱨᱮ ᱥᱟᱝᱵᱤᱫᱷᱟᱱᱤᱠ ᱨᱩᱯ ᱛᱮ ᱟᱹᱫᱤᱵᱟᱹᱥᱤ ᱠᱳᱰ ᱢᱮᱱᱟᱜᱼᱟ, ᱞᱮᱠᱤᱱ ᱟᱹᱫᱤᱵᱟᱹᱥᱤ ᱠᱳᱰ ᱵᱟᱠᱚ ᱫᱟᱨᱥᱟᱣᱟ᱾ ᱚᱠᱟᱭᱱᱟ ᱟᱵᱚᱨᱮᱱ ᱦᱚᱲ ᱪᱤᱠᱟᱹᱭᱱᱟ ᱦᱟᱱᱟ ᱱᱚᱣᱟ ᱫᱷᱚᱨᱚᱢ ᱨᱮᱠᱚ ᱚᱞᱚᱜ ᱠᱟᱱᱟ᱾ ᱥᱟᱨᱱᱟ ᱫᱚ ᱚᱱᱟ ᱠᱷᱟᱹᱛᱤᱨ ᱡᱟᱹᱨᱩᱨᱤ ᱜᱮ, ᱪᱮᱫᱟᱜ ᱠᱤ ᱥᱟᱱᱟᱢ ᱠᱚ ᱞᱟᱹᱜᱤᱫ ᱠᱟᱱᱟ, ᱢᱤᱫ ᱦᱚᱲ ᱞᱟᱹᱜᱤᱫ ᱫᱚ ᱵᱟᱝ ᱠᱟᱱᱟ᱾ ᱚᱱᱟ ᱪᱮᱠᱟ ᱥᱟᱱᱛᱟᱲ ᱡᱩᱫᱤ ᱟᱵᱚ ᱟᱹᱫᱤ ᱪᱮ ᱵᱤᱫᱤᱱ ᱪᱮ ᱥᱟᱹᱨᱤ ᱵᱚᱱ ᱢᱮᱱᱟ, ᱮᱱᱠᱷᱟᱱ ᱱᱚᱣᱟ ᱨᱮᱫᱚ ᱪᱤᱠᱟᱹᱜ ᱠᱟᱱᱟ, ᱢᱤᱫᱴᱤᱡ ᱠᱚᱢᱭᱩᱱᱤᱴᱤ ᱥᱩᱢᱩᱝ ᱦᱤᱡᱩᱜ ᱠᱟᱱᱟ, ᱮᱠ ᱠᱚᱢᱭᱩᱱᱤᱴᱤ, ᱥᱤᱝᱜᱮᱞ ᱠᱚᱢᱭᱩᱱᱤᱴᱤ, ᱡᱟᱦᱟᱸ ᱞᱮᱠᱟ ᱥᱟᱨᱱᱟ, ᱢᱚᱛᱞᱚᱵ ᱥᱟᱹᱨᱤ ᱥᱟᱨᱱᱟ ᱵᱚᱱ ᱢᱮᱱᱟ, ᱮᱱᱠᱷᱟᱱ ᱢᱤᱫᱴᱤᱡ ᱚᱱᱟ ᱥᱟᱱᱛᱟᱲ ᱥᱩᱢᱩᱝ ᱮ ᱦᱤᱡᱩᱜ ᱠᱟᱱᱟ, ᱮᱱᱠᱷᱟᱱ ᱥᱟᱱᱛᱟᱲ ᱥᱩᱢᱩᱝ ᱞᱟᱹᱜᱤᱫ ᱫᱚ ᱠᱳᱰ ᱵᱟᱭ ᱧᱟᱢᱚᱜᱼᱟ᱾ ᱚᱱᱟ ᱫᱚ ᱯᱩᱨᱟᱹ ᱮᱱᱴᱟᱭᱟᱨ ᱣᱟᱨᱞᱰ ᱨᱮ ᱡᱟᱦᱟᱸ ᱛᱤᱱᱟᱹᱜ ᱜᱮ ᱟᱵᱚ ᱵᱷᱟᱨᱚᱛ ᱵᱷᱤᱛᱤᱨ ᱨᱮ ᱵᱷᱳᱜᱳᱞᱤᱠ ᱵᱷᱟᱜᱽ ᱨᱮ ᱡᱟᱦᱟᱸ ᱛᱤᱱᱟᱹᱜ ᱥᱟᱱᱛᱟᱲ ᱢᱮᱱᱟᱜ ᱵᱚᱱᱟ, ᱱᱩᱠᱩ ᱥᱟᱱᱟᱢ ᱥᱟᱱᱛᱟᱲ ᱠᱚ ᱞᱟᱹᱜᱤᱫ ᱢᱤᱫᱴᱤᱡ ᱠᱚ, ᱢᱟᱱᱮ ᱢᱟᱱᱣᱟ ᱠᱚ ᱞᱟᱹᱜᱤᱫ, ᱥᱟᱱᱟᱢ ᱟᱹᱫᱤᱵᱟᱹᱥᱤ ᱢᱟᱱᱣᱟ ᱠᱚ ᱞᱟᱹᱜᱤᱫ ᱠᱳᱰ ᱡᱩᱫᱤ ᱵᱚᱱ ᱧᱟᱢ ᱠᱟᱱᱟ, ᱮᱱᱠᱷᱟᱱ ᱢᱤᱫᱴᱤᱡ ᱥᱤᱝᱜᱮᱞ ᱠᱳᱰ ᱜᱮ ᱫᱚᱨᱠᱟᱨᱚᱜᱼᱟ᱾ ᱠᱳᱰ ᱢᱮᱱᱟᱜᱼᱟ, ᱠᱳᱰ ᱨᱮ ᱥᱤᱨᱤᱯ ᱱᱚᱣᱟ ᱪᱟᱲᱦᱟᱣ ᱫᱚᱨᱠᱟᱨᱚᱜ ᱠᱟᱱᱟ ᱠᱤ ᱦᱟᱢᱠᱳ 9 ᱱᱚᱢᱵᱚᱨ ᱠᱳᱰ ᱢᱮ ᱪᱮ ᱡᱟᱦᱟᱸ ᱜᱮ ᱠᱳᱰ ᱥᱚᱨᱠᱟᱨ ᱯᱟᱦᱴᱟ ᱥᱮᱫ ᱠᱷᱚᱱ ᱤᱥᱩᱜᱼᱟ, ᱚᱱᱟ ᱠᱳᱰ ᱨᱮ ᱟᱞᱮ ᱱᱚᱣᱟ ᱠᱚᱞᱚᱢ ᱠᱳᱰ ᱨᱮ ᱱᱚᱣᱟ ᱡᱤᱱᱤᱥ ᱞᱮ ᱧᱟᱢ ᱠᱟᱱᱟ᱾ ᱮᱱᱠᱷᱟᱱ ᱱᱚᱣᱟ ᱨᱮᱱᱟᱜ ᱵᱟᱝ᱾ ᱮᱱᱠᱷᱟᱱ ᱡᱮᱛᱮ ᱠᱷᱚᱱ ᱟᱵᱚ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱵᱚᱱᱟ, ᱱᱚᱣᱟ ᱴᱷᱤᱠᱟᱹ ᱦᱩᱭᱩᱜᱼᱟ ᱡᱮ ᱟᱵᱚᱣᱟᱜ ᱡᱩᱢᱤᱫ ᱛᱷᱟᱱ ᱫᱚ ᱚᱠᱟᱨᱮ? ᱡᱟᱦᱮᱨ ᱛᱷᱟᱱ᱾ ᱟᱵᱚ ᱫᱚ ᱚᱠᱟ ᱨᱮᱵᱚᱱ ᱡᱩᱢᱤᱫᱚᱜ ᱠᱟᱱᱟ? ᱡᱟᱦᱮᱨ ᱛᱷᱟᱱ ᱨᱮᱵᱚᱱ ᱡᱩᱢᱤᱫᱚᱜ ᱠᱟᱱᱟ᱾ ᱢᱟ ᱵᱟᱠᱷᱟᱱ ᱩᱭᱦᱟᱹᱨ ᱢᱮ, ᱡᱟᱦᱮᱨ ᱛᱷᱟᱱ ᱨᱮᱫᱚ ᱵᱚᱱ ᱡᱩᱢᱤᱫᱚᱜᱼᱟ ᱥᱮ ᱚᱸᱰᱮ ᱫᱚ ᱱᱟᱜ ᱥᱟᱱᱛᱟᱲ ᱚᱠᱚᱭ ᱠᱟᱱᱟᱭ, ᱞᱟᱲᱠᱟ ᱚᱠᱚᱭ ᱠᱟᱱᱟᱭ, ᱢᱩᱰᱟᱹ ᱚᱠᱚᱭ ᱠᱟᱱᱟᱭ, ᱢᱟᱦᱞᱮ ᱚᱠᱚᱭ ᱠᱟᱱᱟᱭ, ᱚᱱᱟ ᱫᱚ ᱵᱟᱵᱚᱱ ᱢᱮᱱᱟ᱾ ᱡᱟᱦᱮᱨ ᱛᱷᱟᱱ ᱨᱮ ᱡᱟᱦᱟᱸ ᱛᱤᱱᱟᱹᱜ ᱜᱮ ᱦᱚᱲ ᱠᱚ ᱦᱤᱡᱩᱜᱼᱟ, ᱩᱱᱠᱩ ᱫᱚ ᱡᱮᱛᱮ ᱡᱟᱦᱮᱨ ᱵᱚᱸᱜᱟ ᱦᱚᱲ ᱠᱟᱱᱟ ᱠᱚ᱾ ᱟᱨ ᱡᱟᱦᱮᱨ ᱵᱚᱸᱜᱟ ᱦᱚᱲ ᱫᱚᱠᱚ ᱢᱮᱱᱟ, ᱥᱟᱨᱱᱟ ᱟᱵᱚ ᱫᱚᱵᱚᱱ ᱢᱟᱱᱚᱛᱮᱜᱼᱟ᱾ ᱢᱟᱱᱮ ᱡᱟᱦᱮᱨ ᱨᱮ ᱡᱟᱦᱟᱸᱭ ᱠᱚ ᱵᱚᱸᱜᱟᱜᱼᱟ, ᱦᱩᱭ ᱫᱟᱲᱮᱭᱟᱜᱼᱟ ᱞᱟᱲᱠᱟ ᱦᱚᱸᱠᱚ ᱵᱚᱸᱜᱟᱜᱼᱟ, ᱥᱟᱱᱛᱟᱲ ᱦᱚᱸᱠᱚ ᱵᱚᱸᱜᱟᱜᱼᱟ, ᱢᱩᱰᱟᱹ ᱦᱚᱸᱠᱚ ᱵᱚᱸᱜᱟᱜᱼᱟ, ᱩᱨᱟᱹᱣ ᱦᱚᱸᱠᱚ ᱵᱚᱸᱜᱟᱜᱼᱟ, ᱵᱷᱤᱞ ᱦᱚᱸᱠᱚ ᱵᱚᱸᱜᱟᱜᱼᱟ, ᱜᱚᱸᱰ ᱦᱚᱸᱠᱚ ᱵᱚᱸᱜᱟᱜᱼᱟ᱾ ᱚᱱᱠᱟᱛᱮ ᱥᱟᱱᱟᱢ ᱤᱱᱴᱟᱭᱟᱨ ᱯᱩᱨᱟᱹ ᱵᱷᱟᱨᱚᱛ ᱨᱮᱱ ᱟᱹᱫᱤᱵᱟᱹᱥᱤ ᱡᱟᱦᱟᱸᱭ ᱢᱮᱱᱟᱜ ᱠᱚᱣᱟ, ᱱᱩᱠᱩ ᱫᱚ ᱡᱟᱦᱮᱨ ᱨᱮᱠᱚ ᱵᱚᱸᱜᱟᱜᱼᱟ᱾ ᱦᱩᱭ ᱫᱟᱲᱮᱭᱟᱜᱼᱟ ᱚᱱᱟ ᱡᱟᱦᱮᱨ ᱨᱮᱱᱟᱜ ᱧᱩᱛᱩᱢ ᱟᱞᱟᱜᱽ ᱟᱞᱟᱜᱽ ᱦᱩᱭ ᱫᱟᱲᱮᱭᱟᱜᱼᱟ, ᱴᱷᱤᱠ ᱜᱮᱭᱟ, ᱟᱞᱟᱜᱽ ᱟᱞᱟᱜᱽ ᱧᱩᱛᱩᱢ ᱦᱩᱭ ᱫᱟᱲᱮᱭᱟᱜᱼᱟ᱾ ᱡᱟᱦᱟᱸ ᱞᱮᱠᱟ ᱟᱵᱚ ᱱᱟᱭᱠᱮ ᱵᱚᱱ ᱢᱮᱛᱟ ᱠᱚᱣᱟ, ᱚᱠᱚᱭ ᱫᱚ ᱯᱟᱦᱟᱱ ᱠᱚ ᱢᱮᱛᱟ ᱠᱚᱣᱟ, ᱴᱷᱤᱠ ᱜᱮᱭᱟ, ᱚᱱᱠᱟᱛᱮ ᱡᱮᱛᱮ ᱦᱚᱲᱟᱜ ᱟᱞᱟᱜᱽ ᱟᱞᱟᱜᱽ, ᱩᱱᱠᱩ ᱫᱷᱤᱨᱤ ᱠᱚ ᱢᱮᱛᱟ ᱠᱚᱣᱟ, ᱵᱚᱸᱜᱟ ᱠᱚ, ᱡᱮᱛᱮ ᱦᱚᱲ ᱟᱞᱟᱜᱽ ᱟᱞᱟᱜᱽ ᱧᱩᱛᱩᱢ ᱛᱮᱵᱚ ᱦᱚᱦᱚ ᱟᱠᱚᱣᱟ᱾ ᱚᱱᱠᱟᱜᱮ ᱡᱟᱦᱮᱨ, ᱟᱹᱫᱤᱵᱟᱹᱥᱤ ᱞᱟᱹᱜᱤᱫ ᱫᱚ ᱡᱟᱦᱮᱨ ᱜᱮ ᱡᱩᱢᱤᱫ ᱨᱮᱱᱟᱜ ᱛᱷᱟᱱ ᱠᱟᱱᱟ, ᱡᱟᱦᱟᱸ ᱥᱚᱢᱟᱡᱽ ᱵᱚᱱ ᱢᱮᱛᱟᱜᱼᱟ, ᱥᱟᱢᱟᱡᱤᱠ ᱡᱟᱦᱮᱨ᱾ ᱚᱱᱟ ᱥᱚᱢᱟᱡᱽ ᱫᱚ ᱤᱧᱟᱹᱜ ᱪᱮ ᱟᱢᱟᱜ ᱫᱚ ᱵᱟᱝ ᱠᱟᱱᱟ᱾ ᱡᱩᱫᱤ ᱵᱚᱱ ᱢᱮᱱᱟ ᱥᱟᱱᱛᱟᱲ ᱟᱹᱛᱩ ᱨᱮᱱᱟᱜ ᱡᱟᱦᱮᱨ, ᱠᱟᱨᱚᱱ ᱚᱱᱟ ᱫᱚ ᱟᱹᱛᱩ ᱨᱮᱱᱟᱜ ᱡᱟᱦᱮᱨ ᱵᱚᱱ ᱢᱮᱱᱟ᱾ ᱥᱟᱱᱛᱟᱲ ᱠᱚᱣᱟᱜ ᱡᱟᱦᱮᱨ ᱫᱚ ᱵᱟᱵᱚᱱ ᱢᱮᱱᱟ, ᱞᱟᱲᱠᱟ ᱠᱚᱣᱟᱜ ᱡᱟᱦᱮᱨ ᱫᱚ ᱵᱟᱵᱚᱱ ᱢᱮᱱᱟ, ᱢᱩᱰᱟᱹ ᱠᱚᱣᱟᱜ ᱡᱟᱦᱮᱨ ᱫᱚ ᱵᱟᱵᱚᱱ ᱢᱮᱱᱟ᱾ ᱚᱱᱟ ᱫᱚ ᱵᱟᱝᱟ ᱚᱠᱟ ᱯᱚᱸᱰᱮ ᱦᱟᱥᱟ ᱟᱹᱛᱩ ᱨᱮᱱᱟᱜ ᱡᱟᱦᱮᱨ ᱠᱟᱱᱟ, ᱜᱷᱟᱴᱥᱤᱞᱟᱹ ᱨᱮᱱᱟᱜ ᱡᱟᱦᱮᱨ ᱠᱟᱱᱟ, ᱢᱚᱥᱟᱵᱩᱱᱤ ᱨᱮᱱᱟᱜ ᱡᱟᱦᱮᱨ ᱠᱟᱱᱟ, ᱪᱮ ᱵᱟᱠᱷᱟᱱ ᱨᱟᱢᱜᱚᱲ ᱨᱮᱱᱟᱜ ᱡᱟᱦᱮᱨ ᱠᱟᱱᱟ᱾ ᱮᱱᱠᱷᱟᱱ ᱚᱱᱟ ᱫᱚ ᱯᱟᱨᱴᱤᱠᱩᱞᱟᱨ ᱯᱩᱨᱟᱹ ᱚᱱᱟ ᱤᱱᱴᱟᱭᱟᱨ ᱚᱱᱟ ᱪᱷᱮᱛᱨᱚ ᱨᱮᱱ ᱡᱟᱦᱟᱸ ᱛᱤᱱᱟᱹᱜ, ᱚᱱᱟ ᱵᱷᱟᱜᱽ ᱨᱮ ᱡᱟᱦᱟᱸ ᱛᱤᱱᱟᱹᱜ ᱢᱟᱱᱣᱟ ᱠᱚ ᱛᱟᱦᱮᱱᱟ, ᱪᱟᱦᱮ ᱞᱟᱲᱠᱟᱭ ᱛᱟᱦᱮᱱ, ᱥᱟᱱᱛᱟᱲᱮ ᱛᱟᱦᱮᱱ, ᱢᱩᱰᱟᱹᱭ ᱛᱟᱦᱮᱱ, ᱢᱟᱦᱞᱮ ᱛᱟᱦᱮᱱ, ᱩᱨᱟᱹᱣᱮ ᱛᱟᱦᱮᱱ, ᱩᱱᱠᱩ ᱫᱚ ᱥᱟᱱᱟᱢ ᱚᱸᱰᱮ ᱠᱚ ᱵᱚᱸᱜᱟ ᱵᱩᱨᱩᱜᱼᱟ ᱢᱤᱫᱴᱤᱡ ᱱᱟᱭᱠᱮ ᱵᱟᱵᱟ ᱟᱹᱭᱩᱨ ᱛᱮ᱾ ᱦᱩᱭ ᱫᱟᱲᱮᱭᱟᱜᱼᱟ ᱚᱱᱟ ᱟᱹᱛᱩ ᱨᱮ ᱡᱩᱫᱤ ᱥᱟᱱᱛᱟᱲ ᱥᱮᱫᱟᱭ ᱠᱷᱚᱱ ᱢᱮᱱᱟᱜ ᱠᱚᱣᱟ, ᱯᱩᱨᱩᱫᱷᱩᱞ ᱠᱷᱚᱱ, ᱮᱱᱠᱷᱟᱱ ᱫᱚ ᱚᱱᱟ ᱫᱚ ᱥᱟᱱᱛᱟᱲᱟᱜ ᱢᱟᱹᱡᱷᱤ ᱵᱮᱵᱚᱥᱛᱷᱟ ᱛᱮ ᱪᱟᱞᱟᱜᱼᱟ᱾ ᱡᱩᱫᱤ ᱦᱩᱭ ᱫᱟᱲᱮᱭᱟᱜᱼᱟ ᱚᱱᱟ ᱡᱟᱭᱜᱟ ᱨᱮ ᱢᱩᱰᱟᱹ ᱠᱚ ᱢᱟᱲᱟᱝ ᱠᱷᱚᱱ ᱢᱮᱱᱟᱜ ᱠᱚᱣᱟ, ᱮᱱᱠᱷᱟᱱ ᱢᱟᱱᱠᱤ ᱵᱮᱵᱚᱥᱛᱷᱟ ᱪᱟᱞᱟᱜᱼᱟ, ᱞᱟᱲᱠᱟ ᱢᱟᱱᱠᱤ ᱢᱩᱰᱟᱹ ᱵᱮᱵᱚᱥᱛᱷᱟ ᱛᱮ ᱪᱟᱞᱟᱜᱼᱟ, ᱯᱟᱦᱟᱱ ᱵᱮᱵᱚᱥᱛᱷᱟ ᱛᱮ ᱪᱟᱞᱟᱜᱼᱟ᱾ ᱮᱱᱠᱷᱟᱱ ᱡᱟᱦᱟᱸᱭ ᱡᱟᱦᱟᱸ ᱨᱮ ᱵᱷᱩᱜᱳᱞᱤᱠ ᱵᱷᱟᱜᱽ ᱟᱵᱚ ᱵᱚᱱ ᱦᱟᱛᱟᱣ ᱟᱠᱟᱫ ᱥᱮᱫᱟᱭ ᱨᱮ, ᱡᱟᱦᱟᱸ ᱵᱚᱱ ᱦᱟᱹᱴᱤᱧ ᱡᱚᱝ ᱟᱠᱟᱱᱟ, ᱪᱮ ᱵᱟᱠᱷᱟᱱ ᱦᱟᱲᱟᱢ ᱦᱟᱯᱲᱟᱢ ᱠᱚ ᱟᱵᱚ ᱠᱚ ᱮᱢ ᱟᱠᱟᱫ ᱵᱚᱱᱟ, ᱚᱱᱟ ᱵᱷᱩᱜᱳᱞᱤᱠ ᱵᱷᱟᱜᱽ ᱨᱮ ᱟᱵᱚᱣᱟᱜ ᱡᱟᱦᱟᱸ ᱛᱤᱱᱟᱹᱜ ᱥᱛᱷᱟᱯᱱᱟ ᱟᱠᱟᱱᱟ, ᱟᱹᱛᱩ ᱠᱚ ᱵᱮᱨᱮᱫ ᱟᱠᱟᱱᱟ, ᱚᱱᱟ ᱟᱹᱛᱩ ᱠᱚ ᱨᱮ ᱡᱟᱦᱟᱸ ᱛᱤᱱᱟᱹᱜ ᱦᱚᱲ ᱠᱚ ᱛᱟᱦᱮᱱᱟ, ᱥᱟᱱᱟᱢ ᱠᱚ ᱤᱫᱤ ᱠᱟᱛᱮᱫ ᱚᱱᱟ ᱟᱹᱛᱩ ᱨᱤᱱᱤᱡ ᱢᱟᱹᱡᱷᱤ ᱵᱟᱵᱟ ᱪᱮ ᱱᱟᱭᱠᱮ ᱵᱟᱵᱟ, ᱱᱩᱠᱩ ᱫᱚ ᱥᱟᱶ ᱛᱮᱠᱤᱱ ᱤᱫᱤᱭᱟ᱾ ᱚᱱᱟ ᱯᱟᱨᱴᱤᱠᱩᱞᱟᱨ ᱢᱤᱫᱴᱤᱡ ᱡᱟᱹᱛᱤ ᱞᱟᱹᱜᱤᱫ ᱪᱮ ᱢᱤᱫᱴᱤᱡ ᱥᱚᱢᱟᱡᱽ ᱞᱟᱹᱜᱤᱫ ᱫᱚ ᱵᱟᱭ ᱛᱟᱦᱮᱱᱟ ᱡᱟᱦᱮᱨ ᱫᱚ᱾ ᱚᱱᱟ ᱫᱚ ᱟᱹᱛᱩ ᱞᱟᱹᱜᱤᱫ ᱛᱟᱦᱮᱱᱟ, ᱚᱱᱟ ᱜᱚᱨᱟᱢ ᱞᱟᱹᱜᱤᱫ ᱛᱟᱦᱮᱱᱟ᱾ ᱚᱱᱟ ᱠᱷᱟᱹᱛᱤᱨ ᱠᱚ ᱢᱮᱛᱟᱜᱼᱟ ᱜᱚᱨᱟᱢ ᱵᱚᱸᱜᱟ ᱛᱷᱟᱱ ᱦᱚᱸᱠᱚ ᱢᱮᱛᱟᱜᱼᱟ᱾ ᱟᱹᱰᱤ ᱡᱟᱭᱜᱟ ᱨᱮᱫᱚ ᱡᱟᱦᱮᱨ ᱛᱷᱟᱱ ᱡᱟᱦᱟᱸ ᱟᱵᱚ ᱵᱚᱱ ᱢᱮᱛᱟᱜ ᱠᱟᱱᱟ, ᱚᱱᱟ ᱫᱚ ᱜᱚᱨᱟᱢ ᱵᱚᱸᱜᱟ ᱛᱷᱟᱱ ᱦᱚᱸᱠᱚ ᱢᱮᱛᱟᱜᱼᱟ᱾ ᱢᱟᱱᱮ ᱚᱱᱟ ᱜᱚᱨᱟᱢ ᱵᱷᱤᱛᱤᱨ ᱨᱮ ᱡᱟᱦᱟᱸ ᱛᱤᱱᱟᱹᱜ ᱜᱮ ᱯᱟᱹᱨᱤᱥᱟᱱ ᱠᱚ ᱪᱮ ᱡᱟᱹᱛᱤᱭᱟᱱ ᱠᱚ, ᱫᱷᱚᱨᱚᱢᱟᱱ ᱠᱚ, ᱩᱱᱠᱩ ᱡᱮᱛᱮ ᱚᱸᱰᱮ ᱠᱚ ᱡᱟᱦᱟᱸ ᱡᱟᱦᱮᱨ ᱵᱚᱸᱜᱟᱜ ᱨᱮ ᱯᱟᱹᱛᱭᱟᱹᱣ ᱢᱮᱱᱟᱜᱼᱟ, ᱩᱱᱠᱩ ᱡᱮᱛᱮ ᱠᱚ ᱪᱟᱞᱟᱜᱼᱟ᱾ ᱟᱹᱰᱤ ᱡᱟᱭᱜᱟ ᱨᱮᱫᱚ ᱱᱩᱠᱩ ᱛᱟᱹᱛᱤ ᱠᱚ, ᱪᱮ ᱡᱟᱦᱟᱸ ᱱᱟᱹᱯᱤᱛ ᱠᱚ, ᱡᱟᱦᱟᱸ ᱡᱮ ᱱᱟᱦᱟᱜ SC ᱠᱚ ᱚᱞᱚᱜ ᱠᱟᱱᱟ, SC ᱣᱟᱨᱜᱽ ᱠᱚᱵᱚᱱ ᱢᱮᱛᱟ ᱠᱚ ᱠᱟᱱᱟ, ᱡᱟᱦᱟᱸ ST, ᱟᱹᱫᱤᱵᱟᱹᱥᱤ ᱮᱱᱠᱷᱟᱱ ST ᱮᱱᱟ ᱠᱚ, ᱯᱷᱤᱨ SC, OBC, OBC ᱡᱟᱦᱟᱸᱭ ᱢᱟᱦᱛᱚ ᱠᱚ, ᱡᱟᱦᱟᱸ ᱱᱤᱛᱚᱜ ᱟᱵᱚ ᱡᱷᱟᱲᱠᱷᱚᱸᱰ ᱨᱮ ᱢᱟᱦᱛᱚ ᱠᱚᱠᱚ OBC ᱠᱟᱱᱟ, ᱛᱚ ᱱᱩᱠᱩᱣᱟᱜ ᱦᱚᱸ ᱡᱟᱦᱮᱨ ᱢᱮᱱᱟᱜᱼᱟ᱾ ᱱᱩᱠᱩᱣᱟᱜ ᱡᱟᱦᱮᱨ ᱢᱮᱱᱟᱜᱼᱟ, ᱱᱩᱠᱩ ᱥᱩᱠᱨᱤ ᱠᱚ ᱵᱚᱸᱜᱟᱜ ᱛᱟᱦᱮᱸᱫ, ᱱᱩᱠᱩ ᱫᱚ ᱥᱩᱠᱨᱤ ᱠᱚ ᱵᱚᱸᱜᱟᱭᱟ ᱡᱟᱦᱮᱨ ᱜᱟᱲ ᱨᱮ᱾ ᱟᱵᱚ ᱞᱮᱠᱟ ᱡᱟᱦᱟᱸ ᱞᱮᱠᱟ ᱰᱟᱝᱨᱤ ᱠᱚᱵᱚᱱ ᱵᱚᱸᱜᱟ ᱠᱚᱣᱟ, ᱢᱮᱨᱚᱢ ᱠᱚ, ᱵᱚᱫᱟ ᱠᱚᱵᱚᱱ ᱵᱚᱸᱜᱟ ᱠᱚᱣᱟ, ᱚᱱᱠᱟᱜᱮ ᱡᱟᱱᱛᱟᱲ ᱵᱚᱸᱜᱟ, ᱠᱟᱰᱟ ᱠᱚᱵᱚᱱ ᱵᱚᱸᱜᱟ ᱠᱚᱣᱟ, ᱚᱱᱠᱟᱜᱮ ᱡᱟᱦᱟᱸ ᱢᱟᱦᱛᱚ ᱠᱚ ᱠᱟᱱᱟ ᱠᱚ, ᱱᱩᱠᱩᱣᱟᱜ ᱦᱚᱸ ᱡᱟᱦᱮᱨ ᱛᱟᱦᱮᱸᱜᱼᱟ᱾ ᱟᱨ ᱡᱟᱦᱮᱨ ᱱᱤᱛᱚᱜ ᱦᱚᱸ ᱟᱹᱰᱤ ᱡᱟᱭᱜᱟ ᱨᱮᱫᱚ ᱢᱟᱦᱛᱚ ᱠᱚᱣᱟᱜ ᱡᱟᱦᱮᱨ ᱢᱮᱱᱟᱜᱼᱟ, ᱡᱟᱦᱮᱨ ᱵᱚᱸᱜᱟ ᱦᱚᱲ ᱠᱟᱱ ᱜᱮᱭᱟ ᱠᱚ᱾ ᱱᱩᱠᱩ ᱨᱮᱦᱚᱸ ᱟᱵᱚ ᱡᱟᱦᱟᱸ ᱞᱮᱠᱟ ᱵᱮᱵᱚᱥᱛᱷᱟ ᱢᱮᱱᱟᱜᱼᱟ, ᱢᱟᱹᱡᱷᱤ ᱯᱟᱨᱜᱟᱱᱟ ᱵᱮᱵᱚᱥᱛᱷᱟ, ᱚᱱᱠᱟᱜᱮ ᱯᱨᱚᱫᱷᱟᱱᱤ ᱵᱮᱵᱚᱥᱛᱷᱟ ᱫᱚ ᱢᱟᱦᱛᱚ ᱠᱚᱣᱟᱜ ᱵᱮᱵᱚᱥᱛᱷᱟ ᱠᱟᱱᱟ᱾ ᱟᱫᱚ ᱢᱮᱱᱠᱷᱟᱱ ᱱᱩᱠᱩ ᱟᱠᱚᱣᱟᱜ ᱵᱮᱵᱚᱥᱛᱷᱟ ᱵᱟᱹᱜᱤ ᱠᱟᱛᱮ ᱮᱴᱟᱜ ᱨᱮᱠᱚ ᱪᱟᱞᱟᱣ ᱮᱱᱟ᱾ ᱮᱱᱠᱷᱟᱱ ᱱᱚᱣᱟ ᱫᱚ ᱠᱚᱢ ᱥᱮ ᱠᱚᱢ ᱤᱧᱟᱹᱜ ᱟᱱᱫᱟᱡᱟ ᱛᱮ ᱡᱷᱟᱲᱠᱷᱚᱸᱰ ᱨᱮ 50 ᱴᱤ ᱥᱟᱢᱩᱫᱟᱭ ᱥᱟᱨᱱᱟ ᱚᱱᱟ ᱫᱷᱚᱨᱚᱢ ᱜᱟᱲ, ᱫᱷᱚᱨᱚᱢ ᱵᱤᱪᱟᱹᱨ ᱫᱷᱟᱨᱟ ᱛᱮᱠᱚ ᱦᱤᱡᱩᱜᱼᱟ, ᱢᱟᱱᱮ ᱡᱟᱦᱮᱨ ᱵᱚᱸᱜᱟ ᱵᱤᱪᱟᱹᱨ ᱫᱷᱟᱨᱟ ᱛᱮᱠᱚ᱾ ᱪᱮᱫᱟᱜ ᱠᱤ ᱥᱟᱨᱱᱟ ᱨᱮᱫᱚ ᱠᱳᱱᱳ ᱥᱤᱞᱮᱵᱟᱥ ᱪᱮ ᱮᱠᱴ ᱫᱚ ᱵᱟᱹᱱᱩᱜ ᱟᱹᱱᱤᱡ, ᱠᱟᱹᱱᱩᱱ ᱫᱚ ᱵᱟᱹᱱᱩᱜ ᱟᱹᱱᱤᱡ, ᱨᱩᱞ ᱫᱚ ᱵᱟᱹᱱᱩᱜ ᱟᱹᱱᱤᱡ᱾ ᱱᱩᱠᱩᱣᱟᱜ ᱫᱚ ᱠᱳᱱᱳ ᱠᱤᱛᱟᱹᱵ, ᱵᱟᱹᱠᱤ ᱡᱟᱦᱟᱸ ᱫᱷᱚᱨᱚᱢ ᱜᱨᱚᱱᱛᱷ ᱢᱮᱱᱟᱜᱼᱟ, ᱚᱱᱠᱟ ᱟᱹᱫᱤᱵᱟᱹᱥᱤᱭᱟᱹᱛ ᱨᱮ ᱪᱮ ᱡᱟᱦᱟᱸ ᱥᱟᱨᱱᱟᱡᱤᱭᱟᱢ ᱨᱮᱵᱚᱱ ᱢᱮᱱᱮᱜᱼᱟ, ᱱᱚᱣᱟ ᱨᱮᱫᱚ ᱵᱮᱵᱚᱥᱛᱷᱟ ᱢᱮᱱᱟᱜᱼᱟ᱾ ᱥᱟᱨᱱᱟᱡᱤᱭᱟᱢ ᱨᱮᱫᱚ ᱵᱮᱵᱚᱥᱛᱷᱟ ᱠᱟᱱᱟ᱾ ᱟᱨ ᱚᱱᱟ ᱵᱮᱵᱚᱥᱛᱷᱟ ᱟᱹᱰᱤ ᱡᱟᱹᱨᱩᱨᱤᱭᱟ, ᱪᱮᱫᱟᱜ ᱠᱤ ᱵᱮᱵᱚᱥᱛᱷᱟ ᱵᱟᱲᱟᱭ ᱞᱮᱠᱷᱟᱱ ᱜᱮ ᱚᱱᱟᱢ ᱴᱷᱤᱠᱟᱹ ᱫᱟᱲᱮᱭᱟᱜᱼᱟ ᱠᱤ ᱤᱧ ᱚᱠᱟ ᱵᱮᱵᱚᱥᱛᱷᱟ ᱨᱤᱱᱤᱡ ᱦᱚᱲ ᱠᱟᱹᱱᱟᱹᱧ᱾ ᱟᱢ ᱡᱟᱦᱮᱨ ᱜᱟᱲ ᱵᱚᱸᱜᱟ ᱨᱤᱱᱤᱡ ᱦᱚᱲ ᱠᱟᱱᱟᱢ᱾ ᱡᱟᱦᱟᱸ ᱞᱮᱠᱟ ᱡᱷᱟᱲᱠᱷᱚᱸᱰ ᱨᱮᱱᱟᱝ ᱮᱠᱪᱩᱭᱟᱞᱤ ᱢᱤᱱᱤᱝ ᱡᱟᱦᱟᱸ ᱛᱟᱦᱮᱸᱜᱼᱟ, ᱱᱚᱣᱟ ᱫᱚ ᱡᱟᱦᱮᱨ ᱠᱷᱚᱸᱰ, ᱢᱟᱱᱮ ᱱᱚᱝᱠᱟᱱ ᱵᱷᱩᱵᱷᱟᱜᱽ, ᱵᱷᱟᱨᱚᱛ ᱨᱮᱱᱟᱝ ᱱᱚᱝᱠᱟᱱ ᱵᱷᱩᱵᱷᱟᱜᱽ ᱡᱟᱦᱟᱸ ᱨᱮ ᱡᱮᱛᱮ ᱠᱷᱚᱱ ᱡᱟᱹᱥᱛᱤ ᱚᱱᱠᱟᱱ ᱥᱟᱢᱩᱫᱟᱭ ᱢᱮᱱᱟᱜ ᱠᱚᱣᱟ ᱡᱟᱦᱟᱸᱭ ᱡᱟᱦᱮᱨ ᱠᱷᱚᱸᱰ ᱨᱮᱠᱚ ᱵᱚᱸᱜᱟ ᱵᱩᱨᱩᱜᱼᱟ᱾ ᱟᱹᱵᱤᱱ ᱱᱚᱰᱮ ᱡᱟᱦᱟᱸ ᱛᱤᱱᱟᱹᱜ ᱜᱮ ᱥᱟᱢᱩᱫᱟᱭ ᱢᱮᱱᱟᱜ ᱠᱚᱣᱟ, ᱡᱷᱟᱲᱠᱷᱚᱸᱰᱤ ᱡᱟᱦᱟᱸ ᱢᱩᱞ ᱥᱟᱢᱩᱫᱟᱭ ᱠᱟᱱᱟ ᱠᱚ, ᱱᱩᱠᱩ ᱫᱚ ᱱᱚᱰᱮ ᱨᱮᱱ ᱡᱮᱛᱮ ᱡᱟᱦᱮᱨ ᱠᱷᱚᱸᱰ ᱨᱮ ᱵᱚᱸᱜᱟᱜ ᱠᱚ ᱠᱟᱱᱟ ᱠᱚ᱾ ᱟᱹᱵᱤᱱ ᱥᱟᱱᱛᱟᱲ, ᱞᱟᱲᱠᱟ, ᱢᱟᱦᱞᱮ, ᱢᱩᱰᱟᱹ, ᱩᱨᱟᱹᱣ, ᱢᱟᱦᱟᱛᱚ, ᱱᱩᱠᱩ ᱜᱮᱛᱚ ᱢᱮᱱᱟᱜ ᱠᱚᱣᱟ, ᱵᱟᱹᱠᱤ ᱢᱟ ᱦᱮᱡ ᱪᱟᱞ ᱦᱚᱲ ᱠᱟᱱᱟ ᱠᱚ᱾ ᱮᱱᱠᱷᱟᱱ ᱱᱩᱠᱩ ᱢᱮᱱᱟᱜ ᱠᱚᱣᱟ, ᱱᱩᱠᱩ ᱫᱚ ᱡᱮᱛᱮ ᱡᱟᱦᱮᱨ ᱵᱚᱸᱜᱟ ᱦᱚᱲ ᱠᱟᱱᱟ ᱠᱚ᱾ ᱟᱨ ᱡᱟᱦᱮᱨ ᱵᱚᱸᱜᱟ ᱦᱚᱲ ᱫᱚ ᱱᱚᱣᱟ ᱟᱹᱰᱤ ᱡᱟᱹᱨᱩᱨᱤ ᱜᱮᱭᱟ ᱠᱤ ᱟᱢᱟᱜ ᱫᱟᱲᱮ ᱴᱷᱤᱠᱟᱹᱭ ᱢᱮ᱾ ᱮᱱᱠᱷᱟᱱ ᱱᱤᱛᱚᱜ ᱪᱮᱠᱟᱱᱟ, ᱟᱵᱚᱨᱮᱱ ᱦᱚᱲ ᱵᱟᱠᱚ ᱴᱷᱤᱠᱟᱹᱭᱮᱫᱼᱟ, ᱮᱱᱠᱷᱟᱱ ᱪᱮᱫ ᱪᱤᱠᱟᱹᱜ ᱠᱟᱱᱟ? ᱟᱵᱚᱣᱟᱜ ᱯᱨᱚᱵᱞᱮᱢ ᱦᱩᱭᱩᱜ ᱠᱟᱱᱟ ᱠᱤ ᱟᱯᱥᱤ ᱟᱱᱰᱟᱨᱥᱴᱮᱱᱰᱤᱝ ᱵᱟᱵᱚᱱ ᱫᱟᱲᱮᱭᱟᱜ ᱠᱟᱱᱟ᱾ ᱟᱯᱥᱤ ᱟᱱᱰᱟᱨᱥᱴᱮᱱᱰᱤᱝ ᱵᱟᱵᱚᱱ ᱫᱟᱲᱮᱭᱟᱜ ᱠᱟᱱ ᱠᱷᱟᱱ ᱪᱤᱠᱟᱹᱜ ᱠᱟᱱᱟ? ᱟᱵᱚ ᱵᱚᱱ ᱱᱮᱭᱟᱜ ᱠᱟᱱᱟ ᱵᱚᱱ, ᱟᱵᱚ ᱵᱚᱱ ᱨᱮᱯᱮᱡ ᱠᱟᱱᱟ ᱵᱚᱱ, ᱟᱵᱚ ᱢᱤᱫᱴᱤᱡ ᱡᱤᱱᱤᱥ ᱨᱮᱜᱮ ᱵᱚᱱ ᱠᱷᱟᱹᱯᱟᱹᱨᱤᱭᱟᱹᱜ ᱠᱟᱱᱟ᱾ ᱠᱷᱟᱱ ᱢᱤᱫᱴᱤᱡ ᱡᱤᱱᱤᱥ ᱨᱮ ᱡᱩᱫᱤ ᱵᱚᱱ ᱠᱷᱟᱹᱯᱟᱹᱨᱤᱭᱟᱹᱜᱼᱟ, ᱮᱱᱠᱷᱟᱱ ᱫᱚ ᱚᱠᱟ ᱡᱤᱱᱤᱥ ᱦᱚᱸ ᱵᱟᱵᱚᱱ ᱧᱟᱢ ᱫᱟᱲᱮᱭᱟᱜᱼᱟ᱾ ᱡᱟᱦᱟᱸ ᱥᱟᱨᱱᱟ ᱫᱷᱚᱨᱚᱢ ᱵᱚᱱ ᱢᱮᱱᱮᱜᱼᱟ, ᱥᱟᱨᱱᱟ ᱫᱷᱚᱨᱚᱢ ᱦᱚᱸ ᱵᱟᱭ ᱧᱟᱢᱚᱜᱼᱟ, ᱵᱟᱹᱠᱤ ᱮᱴᱟᱜ ᱫᱷᱚᱨᱚᱢ ᱡᱟᱦᱟᱸ ᱠᱚ ᱰᱤᱢᱟᱱᱰ, ᱚᱱᱟ ᱦᱚᱸ ᱵᱟᱭ ᱧᱟᱢᱚᱜᱼᱟ᱾ ᱮᱱᱠᱷᱟᱱ ᱥᱟᱨᱱᱟ ᱫᱚ ᱪᱮᱫᱟᱜ? ᱪᱮᱫ ᱞᱟᱹᱜᱤᱫ ᱥᱟᱨᱱᱟ ᱫᱚ? ᱱᱚᱣᱟ ᱦᱚᱸ ᱟᱹᱰᱤ ᱢᱟᱨᱟᱝ ᱡᱤᱱᱤᱥ ᱠᱟᱱᱟ᱾ ᱠᱷᱟᱱ ᱱᱤᱛᱚᱜ ᱟᱯᱮ ᱠᱚ ᱥᱟᱶ ᱞᱤᱧ ᱥᱠᱨᱤᱱ ᱱᱟᱦᱟᱜ ᱞᱤᱧ ᱥᱮᱭᱟᱨᱟ, ᱟᱨ ᱚᱱᱟ ᱥᱠᱨᱤᱱ ᱨᱮᱵᱚᱱ ᱧᱮᱞ ᱫᱟᱲᱮᱭᱟᱜᱼᱟ ᱢᱤᱫᱴᱤᱡ ᱣᱤᱠᱤᱯᱤᱰᱤᱭᱟ ᱨᱮ ᱪᱷᱳᱴᱟ ᱥᱟ, ᱱᱮᱛᱟᱨ ᱢᱟ ᱤᱱᱴᱟᱨᱱᱮᱴ ᱡᱟᱢᱟᱱᱟ ᱠᱟᱱᱟ, ᱜᱩᱜᱚᱞ ᱡᱟᱢᱟᱱᱟ ᱠᱟᱱᱟ, ᱮᱱᱠᱷᱟᱱ ᱚᱱᱟ ᱟᱹᱰᱤ ᱡᱟᱹᱨᱩᱨᱤ ᱜᱮᱭᱟ ᱠᱤ ᱠᱟᱹᱡ ᱠᱟᱹᱡ ᱡᱤᱱᱤᱥ ᱴᱷᱤᱠᱟᱹᱭ ᱢᱟ ᱟᱨ ᱚᱱᱟ ᱠᱷᱚᱱ ᱪᱮᱫᱚᱜ ᱨᱮᱱᱟᱜ ᱪᱮᱥᱴᱟᱭ ᱢᱟ᱾ ᱱᱚᱝᱠᱟᱱ ᱵᱟᱝ ᱠᱟᱱᱟ ᱠᱤ ᱤᱱᱴᱟᱨᱱᱮᱴ ᱨᱮ ᱡᱟᱦᱟᱸ ᱜᱮ ᱟᱲᱟᱜᱚᱜ ᱠᱟᱱᱟ ᱡᱮᱛᱮ ᱥᱟᱹᱨᱤ ᱡᱤᱱᱤᱥ ᱠᱟᱱᱟ, ᱚᱱᱠᱟᱱ ᱠᱟᱛᱷᱟ ᱵᱟᱝ᱾ ᱤᱱᱯᱷᱚᱨᱢᱮᱥᱚᱱ ᱢᱤᱫᱴᱤᱡ ᱧᱟᱢ ᱞᱟᱹᱜᱤᱫ, ᱢᱤᱫᱴᱤᱡ ᱪᱮᱫᱚᱜ ᱞᱟᱹᱜᱤᱫ ᱟᱹᱰᱤ ᱡᱟᱹᱨᱩᱨᱤᱭᱟ ᱠᱤ ᱚᱱᱟ ᱡᱤᱱᱤᱥ ᱟᱵᱚ ᱵᱟᱰᱟᱭ ᱫᱚᱨᱠᱟᱨᱚᱜ ᱠᱟᱱᱟ, ᱟᱹᱰᱤ ᱡᱟᱹᱨᱩᱨᱤᱭᱟ᱾ ᱟᱜᱟᱨ ᱟᱢ ᱚᱱᱟ ᱡᱤᱱᱤᱥ ᱵᱟᱢ ᱪᱮᱫᱚᱜᱼᱟ, ᱮᱱᱠᱷᱟᱱ ᱚᱱᱟ ᱯᱷᱤᱨ ᱟᱢᱟᱜ ᱛᱮ ᱮᱱᱟᱞᱤᱥᱤᱥ ᱢᱮ, ᱟᱢ ᱛᱮ ᱩᱭᱦᱟᱹᱨ ᱢᱮ ᱠᱤ ᱱᱚᱣᱟ ᱡᱤᱱᱤᱥ ᱥᱟᱹᱨᱤ ᱜᱮᱭᱟ, ᱠᱷᱟᱹᱞᱤ ᱜᱮᱭᱟ, ᱮᱲᱮ ᱜᱮᱭᱟ, ᱮᱱᱠᱷᱟᱱ ᱱᱚᱣᱟ ᱡᱤᱱᱤᱥ ᱟᱢᱮᱢ ᱴᱷᱤᱠᱟᱹ ᱫᱟᱲᱮᱭᱟᱜᱼᱟ᱾ ᱟᱨ ᱡᱩᱫᱤ ᱟᱢ ᱚᱱᱟ ᱡᱤᱱᱤᱥ ᱵᱟᱢ ᱮᱱᱟᱞᱤᱥᱤᱥᱟ, ᱵᱟᱢ ᱯᱟᱱᱛᱮᱭᱟ, ᱵᱟᱢ ᱠᱷᱚᱸᱫᱽᱨᱚᱝᱟ, ᱮᱱᱠᱷᱟᱱ ᱵᱟᱢ ᱧᱟᱢ ᱫᱟᱲᱮᱭᱟᱜᱼᱟ, ᱮᱱᱠᱷᱟᱱ ᱡᱩᱢᱤᱫ ᱦᱚᱸ ᱵᱟᱢ ᱫᱟᱲᱮᱭᱟᱜᱼᱟ᱾ ᱚᱱᱟ ᱠᱷᱟᱹᱛᱤᱨ ᱟᱯᱮ ᱠᱚ ᱥᱟᱶ ᱱᱤᱛᱚᱜ ᱦᱩᱰᱤᱧ ᱫᱷᱟᱨᱟ ᱥᱠᱨᱤᱱ ᱞᱤᱧ ᱥᱮᱭᱟᱨᱟ ᱟᱨ ᱚᱱᱟ ᱥᱠᱨᱤᱱ ᱨᱮᱵᱚᱱ ᱧᱮᱞ ᱫᱟᱲᱮᱭᱟᱜᱼᱟ ᱠᱤ ᱥᱟᱨᱱᱟᱡᱚᱢ ᱤᱫᱤ ᱠᱟᱛᱮ ᱪᱮᱫ ᱩᱭᱦᱟᱹᱨ ᱠᱟᱱᱟ ᱫᱮᱥ ᱨᱮ, ᱫᱩᱱᱤᱭᱟᱹ ᱨᱮ, ᱪᱮ ᱛᱤᱱᱟᱹᱜ ᱯᱚᱯᱩᱞᱮᱥᱚᱱ ᱚᱠᱟ ᱞᱮᱠᱟ ᱢᱮᱱᱟᱜᱼᱟ ᱡᱷᱟᱲᱠᱷᱚᱸᱰ ᱨᱮ, ᱩᱲᱤᱥᱥᱟ ᱨᱮ, ᱵᱟᱝᱜᱟᱞ ᱨᱮ, ᱪᱷᱚᱛᱛᱤᱥᱜᱚᱲ ᱨᱮ, ᱢᱚᱫᱷᱭᱚ ᱯᱨᱚᱫᱮᱥ ᱨᱮ, ᱪᱮ ᱟᱨᱚ ᱡᱟᱦᱟᱸ ᱜᱮ ᱱᱟᱦᱟᱜ ᱪᱷᱳᱴᱟ ᱯᱨᱚᱫᱮᱥ ᱡᱟᱦᱟᱸ ᱛᱤᱱᱟᱹᱜ ᱜᱮ ᱢᱮᱱᱟᱜᱼᱟ ᱟᱥᱟᱢ ᱨᱮ, ᱛᱚ ᱱᱩᱠᱩ ᱠᱚ ᱪᱮᱫ ᱠᱚ ᱩᱭᱦᱟᱹᱨᱮᱜᱼᱟ, ᱪᱮ ᱵᱟᱠᱷᱟᱱ ᱤᱱᱴᱟᱨᱱᱮᱴ ᱢᱟᱫᱷᱭᱚᱢ ᱛᱮ ᱡᱟᱦᱟᱸ ᱦᱚᱲ ᱠᱚ ᱟᱹᱭᱩᱨᱚᱜ ᱠᱟᱱᱟ ᱢᱤᱫᱴᱤᱡ ᱥᱟᱨᱱᱟᱡᱚᱢ ᱤᱫᱤ ᱠᱟᱛᱮ, ᱡᱟᱦᱟᱸ ᱞᱮᱠᱟ ᱱᱚᱣᱟ ᱯᱩᱨᱟᱹ ᱡᱩᱫᱤ ᱢᱤᱫ ᱫᱷᱟᱣ ᱤᱱᱰᱤᱭᱟ ᱨᱮ ᱞᱟᱹᱜᱩᱭᱮᱱᱟ, ᱮᱱᱠᱷᱟᱱ ᱵᱟᱫ ᱨᱮ ᱤᱱᱴᱟᱨᱱᱮᱥᱱᱟᱞ ᱠᱳᱰ ᱨᱮᱱᱟᱜ ᱦᱚᱸ ᱢᱟᱝ ᱫᱟᱲᱮᱭᱟᱜᱼᱟ᱾ ᱠᱷᱟᱱ ᱠᱚᱢ ᱥᱮ ᱠᱚᱢ ᱢᱤᱫᱴᱤᱡ ᱥᱴᱮᱴ ᱪᱮ ᱢᱤᱫᱴᱤᱡ ᱠᱟᱱᱴᱨᱤ ᱡᱚᱵ ᱛᱚᱠ ᱵᱟᱭ ᱨᱤᱠᱚᱢᱮᱱᱰᱟ, ᱤᱥᱠᱮ ᱵᱟᱫ ᱚᱱᱟ ᱵᱟᱢ ᱧᱟᱢ ᱫᱟᱲᱮᱭᱟᱜᱼᱟ᱾ ᱮᱱᱠᱷᱟᱱ ᱛᱮᱦᱮᱧ ᱫᱚ ᱱᱚᱣᱟ ᱵᱚᱱ ᱜᱟᱞᱢᱟᱨᱟᱣᱟ, ᱢᱟᱲᱟᱝ ᱵᱚᱱ ᱧᱮᱞᱟ ᱛᱤᱱᱟᱹᱜ ᱯᱚᱯᱩᱞᱮᱥᱚᱱ ᱥᱟᱨᱱᱟ ᱨᱮᱱᱟᱜ ᱠᱚ ᱢᱟᱝ ᱞᱟᱜᱟᱜᱼᱟ 2011 ᱨᱮ, ᱤᱥᱠᱮ ᱵᱟᱫ ᱟᱵᱚ ᱦᱤᱡᱩᱜ ᱠᱟᱱ ᱱᱚᱣᱟ 21 ᱨᱮ ᱛᱤᱱᱟᱹᱜ ᱦᱩᱭᱩᱜᱼᱟ, ᱟᱨ ᱪᱮ ᱵᱟᱝ ᱱᱚᱣᱟ ᱪᱮᱠᱟ ᱦᱩᱭᱩᱜᱼᱟ᱾ ᱤᱢᱯᱚᱨᱴᱮᱱᱴ ᱱᱚᱣᱟ ᱠᱟᱱᱟ ᱠᱤ ᱥᱟᱨᱱᱟᱡᱚᱢ ᱯᱩᱨᱟᱹ ᱣᱟᱨᱞᱰ ᱨᱮ ᱪᱮ ᱵᱟᱠᱷᱟᱱ ᱟᱵᱚᱣᱟᱜ ᱯᱩᱨᱟᱹ ᱟᱹᱫᱤᱵᱟᱹᱥᱤ ᱵᱷᱤᱛᱤᱨ ᱨᱮ ᱪᱮᱠᱟ ᱵᱚᱱ ᱯᱷᱟᱭᱞᱟᱣᱟ, ᱚᱠᱟ ᱞᱮᱠᱟ ᱛᱮᱵᱚᱱ ᱯᱷᱟᱭᱞᱟᱣᱟ, ᱱᱚᱣᱟ ᱡᱤᱱᱤᱥ ᱛᱮᱦᱮᱧ ᱟᱯᱮ ᱠᱚᱴᱷᱮᱱ ᱥᱚᱫᱚᱨ ᱟᱹᱞᱤᱧ, ᱜᱟᱞᱢᱟᱨᱟᱜ ᱟᱹᱞᱤᱧ᱾ ᱟᱵᱚ ᱟᱹᱛᱩ ᱠᱚᱴᱷᱮᱱ ᱚᱠᱟ ᱞᱮᱠᱟ ᱦᱚᱲ ᱵᱚᱱ ᱡᱩᱢᱤᱫ ᱠᱚᱣᱟ, ᱡᱚᱱᱜᱚᱱᱱᱟ ᱢᱟᱲᱟᱝ ᱨᱮ ᱚᱠᱟ ᱞᱮᱠᱟ ᱵᱚᱱ ᱠᱟᱹᱢᱤᱭᱟ, ᱥᱮᱱᱥᱟᱥ ᱵᱤᱵᱷᱟᱜᱽ ᱥᱟᱶ ᱚᱠᱟ ᱞᱮᱠᱟ ᱟᱵᱚᱣᱟᱜ ᱠᱚᱨᱮᱥᱯᱚᱱᱰᱮᱱᱥ ᱛᱟᱦᱮᱱᱟ, ᱴᱨᱟᱭᱵᱟᱞ ᱢᱤᱱᱤᱥᱴᱨᱤ ᱥᱟᱶ ᱚᱠᱟ ᱞᱮᱠᱟ ᱟᱵᱚᱣᱟᱜ ᱚᱱᱟ ᱵᱮᱵᱚᱥᱛᱷᱟ ᱡᱳᱜᱟᱡᱳᱜᱽ ᱨᱮᱱᱟᱜ ᱛᱟᱦᱮᱱᱟ, ᱞᱮᱴᱟᱨ ᱚᱠᱟ ᱞᱮᱠᱟ ᱵᱚᱱ ᱚᱞᱟ, ᱚᱱᱟ ᱡᱤᱱᱤᱥ ᱟᱹᱞᱤᱧ ᱠᱳᱥᱤᱥ ᱟᱹᱞᱤᱧ ᱛᱮᱦᱮᱧ ᱟᱯᱮ ᱠᱚ ᱛᱟᱞᱟᱨᱮ ᱚᱱᱟ ᱞᱟᱹᱭ ᱨᱮᱱᱟᱝ᱾ ᱟᱹᱞᱤᱧ ᱟᱥᱟᱭᱟ ᱟᱯᱮ ᱱᱚᱣᱟ ᱡᱤᱱᱤᱥ ᱵᱚᱱ ᱪᱮᱫ ᱨᱮᱱᱟᱜ ᱵᱚᱱ ᱪᱮᱥᱴᱟᱭᱟ᱾ ᱮᱱᱠᱷᱟᱱ ᱢᱤᱫ ᱰᱚᱸᱰᱮᱠ ᱚᱱᱟ ᱥᱠᱨᱤᱱ ᱞᱤᱧ ᱥᱮᱭᱟᱨᱟ, ᱛᱟᱠᱤ ᱟᱯᱮ ᱚᱱᱟ ᱥᱠᱨᱤᱱ ᱯᱮ ᱧᱮᱞ ᱠᱷᱟᱱ ᱯᱮ ᱴᱷᱤᱠᱟᱹᱭᱟ ᱠᱤ ᱥᱟᱨᱱᱟᱡᱚᱢ ᱨᱮᱱᱟᱜ ᱦᱚᱸ ᱟᱹᱰᱤ ᱢᱟᱨᱟᱝ ᱚᱱᱟ ᱢᱮᱱᱟᱜᱼᱟ ᱯᱷᱟᱭᱫᱟ, ᱟᱨ ᱪᱮ ᱵᱟᱝ ᱚᱱᱟ ᱟᱵᱚ ᱵᱚᱱ ᱠᱟᱹᱢᱤ ᱫᱟᱲᱮᱭᱟᱜᱼᱟ᱾ ᱮᱱᱠᱷᱟᱱ ᱪᱚᱞᱚ ᱥᱠᱨᱤᱱ ᱨᱮ ᱱᱚᱜᱼᱚᱭ ᱞᱤᱧ ᱦᱮᱡ ᱮᱱᱟ, ᱟᱹᱞᱤᱧᱟᱜ ᱥᱠᱨᱤᱱ ᱠᱟᱱᱟ ᱱᱚᱣᱟ ᱫᱚ᱾ ᱟᱨ ᱱᱚᱣᱟ ᱥᱠᱨᱤᱱ ᱨᱮ ᱢᱤᱫᱴᱤᱡ ᱱᱚᱰᱮ ᱢᱮᱱᱟᱜᱼᱟ ᱣᱮᱵᱥᱟᱭᱤᱴ, ᱟᱨ ᱱᱚᱣᱟ ᱦᱩᱰᱤᱧ ᱫᱷᱟᱨᱟ ᱣᱮᱵᱥᱟᱭᱤᱴ ᱠᱟᱱᱟ᱾ ᱦᱩᱰᱤᱧ ᱫᱷᱟᱨᱟ ᱫᱚ ᱪᱮᱫ, ᱣᱤᱠᱤᱯᱤᱰᱤᱭᱟ ᱠᱟᱱᱟ᱾ ᱣᱤᱠᱤᱯᱤᱰᱤᱭᱟ ᱨᱮ ᱚᱱᱟ ᱪᱷᱳᱴᱟ ᱫᱷᱟᱨᱟ ᱡᱤᱱᱤᱥ ᱢᱮᱱᱟᱜᱼᱟ, ᱛᱟᱠᱤ ᱪᱷᱳᱴᱟ ᱫᱷᱟᱨᱟ ᱡᱤᱱᱤᱥ ᱨᱮ ᱤᱧᱟᱹᱜ ᱡᱮᱛᱮᱱᱟᱜ ᱤᱧ ᱢᱤᱭᱩᱴ ᱠᱟᱫᱟ᱾ ᱱᱚᱰᱮ ᱵᱚᱱ ᱧᱮᱞᱟ ᱥᱟᱨᱱᱟ ᱥᱛᱷᱚᱞ ᱡᱟᱦᱟᱸ ᱠᱚ ᱢᱮᱛᱟᱜᱟᱜᱼᱟ, ᱣᱤᱠᱤᱯᱤᱰᱤᱭᱟ ᱨᱮ ᱢᱤᱫᱴᱤᱡ ᱡᱤᱱᱤᱥ ᱮᱢ ᱟᱠᱟᱫᱼᱟ, ᱥᱟᱨᱱᱟ ᱥᱛᱷᱚᱞ ᱮ ᱮᱢ ᱟᱠᱟᱫᱼᱟ᱾ ᱟᱨ ᱪᱮᱫ ᱠᱟᱱᱟ ᱥᱟᱨᱱᱟ ᱥᱛᱷᱚᱞ ᱫᱚ ᱢᱮᱱᱮᱜᱼᱟᱭ? ᱩᱱᱤ ᱢᱮᱱᱮᱜᱼᱟᱭ, Sarna Sthals are sacred grove in the religious traditional of the Chota Nagpur. ᱦᱮᱸ, ᱱᱚᱣᱟ ᱪᱷᱳᱴᱟ ᱱᱟᱜᱽᱯᱩᱨ ᱮᱨᱤᱭᱟ ᱨᱮᱱᱟᱜ᱾ ᱮᱱᱠᱷᱟᱱ ᱪᱷᱳᱴᱟ ᱱᱟᱜᱽᱯᱩᱨ ᱮᱨᱤᱭᱟ ᱫᱚ ᱟᱹᱰᱤ ᱢᱟᱨᱟᱝᱟ᱾ ᱪᱷᱳᱴᱟ ᱱᱟᱜᱽᱯᱩᱨ ᱮᱨᱤᱭᱟ ᱫᱚ ᱚᱠᱟ ᱚᱠᱟ ᱦᱤᱡᱩᱜᱼᱟ, ᱚᱠᱟ state, region in the state of, ᱚᱠᱟ ᱚᱠᱟ ᱪᱷᱳᱴᱟ ᱱᱟᱜᱽᱯᱩᱨ ᱮᱨᱤᱭᱟ ᱨᱮ ᱦᱤᱡᱩᱜᱼᱟ? ᱮᱱᱠᱷᱟᱱ ᱧᱮᱞ ᱢᱟ, ᱪᱷᱳᱴᱟ ᱱᱟᱜᱽᱯᱩᱨ ᱮᱨᱤᱭᱟ ᱨᱮ ᱧᱮᱞ ᱢᱟ, ᱡᱷᱟᱲᱠᱷᱚᱸᱰ ᱦᱤᱡᱩᱜᱼᱟ, ᱩᱲᱤᱥᱥᱟ ᱦᱤᱡᱩᱜᱼᱟ, ᱟᱥᱟᱢ ᱦᱤᱡᱩᱜᱼᱟ, ᱪᱷᱚᱛᱛᱤᱥᱜᱚᱲ ᱦᱤᱡᱩᱜᱼᱟ, ᱵᱤᱦᱟᱨ ᱦᱤᱡᱩᱜᱼᱟ, ᱟᱨ ᱵᱟᱝᱜᱟᱞ ᱦᱤᱡᱩᱜᱼᱟ᱾ Follow these rituals, ᱢᱚᱛᱞᱚᱵ ᱱᱚᱣᱟ ᱡᱟᱦᱟᱸ ᱵᱚᱸᱜᱟ ᱵᱩᱨᱩᱜ ᱠᱟᱱᱟ, ᱡᱟᱦᱟᱸ ᱡᱟᱦᱮᱨ ᱛᱷᱟᱱ ᱨᱮᱱᱟᱜ ᱵᱚᱸᱜᱟ ᱵᱩᱨᱩᱜ ᱠᱟᱱᱟ, ᱱᱚᱣᱟ ᱱᱩᱠᱩ ᱠᱚᱠᱚ ᱠᱚᱨᱟᱣᱟ, ᱱᱚᱣᱟ ᱪᱷᱮᱛᱨᱚᱯᱷᱚᱞ ᱨᱮᱱ ᱦᱚᱲ ᱱᱩᱠᱩ ᱠᱚ ᱠᱚᱨᱟᱣᱟ᱾ ᱵᱤᱞᱚᱝ ᱴᱩ ᱫᱟ, ᱱᱤᱛᱚᱜ ᱱᱩᱠᱩ ᱚᱱᱟ ᱡᱟᱹᱛᱤ ᱨᱮᱱᱟᱜ ᱮ ᱞᱟᱹᱭᱮᱜᱼᱟ, ᱥᱟᱶᱛᱟ ᱨᱮᱱᱟᱜ ᱮ ᱞᱟᱹᱭᱮᱜᱼᱟ, ᱚᱠᱚᱭ ᱚᱠᱚᱭ ᱠᱚ ᱱᱩᱠᱩ ᱠᱚ ᱵᱤᱞᱚᱝᱟ᱾ ᱠᱷᱟᱱ ᱱᱚᱰᱮ ᱵᱚᱱ ᱧᱮᱞ ᱫᱟᱲᱮᱭᱟᱜ ᱠᱟᱱᱟ, ᱵᱮᱜᱟ, ᱠᱩᱲᱢᱤ, ᱠᱩᱲᱢᱤ ᱨᱮ ᱢᱟᱦᱟᱛᱚ, ᱦᱳ, ᱠᱩᱲᱩᱠ, ᱢᱩᱱᱰᱟᱥ and Santhals, according to local beliefs, ᱢᱟᱱᱮ ᱞᱳᱠᱟᱞ ᱯᱟᱹᱛᱭᱟᱹᱣ, ᱮ ᱜᱨᱟᱢ ᱫᱮᱣᱛᱟ, ᱢᱟᱱᱮ ᱟᱵᱚᱨᱮᱱ ᱡᱟᱦᱟᱸ ᱜᱨᱟᱢ ᱵᱚᱸᱜᱟ ᱵᱩᱨᱩ ᱢᱮᱱᱟᱜ ᱠᱚᱣᱟ, ᱱᱩᱠᱩ ᱠᱚ ᱢᱮᱱᱟᱜ ᱠᱚᱣᱟ᱾ Village deity residents in the Sarna, where ᱱᱚᱣᱟ ᱟᱹᱰᱤ ᱪᱮᱦᱨᱟ ᱱᱚᱣᱟ ᱡᱤᱱᱤᱥ ᱮ ᱚᱞ ᱟᱠᱟᱫ᱾ ᱱᱚᱣᱟ ᱣᱮᱵᱥᱟᱭᱤᱴ ᱟᱯᱮ ᱦᱚᱸᱯᱮ ᱧᱟᱢ ᱫᱟᱲᱮᱭᱟᱜᱼᱟ᱾ ᱦᱮᱸ, ᱱᱚᱣᱟ ᱪᱮᱫ ᱮ ᱢᱮᱱᱟ, ᱥᱮᱯᱟᱨᱮᱴ ᱯᱷᱨᱚᱢ ᱦᱤᱱᱫᱩᱡᱚᱢ᱾ ᱱᱚᱰᱮ ᱵᱚᱱ ᱧᱮᱞ ᱫᱟᱲᱮᱭᱟᱜᱼᱟ, ᱱᱚᱰᱮ ᱵᱚᱱ ᱧᱮᱞ ᱫᱟᱲᱮᱭᱟᱜᱼᱟ, ᱢᱤᱫ ᱰᱚᱸᱰᱮᱠ ᱟᱯᱮ ᱠᱷᱚᱱ ᱱᱚᱰᱮ ᱞᱟᱹᱠᱤᱨ ᱠᱟᱛᱮ ᱞᱤᱧ ᱫᱮᱠᱷᱟᱣ ᱟᱯᱮᱭᱟ, ᱛᱟᱠᱤ ᱟᱯᱮ ᱚᱱᱟ ᱡᱤᱱᱤᱥ ᱯᱮ ᱧᱮᱞ ᱫᱟᱲᱮᱭᱟᱜᱼᱟ᱾ ᱦᱮᱸ, ᱟᱹᱰᱤ ᱡᱟᱹᱨᱩᱨᱤ ᱜᱮᱭᱟ, ᱪᱮᱫᱟᱜ ᱠᱤ ᱟᱵᱚᱨᱮᱱ ᱦᱚᱲ ᱚᱱᱟ ᱵᱟᱵᱚᱱ ᱴᱷᱤᱠᱟᱹ ᱫᱟᱲᱮᱭᱟᱜ ᱠᱟᱨᱚᱱ ᱛᱮᱜᱮ ᱛᱮᱦᱮᱧ ᱱᱩᱱᱟᱹᱜ ᱰᱷᱮᱨ ᱡᱤᱱᱤᱥ ᱦᱩᱭᱩᱜ ᱠᱟᱱᱟ᱾ ᱱᱚᱰᱮ ᱵᱚᱱ ᱧᱮᱞ ᱫᱟᱲᱮᱭᱟᱜᱼᱟ, ᱱᱚᱜᱼᱚ ᱱᱚᱰᱮ ᱵᱷᱟᱜᱽ, ᱱᱚᱜᱼᱚ ᱱᱚᱰᱮ ᱵᱚᱱ ᱧᱮᱞ ᱫᱟᱲᱮᱭᱟᱜᱼᱟ, ᱱᱚᱜᱼᱚ ᱱᱚᱰᱮ ᱠᱷᱚᱱ, ᱱᱚᱜᱼᱚ ᱱᱚᱰᱮ ᱠᱷᱚᱱ᱾ ᱱᱚᱰᱮ ᱧᱮᱞ ᱢᱮ, ᱥᱮᱯᱟᱨᱮᱴ ᱯᱷᱨᱚᱢ ᱦᱤᱱᱫᱩ, ᱦᱤᱱᱫᱩ ᱠᱷᱚᱱᱮ ᱟᱞᱟᱜᱽ ᱠᱚᱣᱟ᱾ ᱦᱮᱸ, ᱰᱤᱢᱟᱱᱰ ᱡᱟᱦᱟᱸ ᱟᱵᱚ ᱵᱚᱱ ᱰᱤᱢᱟᱱᱰ ᱮᱜᱼᱟ, ᱱᱚᱣᱟ ᱪᱮᱫ ᱠᱟᱱᱟ? ᱥᱟᱨᱱᱟ, ᱮᱡ ᱮ ᱥᱟᱨᱱᱟᱡᱚᱢ᱾ ᱱᱚᱣᱟ ᱪᱤᱠᱟᱹᱭᱮᱱᱟ? ᱟᱵᱚ ᱦᱤᱱᱫᱩ ᱠᱷᱚᱱᱮ ᱰᱤᱢᱟᱱᱰ, ᱢᱟᱱᱮ ᱟᱞᱟᱜᱮᱫ ᱵᱚᱱᱟᱭ᱾ ᱱᱚᱣᱟ ᱦᱤᱱᱫᱩ ᱠᱷᱚᱱᱮ ᱟᱞᱟᱜᱮᱫ ᱵᱚᱱᱟ᱾ ᱱᱚᱣᱟ ᱧᱮᱞ ᱫᱚᱨᱠᱟᱨ᱾ As any tribes and Kurmi Mahato believe that are the natural worship, ᱢᱟᱱᱮ ᱯᱩᱨᱟᱹᱯᱩᱨᱤ ᱯᱟᱨᱚᱢᱯᱚᱨᱤᱠ ᱵᱚᱸᱜᱟ ᱵᱩᱨᱩ, ᱦᱮᱸ ᱪᱮ? ᱚᱱᱟ ᱯᱩᱨᱟᱹᱯᱩᱨᱤ ᱯᱟᱨᱚᱢᱯᱚᱨᱤᱠ ᱵᱚᱸᱜᱟ ᱵᱩᱨᱩ ᱨᱮ ᱚᱱᱟ ᱯᱟᱹᱛᱭᱟᱹᱣ ᱡᱟᱦᱟᱸᱭᱟᱜ ᱢᱮᱱᱟᱜᱼᱟ, ᱡᱟᱦᱟᱸᱭ ᱚᱛ ᱨᱮ, ᱦᱟᱥᱟ ᱨᱮ, ᱫᱟᱨᱮ ᱨᱮ, ᱫᱷᱤᱨᱤ ᱨᱮ ᱡᱟᱦᱟᱸᱭ ᱠᱚ ᱵᱚᱸᱜᱟ ᱵᱩᱨᱩᱜᱼᱟ, ᱱᱚᱝᱠᱟᱛᱮ ᱟᱡ ᱚᱱᱟᱭ ᱫᱮᱠᱷᱟᱣ ᱟᱠᱟᱫᱼᱟ᱾ ᱟᱹᱰᱤ ᱦᱚᱲ ᱡᱟᱦᱟᱸ ᱥᱟᱨᱱᱟ ᱨᱮᱱᱟᱜ ᱡᱷᱟᱱᱰᱟ ᱠᱚ ᱫᱮᱠᱷᱟᱣ ᱟᱠᱟᱫᱼᱟ, ᱟᱹᱰᱤ ᱱᱚᱣᱟ ᱨᱮ ᱰᱤᱥᱯᱤᱭᱩᱴ, ᱱᱤᱛᱚᱜ ᱦᱚᱸ ᱰᱤᱥᱯᱤᱭᱩᱴ ᱢᱮᱱᱟᱜ ᱜᱮᱭᱟ, ᱥᱟᱨᱱᱟ ᱡᱷᱟᱱᱰᱟ ᱚᱠᱟ ᱞᱮᱠᱟ ᱦᱩᱭᱩᱜ ᱫᱚᱨᱠᱟᱨ, ᱥᱤᱢᱵᱚᱞ ᱚᱠᱟ ᱞᱮᱠᱟ ᱦᱩᱭᱩᱜ ᱫᱚᱨᱠᱟᱨ᱾ ᱮᱱᱠᱷᱟᱱ ᱟᱠᱚ ᱡᱟᱦᱟᱸ ᱠᱚ ᱧᱟᱢ ᱟᱠᱟᱫᱼᱟ, ᱚᱱᱟ ᱟᱫᱷᱟᱨ ᱛᱮᱜᱮ ᱠᱟᱹᱡ ᱱᱚᱣᱟ ᱠᱚ ᱵᱮᱱᱟᱣ ᱟᱠᱟᱫᱟ᱾ ᱴᱷᱤᱠ ᱜᱮᱭᱟ, ᱚᱱᱟ ᱫᱚ ᱟᱠᱚᱣᱟᱜ ᱡᱟᱦᱟᱸ ᱩᱭᱦᱟᱹᱨ ᱛᱟᱦᱮᱸ, ᱚᱱᱟ ᱟᱫᱷᱟᱨ ᱛᱮᱠᱚ ᱵᱮᱱᱟᱣ ᱠᱮᱜᱼᱟ᱾ ᱤᱥᱠᱮ ᱵᱟᱫ ᱱᱚᱰᱮ ᱚᱱᱟ ᱨᱮᱱᱟᱜ ᱠᱚᱱᱴᱮᱠᱥᱴ ᱵᱚᱱ ᱧᱮᱞ ᱫᱟᱲᱮᱭᱟᱜᱼᱟ, ᱯᱩᱨᱟᱹ ᱚᱱᱟ ᱰᱤᱴᱮᱞ ᱮᱢ ᱟᱠᱟᱫ, ᱛᱟᱠᱤ ᱟᱵᱚᱨᱮᱱ ᱦᱚᱲ ᱚᱱᱟ ᱠᱚ ᱴᱷᱤᱠᱟᱹᱭ ᱢᱟ᱾ ᱟᱨᱚ ᱞᱟᱛᱟᱨ ᱨᱮ ᱢᱤᱫᱴᱤᱡ ᱟᱨᱚ ᱤᱢᱯᱚᱨᱴᱮᱱᱴ ᱡᱟᱦᱟᱸ ᱡᱤᱱᱤᱥ ᱠᱟᱱᱟ, ᱚᱱᱟ ᱞᱤᱧ ᱧᱮᱞ ᱫᱟᱲᱮᱭᱟᱜᱼᱟ ᱵᱚᱱ, ᱫᱮᱠᱷᱟᱣ ᱫᱟᱲᱮᱭᱟᱜᱼᱟ ᱵᱚᱱ᱾ ᱥᱟᱨᱱᱟ ᱫᱚ ᱠᱳᱱᱳ ᱟᱹᱰᱤ ᱢᱟᱨᱟᱝ ᱨᱩᱞᱥ ᱮᱱᱰ ᱨᱮᱜᱩᱞᱮᱥᱚᱱ ᱪᱮ ᱟᱹᱰᱤ ᱰᱷᱮᱨ ᱜᱟᱭᱤᱰᱞᱟᱭᱤᱱ ᱫᱚ ᱵᱟᱹᱱᱩᱜ ᱟᱹᱱᱤᱡ᱾ ᱱᱚᱣᱟ ᱫᱚ ᱢᱮᱱᱟ ᱢᱤᱫᱴᱤᱡ ᱣᱟᱨᱥᱤᱯ ᱯᱞᱮᱥ ᱠᱟᱱᱟ, ᱢᱤᱫᱴᱤᱡ ᱡᱟᱭᱜᱟ ᱠᱟᱱᱟ᱾ ᱥᱟᱨᱱᱟ ᱡᱟᱦᱟᱸ ᱵᱚᱱ ᱢᱮᱛᱟᱜᱟᱜ ᱠᱟᱱᱟ, ᱱᱚᱣᱟ ᱫᱚ ᱢᱤᱫᱴᱤᱡ ᱵᱚᱸᱜᱟ ᱛᱷᱟᱱ ᱠᱟᱱᱟ᱾ ᱟᱠᱚᱨᱮᱱ ᱟᱹᱫᱤᱵᱟᱹᱥᱤ ᱨᱮᱱ ᱵᱚᱸᱜᱟ ᱛᱷᱟᱱ ᱡᱟᱦᱟᱸ ᱨᱮᱠᱚ ᱫᱚᱦᱚ ᱠᱟᱜᱼᱟ, ᱚᱱᱟ ᱫᱚ ᱥᱟᱨᱱᱟ ᱥᱛᱷᱚᱞ ᱠᱚ ᱢᱮᱛᱟᱜᱼᱟ᱾ ᱴᱷᱤᱠ ᱜᱮᱭᱟ, ᱥᱟᱨᱱᱟ ᱥᱛᱷᱚᱞ ᱡᱟᱦᱟᱸ ᱵᱚᱱ ᱢᱮᱛᱟᱜ ᱠᱟᱱᱟ, ᱚᱱᱟ ᱫᱚ ᱵᱚᱸᱜᱟ ᱛᱷᱟᱱ ᱠᱟᱱᱟ ᱛᱟᱵᱚᱱ᱾ ᱟᱨ ᱡᱮᱛᱮ ᱦᱚᱲᱟᱜ ᱜᱮ ᱜᱚᱨᱟᱢ ᱵᱚᱸᱜᱟ ᱵᱩᱨᱩ ᱡᱟᱦᱟᱸ ᱨᱮ ᱢᱮᱱᱟᱜᱼᱟ, ᱪᱮ ᱟᱵᱚᱨᱮᱱ ᱟᱹᱛᱩ ᱵᱚᱸᱜᱟ ᱵᱩᱨᱩ ᱡᱟᱦᱟᱸ ᱨᱮ ᱢᱮᱱᱟᱜᱼᱟ, ᱱᱚᱰᱮ ᱟᱹᱰᱤ ᱪᱮᱦᱨᱟ ᱚᱱᱟ ᱰᱮᱯᱷᱤᱱᱮᱥᱚᱱ ᱮᱢ ᱟᱠᱟᱫ᱾ ᱟᱵᱚ ᱡᱩᱫᱤ ᱱᱚᱣᱟ ᱰᱮᱯᱷᱤᱱᱮᱥᱚᱱ ᱵᱚᱱ ᱧᱮᱞᱟ, ᱮᱱᱠᱷᱟᱱ ᱟᱹᱰᱤ ᱪᱮᱦᱨᱟ, ᱟᱵᱚ ᱠᱷᱚᱱ ᱫᱚ ᱯᱟᱞᱮ ᱩᱱᱠᱩ ᱟᱹᱰᱤ ᱵᱮᱥ ᱠᱚ ᱮᱢ ᱟᱠᱟᱫ᱾ ᱱᱚᱰᱮ ᱠᱷᱚᱱ ᱟᱯᱮ ᱡᱟᱦᱟᱸ ᱜᱮ ᱱᱟᱦᱟᱜ ᱱᱚᱣᱟ ᱰᱮᱯᱷᱤᱱᱮᱥᱚᱱ ᱱᱚᱝᱠᱟ ᱛᱮᱵᱚᱱ ᱯᱟᱲᱦᱟᱣᱟ ᱥᱮ, ᱮᱱᱠᱷᱟᱱ ᱱᱚᱣᱟ ᱵᱚᱱ ᱴᱷᱤᱠᱟᱹ ᱫᱟᱲᱮᱭᱟᱜᱼᱟ᱾ ᱯᱩᱨᱟᱹ ᱰᱮᱯᱷᱤᱱᱮᱥᱚᱱ ᱱᱚᱰᱮ ᱢᱮᱱᱟᱜᱼᱟ᱾ ᱞᱟᱥᱴ ᱨᱮ ᱚᱱᱮ ᱪᱮᱫ ᱡᱟᱦᱟᱸᱭ ᱠᱚᱠᱚ ᱵᱚᱸᱜᱟ ᱵᱩᱨᱩᱜᱼᱟ, ᱩᱱᱠᱩ ᱠᱚᱣᱟᱜ ᱵᱟᱨᱮ ᱛᱮᱦᱚᱸᱭ ᱞᱟᱹᱭ ᱟᱠᱟᱫᱼᱟ᱾ ᱮᱱᱠᱷᱟᱱ ᱱᱚᱣᱟ ᱟᱹᱰᱤ ᱡᱟᱹᱨᱩᱨᱤ ᱜᱮᱭᱟ, ᱟᱵᱚ ᱚᱱᱟ ᱴᱷᱤᱠᱟᱹ ᱫᱚᱨᱠᱟᱨᱚᱜ ᱠᱟᱱᱟ᱾ ᱛᱮᱦᱮᱧ ᱟᱵᱚ ᱵᱟᱝ ᱱᱮᱭᱟᱜ ᱫᱚᱨᱠᱟᱨᱚᱜ ᱠᱟᱱᱟ᱾ ᱟᱵᱚ ᱡᱩᱫᱤ ᱵᱟᱵᱚᱱ ᱱᱮᱭᱟᱜ, ᱚᱴᱳᱢᱮᱴᱤᱠᱞᱤ ᱟᱵᱚ ᱚᱠᱚᱭ ᱦᱚᱸ ᱵᱟᱭ ᱦᱟᱨᱟᱣ ᱫᱟᱲᱮᱭᱟᱵᱚᱱᱟ᱾ ᱟᱨ ᱡᱩᱫᱤ ᱟᱵᱚ ᱵᱚᱱ ᱱᱮᱭᱟᱜ ᱟᱵᱚᱱ, ᱮᱱᱠᱷᱟᱱ ᱟᱵᱚ ᱟᱵᱚ ᱜᱮᱵᱚᱱ ᱱᱮᱭᱟᱜᱼᱟ, ᱟᱵᱚ ᱟᱵᱚ ᱜᱮᱵᱚᱱ ᱛᱟᱯᱟᱝᱟ, ᱟᱵᱚ ᱟᱵᱚ ᱜᱮᱵᱚᱱ ᱠᱷᱟᱹᱯᱟᱹᱨᱤᱭᱟᱹᱜᱼᱟ᱾ ᱮᱱᱠᱷᱟᱱ ᱱᱚᱝᱠᱟᱛᱮ ᱟᱵᱚ ᱱᱚᱣᱟ ᱵᱟᱝ ᱠᱷᱟᱹᱯᱟᱹᱨᱤᱭᱟᱹᱜ ᱫᱚᱨᱠᱟᱨ, ᱵᱟᱰᱟᱭ ᱫᱚᱨᱠᱟᱨᱚᱜ ᱠᱟᱱᱟ᱾ ᱚᱱᱠᱟᱛᱮ ᱢᱮᱱᱮᱜᱼᱟ, 2011 ᱨᱮ ᱡᱟᱦᱟᱸ ᱥᱮᱱᱥᱟᱥ ᱦᱩᱭ ᱞᱮᱱᱟ, ᱳᱵᱷᱟᱨᱚᱞ ᱡᱟᱦᱟᱸ ᱥᱮᱱᱥᱟᱥ ᱦᱩᱭ ᱞᱮᱱᱟ, ᱛᱚ ᱚᱱᱟᱨᱮ ᱰᱤᱢᱟᱱᱰ ᱢᱤᱫᱴᱤᱡ ᱛᱟᱦᱮᱸᱜᱼᱟ, ᱢᱤᱫᱴᱤᱡ ᱢᱟᱝ ᱛᱟᱦᱮᱸᱜᱼᱟ, ᱡᱟᱦᱟᱸ ᱢᱟᱝ ᱟᱵᱚ ᱵᱚᱱ ᱧᱮᱞ ᱫᱟᱲᱮᱭᱟᱜᱼᱟ ᱱᱚᱰᱮ᱾ ᱡᱟᱦᱟᱸ ᱢᱟᱝ ᱛᱟᱦᱮᱸᱜᱼᱟ, ᱟᱵᱚ ᱥᱟᱱᱛᱟᱲ ᱠᱚ, ᱞᱟᱲᱠᱟ ᱠᱚ, ᱢᱟᱦᱞᱮ ᱠᱚ, ᱢᱩᱰᱟᱹ ᱠᱚ, ᱱᱩᱠᱩ ᱚᱱᱟ ᱢᱟᱝ ᱠᱚ ᱫᱚᱦᱚ ᱞᱮᱫᱟ᱾ ᱟᱨ ᱱᱚᱰᱮ ᱵᱚᱱ ᱧᱮᱞ ᱯᱚᱯᱩᱞᱮᱥᱚᱱ, ᱱᱚᱰᱮ ᱯᱚᱯᱩᱞᱮᱥᱚᱱ᱾ ᱥᱩᱠᱩᱢᱟᱨ ᱜᱚᱝᱠᱮ, ᱵᱟᱝᱜᱮ, ᱱᱤᱛᱚᱜ ᱥᱩᱠᱩᱢᱟᱨ ᱜᱚᱝᱠᱮ᱾ ᱪᱟᱞᱟᱜ ᱠᱟᱱᱟ, ᱵᱟᱫ ᱨᱮ ᱡᱚᱦᱟᱨ ᱵᱤᱱ ᱱᱟᱦᱟᱜ, ᱟᱸᱡᱚᱢᱮᱫ ᱜᱮᱭᱟᱞᱤᱧ, ᱴᱷᱤᱠ ᱜᱮᱭᱟ? ᱜᱟᱞᱢᱟᱨᱟᱣ ᱦᱩᱭ ᱦᱚᱪᱚᱣᱟᱜ ᱵᱤᱱ, ᱤᱥᱠᱮ ᱵᱟᱫ ᱵᱚᱱ ᱡᱚᱦᱟᱨᱟ᱾ ᱟᱨ ᱟᱥᱟᱭᱟᱞᱤᱧ ᱱᱤᱛᱚᱜ ᱵᱚᱱ ᱟᱸᱡᱚᱢᱟ ᱥᱤᱨᱤᱯ, ᱦᱮᱸ, ᱟᱨ ᱤᱥᱠᱮ ᱵᱟᱫ ᱱᱟᱦᱟᱜ ᱱᱤᱭᱟᱹ ᱡᱮ ᱛᱮᱜᱮ ᱢᱤᱭᱩᱴ ᱧᱚᱜ ᱠᱟᱜ ᱢᱟ, ᱥᱠᱨᱤᱱ ᱥᱮᱭᱟᱨ ᱟᱠᱟᱱᱟ, ᱚᱱᱟ ᱠᱷᱟᱹᱛᱤᱨ ᱛᱮ ᱱᱟᱦᱟᱜ ᱠᱟᱹᱡ ᱞᱤᱧ ᱟᱲᱟᱜ᱾ ᱠᱷᱟᱱ ᱱᱚᱰᱮ ᱵᱚᱱ ᱧᱮᱞ ᱫᱟᱲᱮᱭᱟᱜᱼᱟ, ᱥᱤᱢᱯᱚᱞ ᱥᱮ ᱠᱟᱛᱷᱟ, ᱡᱩᱫᱤ ᱟᱵᱚ ᱛᱮᱵᱚᱱ ᱧᱮᱞᱟ, ᱟᱵᱚ ᱛᱮᱜᱮ ᱵᱚᱱ ᱴᱷᱤᱠᱟᱹᱭᱟ᱾ ᱱᱚᱰᱮ ᱯᱚᱯᱩᱞᱮᱥᱚᱱ ᱧᱮᱞ ᱢᱟ, ᱡᱷᱟᱲᱠᱷᱚᱸᱰ ᱨᱮ ᱢᱮᱱᱮᱜᱼᱟ 42 ᱞᱟᱠᱷ ᱠᱮ ᱟᱥᱯᱟᱥ ᱦᱚᱲ ᱥᱟᱨᱱᱟ ᱠᱚ ᱚᱞᱚᱜᱚᱜᱼᱟ᱾ ᱟᱨ ᱚᱱᱟ ᱥᱟᱶ ᱥᱟᱶᱛᱮ ᱩᱲᱤᱥᱥᱟ ᱨᱮ ᱢᱮᱱᱮᱜᱼᱟ 1 ᱞᱟᱠᱷ ᱜᱟᱱ ᱟᱥᱯᱟᱥ ᱥᱟᱨᱱᱟ ᱠᱚ ᱚᱞᱚᱜᱚᱜᱼᱟ᱾ ᱟᱥᱟᱢ ᱨᱮ 1.5 ᱞᱟᱠᱷ ᱜᱟᱱ ᱟᱥᱯᱟᱥ, 15 ᱞᱟᱠᱷ ᱠᱮ ᱟᱥᱯᱟᱥ, ᱥᱚᱨᱤ, ᱢᱟᱱᱮ ᱱᱚᱰᱮ 15 ᱞᱟᱠᱷ ᱠᱮ ᱟᱥᱯᱟᱥ ᱠᱚ ᱚᱞᱚᱜᱼᱟ᱾ ᱱᱚᱰᱮ ᱧᱮᱞ ᱯᱮ, ᱵᱤᱦᱟᱨ ᱨᱮ 13 ᱞᱟᱠᱷ ᱠᱮ ᱟᱥᱯᱟᱥ ᱠᱚ ᱚᱞᱚᱜᱼᱟ, ᱵᱟᱝᱜᱟᱞ ᱨᱮ 12 ᱞᱟᱠᱷ ᱠᱮ ᱟᱥᱯᱟᱥ ᱠᱚ ᱚᱞᱚᱜᱚᱜᱼᱟ, ᱪᱷᱚᱛᱛᱤᱥᱜᱚᱲ ᱨᱮ 17, ᱢᱟᱱᱮ 7 ᱞᱟᱠᱷ ᱠᱮ ᱟᱥᱯᱟᱥ ᱠᱚ ᱚᱞᱚᱜᱼᱟ᱾ ᱱᱚᱝᱠᱟᱛᱮ ᱱᱩᱱᱟᱹᱜ ᱦᱚᱲᱟᱜ ᱚᱱᱟ ᱰᱤᱢᱟᱱᱰ ᱠᱟᱱᱟ᱾ ᱡᱩᱫᱤ ᱵᱚᱱ ᱧᱮᱞᱟ ᱥᱮ, ᱮᱱᱠᱷᱟᱱ ᱱᱩᱱᱟᱹᱜ ᱦᱚᱲᱟᱜ ᱰᱤᱢᱟᱱᱰ ᱠᱟᱱᱟ, ᱱᱚᱣᱟ ᱟᱹᱰᱤ ᱟᱨᱟᱢ ᱛᱮ ᱚᱱᱟ ᱯᱩᱨᱟᱹᱣ ᱫᱟᱲᱮᱭᱟᱜᱼᱟ᱾ ᱥᱟᱨᱱᱟ ᱫᱷᱚᱨᱚᱢ ᱨᱮᱱᱟᱜ ᱡᱟᱦᱟᱸ ᱢᱟᱝ ᱫᱚᱦᱚᱜᱼᱟ, ᱱᱩᱠᱩ ᱟᱹᱰᱤ ᱟᱨᱟᱢ ᱛᱮ ᱚᱱᱟ ᱦᱩᱭ ᱫᱟᱲᱮᱭᱟᱜᱼᱟ᱾ ᱞᱮᱠᱤᱱ ᱪᱤᱠᱟᱹᱭᱮᱱᱟ, ᱟᱵᱚ ᱱᱚᱣᱟ ᱡᱤᱱᱤᱥ ᱰᱤᱯᱞᱤ ᱵᱟᱵᱚᱱ ᱚᱫᱷᱭᱟᱱᱮᱜᱼᱟ, ᱵᱟᱵᱚᱱ ᱜᱟᱦᱟᱱ ᱪᱟᱨᱪᱟᱭᱮᱜᱼᱟ ᱵᱚᱱ᱾ ᱮᱱᱠᱷᱟᱱ ᱵᱟᱵᱚᱱ ᱜᱟᱦᱟᱱ ᱚᱫᱷᱭᱟᱱ, ᱵᱟᱵᱚᱱ ᱪᱟᱨᱪᱟᱭᱮᱜᱼᱟ, ᱮᱱᱠᱷᱟᱱ ᱱᱚᱣᱟ ᱨᱮᱱᱟᱜ ᱯᱨᱚᱵᱞᱮᱢ ᱪᱮᱫ ᱦᱩᱭᱩᱜ ᱠᱟᱱᱟ ᱟᱵᱚ ᱴᱷᱮᱱ? ᱢᱮᱱᱞᱤ ᱯᱨᱚᱵᱞᱮᱢ ᱱᱤᱛᱚᱜ ᱵᱚᱱ ᱦᱤᱡᱩᱜᱼᱟ ᱯᱷᱳᱠᱟᱥ ᱨᱮ᱾ ᱱᱩᱱᱟᱹᱜ ᱥᱟᱸᱜᱮ ᱦᱚᱲ ᱢᱮᱱᱟᱜ ᱠᱚᱣᱟ ᱡᱟᱦᱟᱸᱭ ᱡᱟᱦᱮᱨ ᱵᱚᱸᱜᱟ ᱵᱩᱨᱩ ᱦᱚᱲ ᱠᱟᱱᱟ ᱠᱚ᱾ ᱥᱟᱨᱱᱟ ᱫᱚ ᱩᱭᱦᱟᱹᱨ ᱢᱟ ᱠᱳᱭ ᱰᱮᱯᱷᱤᱱᱮᱥᱚᱱ ᱵᱟᱹᱱᱩᱜᱼᱟ᱾ ᱥᱟᱨᱱᱟ ᱨᱮᱱᱟᱜ ᱫᱚ ᱢᱤᱫᱴᱤᱡ ᱜᱮ ᱰᱮᱯᱷᱤᱱᱮᱥᱚᱱ ᱢᱮᱱᱟᱜᱼᱟ ᱠᱤ ᱡᱟᱦᱮᱨ ᱵᱚᱸᱜᱟ᱾ ᱡᱟᱦᱟᱸᱭ ᱢᱟᱱᱣᱟ ᱜᱮ ᱡᱟᱦᱮᱨ ᱵᱚᱸᱜᱟ ᱮ ᱪᱟᱞᱟᱜ ᱠᱟᱱᱟ, ᱡᱟᱦᱮᱨ ᱵᱚᱸᱜᱟ ᱵᱩᱨᱩ ᱛᱮ ᱫᱤᱱ ᱛᱟᱭ ᱪᱟᱞᱟᱜ ᱠᱟᱱᱟ, ᱩᱱᱤ ᱫᱚ ᱥᱤᱨᱤᱯ ᱦᱩᱭᱩᱜ ᱠᱟᱱᱟ ᱥᱟᱨᱱᱟ᱾ ᱥᱤᱫᱷᱟᱹ ᱱᱚᱣᱟ ᱫᱚ ᱩᱭᱦᱟᱹᱨ ᱢᱟ, ᱟᱨ ᱚᱱᱟ ᱪᱷᱟᱰᱟ ᱫᱚ ᱮᱴᱟᱜᱟᱜ ᱫᱚ ᱵᱟᱹᱱᱩᱜ᱾ ᱛᱮᱦᱮᱧ ᱟᱵᱚᱨᱮᱱ ᱦᱚᱲ ᱪᱮᱫᱟᱜ ᱵᱚᱱ ᱢᱤᱫ ᱪᱟᱨᱮᱡ ᱵᱚᱱ ᱵᱟᱦᱨᱮ ᱠᱚᱣᱟ? ᱡᱟᱦᱟᱸᱭ ᱠᱚ ᱤᱥᱟᱭ ᱫᱷᱚᱨᱚᱢ ᱠᱚᱠᱚ ᱦᱟᱛᱟᱣᱟ, ᱮᱴᱟᱜ ᱫᱷᱚᱨᱚᱢ ᱨᱮᱠᱚ ᱪᱟᱞᱟᱜ, ᱡᱟᱦᱟᱸᱭ ᱡᱟᱦᱮᱨ ᱵᱚᱸᱜᱟ ᱵᱟᱹᱜᱤ, ᱟᱢ ᱤᱥᱟᱭ ᱫᱷᱚᱨᱚᱢ ᱦᱟᱛᱟᱣ ᱠᱟᱛᱮ ᱡᱟᱦᱮᱨ ᱵᱚᱸᱜᱟ ᱵᱟᱠᱚ ᱪᱟᱞᱟᱜ, ᱮᱱᱠᱷᱟᱱ ᱪᱤᱠᱟᱹᱛᱮᱢ ᱩᱱᱠᱩ ᱫᱚᱠᱚ ᱢᱤᱫ ᱪᱟᱨᱮᱡ ᱠᱚ ᱥᱟᱦᱟ ᱠᱚᱣᱟ, ᱢᱤᱫ ᱪᱟᱨᱮᱡ ᱠᱚ ᱥᱟᱭᱤᱰ ᱠᱚᱣᱟ, ᱢᱮᱱᱟ ᱠᱚ ᱟᱢ ᱫᱚ ᱵᱟᱢ ᱢᱮᱥᱟ ᱫᱟᱲᱮᱭᱟᱜᱼᱟ ᱡᱟᱦᱮᱨ ᱨᱮ᱾ ᱠᱟᱨᱚᱱ ᱪᱮᱫ ᱠᱟᱱᱟ? ᱩᱱᱤ ᱡᱟᱦᱮᱨ ᱵᱚᱸᱜᱟ ᱵᱩᱨᱩ ᱜᱮ ᱵᱟᱹᱜᱤ ᱠᱮᱫ, ᱡᱟᱦᱮᱨ ᱵᱚᱸᱜᱟ ᱨᱮ ᱯᱟᱹᱛᱭᱟᱹᱣ ᱵᱟᱹᱱᱩᱜᱼᱟ ᱩᱱᱤ ᱴᱷᱮᱱ᱾ ᱮᱱᱠᱷᱟᱱ ᱟᱹᱰᱤ ᱦᱚᱲ ᱚᱱᱠᱟ ᱜᱮ ᱵᱤᱵᱷᱤᱱ ᱫᱷᱚᱨᱚᱢ ᱨᱮᱠᱚ ᱪᱟᱞᱟᱜ ᱠᱟᱱᱟ, ᱦᱟᱱᱟ ᱱᱚᱣᱟ ᱫᱷᱚᱨᱚᱢ ᱨᱮᱠᱚ ᱪᱟᱞᱟᱜ ᱠᱟᱱᱟ᱾ ᱠᱟᱨᱚᱱ ᱦᱩᱭᱩᱜ ᱠᱟᱱᱟ ᱵᱟᱠᱚ ᱵᱟᱰᱟᱭᱟ ᱫᱷᱚᱨᱚᱢ ᱪᱮᱫ ᱠᱟᱱᱟ, ᱫᱷᱚᱨᱚᱢ ᱪᱮᱫ ᱠᱟᱱᱟ ᱵᱟᱠᱚ ᱵᱟᱰᱟᱭᱟ, ᱫᱷᱚᱨᱚᱢ ᱨᱮ ᱯᱟᱹᱛᱭᱟᱹᱣ ᱵᱟᱹᱱᱩᱜᱼᱟ᱾ ᱵᱚᱸᱜᱟ ᱵᱩᱨᱩ ᱨᱮ ᱯᱟᱹᱛᱭᱟᱹᱣ, ᱱᱤᱡᱮᱨ ᱨᱮ ᱡᱟᱦᱟᱸᱭ ᱦᱚᱲ ᱱᱤᱡᱮᱨᱤᱡ ᱟᱭᱳ ᱵᱟᱵᱟ ᱨᱮ ᱡᱟᱦᱟᱸᱭᱟᱜ ᱯᱟᱹᱛᱭᱟᱹᱣ ᱵᱟᱹᱱᱩᱜ ᱟᱹᱱᱤᱡ, ᱛᱚ ᱩᱱᱤ ᱢᱟ ᱵᱷᱟᱴᱠᱟᱜᱼᱟ᱾ ᱛᱚ ᱮᱱᱠᱷᱟᱱ ᱥᱤᱢᱯᱚᱞ ᱱᱚᱣᱟ ᱠᱟᱱᱟ, ᱡᱟᱦᱟᱸᱭ ᱦᱚᱲᱟᱜ ᱡᱟᱦᱮᱨ ᱨᱮ ᱵᱚᱸᱜᱟ ᱨᱮ ᱯᱟᱹᱛᱭᱟᱹᱣ ᱵᱟᱹᱱᱩᱜ, ᱩᱱᱤ ᱜᱮ ᱵᱟᱦᱨᱮ ᱪᱟᱞᱟᱜ ᱠᱟᱱᱟ᱾ ᱡᱟᱦᱮᱨ ᱵᱚᱸᱜᱟ ᱜᱮ ᱢᱚᱛᱞᱚᱵ ᱜᱮ ᱟᱢ ᱫᱚ ᱩᱭᱦᱟᱹᱨ ᱠᱟᱜ ᱢᱮ, ᱥᱟᱨᱱᱟ ᱫᱚ ᱡᱟᱹᱥᱛᱤ ᱵᱟᱝ, ᱥᱟᱨᱱᱟ ᱫᱚ ᱚᱱᱟ ᱠᱟᱱᱟ ᱡᱟᱦᱟᱸ ᱯᱩᱨᱟᱹ ᱤᱱᱴᱟᱭᱟᱨ ᱵᱷᱟᱨᱚᱛ ᱵᱷᱤᱛᱤᱨ ᱨᱮ ᱪᱮ ᱵᱟᱠᱷᱟᱱ ᱵᱷᱟᱨᱚᱛ ᱠᱷᱚᱱ ᱵᱟᱦᱨᱮ ᱨᱮᱦᱚᱸ ᱡᱟᱦᱟᱸᱭ ᱢᱟᱱᱣᱟ ᱠᱚ ᱡᱟᱦᱮᱨ ᱵᱚᱸᱜᱟ ᱵᱩᱨᱩ ᱨᱮ ᱢᱟᱱᱚᱛ ᱢᱮᱱᱟᱜᱼᱟ, ᱯᱟᱹᱛᱭᱟᱹᱣ ᱢᱮᱱᱟᱜᱼᱟ, ᱚᱱᱟ ᱜᱮ ᱥᱟᱨᱱᱟ ᱠᱟᱱᱟ᱾ ᱥᱟᱨᱱᱟ ᱨᱮᱱᱟᱜ ᱫᱚ ᱠᱳᱭ ᱟᱞᱟᱜᱽ ᱰᱮᱯᱷᱤᱱᱮᱥᱚᱱ ᱫᱚ ᱵᱟᱹᱱᱩᱜ ᱟᱹᱱᱤᱡ ᱠᱤ ᱟᱵᱚ ᱥᱟᱱᱛᱟᱲ ᱦᱤᱥᱟᱹᱵ ᱛᱮ ᱟᱞᱟᱜᱽ ᱰᱮᱯᱷᱤᱱᱮᱥᱚᱱ ᱚᱱᱠᱟ ᱢᱟ ᱚᱰᱚᱠᱚᱜᱼᱟ, ᱯᱷᱤᱨ ᱚᱱᱠᱟᱛᱮ ᱩᱲᱤᱭᱟᱹ ᱵᱟᱝᱞᱟ ᱦᱤᱥᱟᱹᱵ ᱛᱮ ᱩᱱᱠᱩ ᱪᱷᱚᱛᱛᱤᱥᱜᱚᱲ ᱦᱤᱥᱟᱹᱵ ᱛᱮ ᱟᱞᱟᱜᱽ ᱚᱱᱟ ᱢᱚᱛᱞᱚᱵ ᱚᱰᱚᱠᱚᱜᱼᱟ, ᱟᱨᱚ ᱯᱷᱤᱨ ᱰᱤᱯᱷᱟᱨᱮᱱᱴ ᱴᱨᱟᱭᱵᱟᱞ ᱟᱞᱟᱜᱽ ᱟᱞᱟᱜᱽ ᱢᱟᱭᱱᱮ ᱚᱰᱚᱠᱚᱜᱼᱟ᱾ ᱮᱱᱠᱷᱟᱱ ᱟᱞᱟᱜᱽ ᱟᱞᱟᱜᱽ ᱢᱟᱭᱱᱮ ᱟᱞᱚ ᱚᱰᱚᱠ ᱢᱟ᱾ ᱥᱟᱨᱱᱟ ᱫᱚ ᱩᱭᱦᱟᱹᱨ ᱠᱟᱜ ᱢᱟ, ᱥᱟᱨᱱᱟ ᱢᱚᱛᱞᱚᱵ ᱫᱚ ᱦᱩᱭᱩᱜ ᱠᱟᱱᱟ ᱡᱟᱦᱟᱸᱭ ᱡᱟᱦᱮᱨ ᱛᱷᱟᱱ ᱨᱮ ᱵᱚᱸᱜᱟ ᱵᱩᱨᱩ ᱦᱚᱲ ᱠᱟᱱᱟᱭ᱾ ᱡᱟᱦᱮᱨ ᱛᱷᱟᱱ ᱵᱚᱸᱜᱟ ᱵᱩᱨᱩ ᱦᱚᱲ ᱠᱟᱱᱟᱭ, ᱮᱱᱠᱷᱟᱱ ᱫᱚ ᱩᱱᱤ ᱫᱚ ᱥᱟᱨᱱᱟ ᱨᱮ ᱦᱤᱡᱩᱜ ᱠᱟᱱᱟᱭ᱾ ᱠᱟᱨᱚᱱ ᱪᱮᱫ ᱠᱟᱱᱟ? ᱵᱟᱨᱭᱟ ᱡᱤᱱᱤᱥ, ᱵᱮᱠᱛᱤᱜᱚᱛ ᱵᱚᱸᱜᱟ ᱵᱩᱨᱩ ᱟᱨ ᱥᱟᱢᱟᱡᱤᱠ ᱵᱚᱸᱜᱟ ᱵᱩᱨᱩ᱾ ᱡᱟᱦᱮᱨ ᱜᱟᱲ ᱨᱮ ᱡᱟᱦᱟᱸ ᱛᱤᱱᱟᱹᱜ ᱠᱚ ᱵᱚᱸᱜᱟ ᱵᱩᱨᱩᱜᱼᱟ ᱢᱟᱱᱣᱟ ᱠᱚ, ᱵᱷᱟᱨᱚᱛ ᱫᱤᱥᱚᱢ ᱨᱮ ᱪᱮ ᱯᱩᱨᱟᱹ ᱫᱩᱱᱤᱭᱟᱹ ᱨᱤᱱ ᱡᱟᱦᱟᱸ ᱨᱤᱱ ᱜᱮ, ᱡᱟᱦᱟᱸ ᱨᱮᱜᱮ ᱵᱮᱠᱛᱤᱜᱚᱛ ᱵᱚᱸᱜᱟ ᱵᱩᱨᱩ ᱟᱨ ᱥᱟᱢᱟᱡᱤᱠ ᱵᱚᱸᱜᱟ ᱵᱩᱨᱩ, ᱵᱟᱨᱭᱟ ᱡᱤᱱᱤᱥ ᱨᱮ ᱦᱟᱹᱴᱤᱧ ᱢᱟ᱾ ᱪᱮᱠᱟ ᱵᱚᱱ ᱴᱷᱤᱠᱟᱹᱭᱟ ᱮᱴᱟᱜ ᱦᱚᱲᱟᱜ ᱵᱚᱸᱜᱟ ᱵᱩᱨᱩ ᱟᱨ ᱟᱵᱚᱣᱟᱜ ᱵᱚᱸᱜᱟ ᱵᱩᱨᱩ? ᱪᱮ ᱟᱵᱚᱣᱟᱜ ᱫᱷᱚᱨᱚᱢ, ᱥᱟᱨᱱᱟ ᱫᱷᱚᱨᱚᱢ ᱢᱟᱱᱟᱣ ᱦᱚᱲ, ᱪᱮ ᱵᱟᱠᱷᱟᱱ ᱵᱤᱫᱤᱱ ᱠᱚ ᱡᱟᱦᱟᱸᱭ ᱠᱚ ᱥᱟᱹᱨᱤ ᱠᱚ ᱤᱭᱟᱹ, ᱱᱚᱣᱟ ᱢᱟ ᱯᱟᱨᱴᱤᱠᱩᱞᱟᱨ ᱢᱤᱫᱴᱤᱡ ᱥᱚᱢᱟᱡᱽ ᱞᱟᱹᱜᱤᱫ ᱮ ᱵᱮᱱᱟᱣᱮᱫᱼᱟ᱾ ᱥᱟᱱᱛᱟᱲ ᱞᱟᱹᱜᱤᱫ ᱢᱮᱱᱟ ᱥᱟᱹᱨᱤ ᱫᱷᱚᱨᱚᱢ, ᱥᱟᱯᱷᱟ ᱫᱷᱚᱨᱚᱢ, ᱯᱟᱨᱴᱤᱠᱩᱞᱟᱨ ᱤᱱᱰᱤᱵᱷᱤᱡᱩᱣᱟᱞ ᱢᱤᱫ ᱦᱚᱲ ᱫᱚ ᱵᱟᱝ, ᱯᱩᱨᱟᱹ ᱟᱹᱫᱤᱵᱟᱹᱥᱤ, ᱮᱱᱴᱟᱭᱟᱨ ᱵᱷᱟᱨᱚᱛ ᱫᱤᱥᱚᱢ ᱨᱮᱱ ᱟᱹᱫᱤᱵᱟᱹᱥᱤ ᱞᱟᱹᱜᱤᱫ ᱫᱚ ᱪᱮᱠᱟ ᱦᱩᱭᱩᱜᱼᱟ? ᱡᱟᱦᱮᱨ ᱵᱚᱸᱜᱟ᱾ ᱟᱵ ᱱᱚᱣᱟ ᱨᱮ ᱟᱨᱚ ᱥᱮᱠᱮᱱᱰ ᱯᱚᱭᱮᱱᱴ ᱦᱤᱡᱩᱜ ᱠᱟᱱᱟ, ᱡᱩᱫᱤ ᱡᱟᱦᱟᱸᱭ ᱠᱚᱵᱚᱱ ᱚᱞᱮᱫᱼᱟ ᱮᱱᱠᱷᱟᱱ ᱱᱟᱯᱟᱭ ᱠᱟᱛᱷᱟ ᱠᱟᱱᱟ᱾ ᱥᱮᱠᱮᱱᱰ ᱯᱚᱭᱮᱱᱴ ᱦᱤᱡᱩᱜ ᱠᱟᱱᱟ ᱠᱤ ᱚᱱᱟ ᱨᱮᱫᱚ ᱦᱩᱭᱩᱜ ᱠᱟᱱᱟ ᱥᱟᱨᱱᱟ ᱡᱟᱦᱟᱸᱭ ᱠᱚᱠᱚ ᱦᱩᱭᱩᱜᱼᱟ, ᱱᱩᱠᱩ ᱫᱚ ᱵᱮᱠᱛᱤᱜᱚᱛ ᱵᱚᱸᱜᱟ ᱵᱩᱨᱩ ᱵᱟᱭ ᱜᱟᱱᱚᱜᱼᱟ᱾ ᱱᱩᱠᱩ ᱫᱚ ᱪᱮᱫ ᱦᱚᱸ ᱵᱮᱠᱛᱤᱜᱚᱛ ᱵᱚᱸᱜᱟ ᱵᱩᱨᱩ ᱵᱟᱠᱚ ᱵᱚᱸᱜᱟ, ᱩᱱᱠᱩ ᱫᱚ ᱥᱟᱢᱟᱡᱤᱠ ᱵᱚᱸᱜᱟ ᱵᱩᱨᱩ ᱜᱮ ᱜᱟᱱᱚᱜᱼᱟ᱾ ᱡᱟᱦᱮᱨ ᱜᱟᱲ ᱨᱮ ᱪᱮ ᱡᱟᱦᱟᱱᱟᱜ ᱡᱤᱱᱤᱥ ᱢᱤᱫᱴᱤᱡ ᱦᱚᱲᱟᱜ ᱟᱹᱭᱩᱨ ᱛᱮᱫᱚ ᱵᱟᱭ ᱜᱟᱱᱚᱜᱼᱟ, ᱡᱮᱛᱮ ᱦᱚᱲ ᱛᱮᱠᱚ ᱵᱚᱸᱜᱟ ᱵᱩᱨᱩᱭᱟ᱾ ᱟᱨ ᱡᱮᱛᱮ ᱦᱚᱲ ᱛᱮᱠᱚ ᱵᱚᱸᱜᱟ ᱵᱩᱨᱩᱭᱟ, ᱠᱟᱨᱚᱱ ᱪᱮᱫ ᱞᱮᱠᱟ, ᱡᱟᱦᱟᱸ ᱞᱮᱠᱟ ᱢᱚᱱᱫᱤᱨ ᱨᱮᱢ ᱪᱟᱞᱟᱜᱼᱟ, ᱚᱸᱰᱮ ᱫᱚ ᱢᱤᱫ ᱦᱚᱲ ᱛᱮᱜᱮ ᱵᱚᱸᱜᱟ ᱵᱩᱨᱩᱭᱟ᱾ ᱴᱷᱤᱠᱟ? ᱢᱤᱫ ᱦᱚᱲ ᱛᱮᱜᱮ ᱵᱚᱸᱜᱟ ᱵᱩᱨᱩᱭᱟ᱾ ᱩᱱᱤ ᱫᱚ ᱯᱩᱨᱟᱹ ᱵᱤᱫᱷᱤ ᱵᱤᱫᱷᱟᱱ ᱛᱟᱠᱚ ᱢᱤᱫ ᱦᱚᱲ ᱛᱮᱜᱮ ᱠᱚᱨᱟᱣᱟ᱾ ᱪᱟᱨᱪ ᱨᱮᱢ ᱪᱟᱞᱟᱜᱼᱟ, ᱪᱟᱨᱪ ᱨᱮ ᱩᱱᱤᱭᱟᱜ ᱵᱤᱫᱷᱤ ᱵᱤᱫᱷᱟᱱ ᱢᱤᱫᱴᱤᱡ ᱛᱮᱜᱮ᱾ ᱢᱚᱞᱟᱱᱟ, ᱡᱟᱦᱟᱸᱭ ᱢᱩᱥᱞᱟᱹ ᱠᱚ ᱠᱟᱱᱟ, ᱩᱱᱠᱩ ᱢᱚᱞᱟᱱᱟ ᱢᱤᱫᱴᱤᱡ ᱦᱚᱲᱟᱜ ᱛᱮᱜᱮ ᱵᱤᱫᱷᱤ ᱵᱤᱫᱷᱟᱱ᱾ ᱢᱮᱱᱠᱷᱟᱱ ᱟᱵᱚᱣᱟᱜ ᱥᱚᱢᱟᱡᱽ ᱨᱮᱫᱚ ᱡᱟᱦᱟᱸᱭ ᱡᱟᱦᱮᱨ ᱜᱟᱲ ᱨᱮ ᱵᱚᱸᱜᱟ ᱵᱩᱨᱩ ᱦᱚᱲ ᱠᱟᱱᱟ ᱠᱚ, ᱱᱩᱠᱩ ᱫᱚ ᱥᱟᱱᱟᱢ ᱦᱚᱲᱛᱮ, ᱵᱟᱠᱷᱮᱬ ᱦᱚᱸ ᱢᱤᱫ ᱦᱚᱲ ᱛᱮ ᱵᱟᱝ, ᱡᱮᱛᱮ ᱦᱚᱲ ᱛᱮᱠᱚ ᱵᱟᱠᱷᱮᱬᱟ᱾ ᱡᱮᱛᱮ ᱦᱚᱲ ᱛᱮᱠᱚ ᱵᱟᱠᱷᱮᱬᱟ, ᱢᱤᱫ ᱦᱚᱲ ᱛᱮᱫᱚ ᱵᱟᱭ ᱵᱟᱠᱷᱮᱬᱟ, ᱡᱮᱛᱮ ᱦᱚᱲ᱾ ᱟᱨ ᱡᱮᱛᱮ ᱦᱚᱲ ᱱᱟᱭᱠᱮ ᱨᱮᱱᱟᱝ ᱯᱚᱫ ᱠᱚ ᱧᱟᱢ ᱟᱠᱟᱫᱼᱟ᱾ ᱱᱤᱡᱮᱨ ᱱᱤᱡᱮᱨ ᱚᱲᱟᱜ ᱨᱮᱦᱚᱸ ᱟᱵᱚ ᱫᱚ ᱡᱟᱦᱟᱱᱟᱜ ᱵᱚᱱ ᱵᱚᱸᱜᱟ ᱵᱩᱨᱩᱭᱟ, ᱚᱱᱟ ᱫᱚ ᱱᱤᱡᱮ ᱜᱮᱵᱚᱱ ᱱᱟᱭᱠᱮ ᱠᱟᱱᱟ᱾ ᱱᱤᱡᱮᱨᱟᱜ ᱚᱲᱟᱜ ᱨᱮ ᱦᱟᱲᱟᱢ ᱦᱟᱯᱲᱟᱢ ᱠᱚ ᱡᱟᱦᱟᱸ ᱵᱚᱱ ᱵᱚᱸᱜᱟ ᱵᱩᱨᱩ ᱟᱠᱚᱣᱟ, ᱩᱱᱠᱩ ᱫᱚ ᱱᱤᱡᱮ ᱛᱮᱜᱮ ᱵᱚᱱ ᱵᱚᱸᱜᱟ ᱟᱠᱚᱣᱟ᱾ ᱚᱱᱟ ᱞᱟᱹᱜᱤᱫ ᱫᱚ ᱮᱴᱟᱜ ᱠᱷᱚᱱ ᱯᱚᱱᱰᱤᱛ ᱫᱚ ᱵᱟᱵᱚᱱ ᱟᱹᱜᱩᱭᱮᱭᱟ᱾ ᱞᱮᱠᱤᱱ ᱟᱹᱵᱤᱱ ᱡᱩᱫᱤ ᱥᱟᱨᱱᱟ ᱠᱷᱚᱱ ᱵᱤᱱ ᱥᱟᱦᱟᱜᱼᱟ, ᱪᱮ ᱮᱴᱟᱜ ᱫᱷᱚᱨᱚᱢ ᱵᱤᱱ ᱢᱟᱱᱟᱣᱟ, ᱦᱤᱱᱫᱩ ᱫᱷᱚᱨᱚᱢ, ᱤᱥᱟᱭ ᱫᱷᱚᱨᱚᱢ, ᱚᱱᱟ ᱫᱚ ᱱᱤᱡᱮ ᱛᱮᱫᱚ ᱵᱚᱸᱜᱟ ᱵᱩᱨᱩ ᱵᱟᱭ ᱜᱟᱱᱚᱜᱼᱟ᱾ ᱩᱱᱤ ᱫᱚ ᱟᱢ ᱯᱚᱱᱰᱤᱛ ᱟᱹᱜᱩᱭᱮᱭᱟᱢ, ᱛᱚᱵᱮ ᱟᱢᱟᱜ ᱚᱲᱟᱜ ᱨᱮ ᱵᱚᱸᱜᱟ ᱵᱩᱨᱩ ᱦᱚᱸᱢ ᱫᱟᱲᱮᱭᱟᱜᱼᱟ᱾ ᱡᱟᱦᱟᱱᱟᱜ ᱡᱤᱱᱤᱥ ᱜᱮ ᱟᱢᱟᱜ ᱠᱚᱨᱚᱢ ᱦᱩᱭᱩᱜᱼᱟ, ᱠᱟᱹᱢᱤ ᱦᱩᱭᱩᱜᱼᱟ, ᱚᱱᱟ ᱱᱤᱡᱮ ᱛᱮᱫᱚ ᱫᱟᱜ ᱦᱚᱸ ᱵᱟᱢ ᱫᱩᱞᱟ, ᱚᱱᱟ ᱫᱚ ᱦᱟᱹᱱᱤᱢ ᱟᱹᱜᱩᱭᱮᱭᱟ, ᱯᱷᱤᱨ ᱚᱱᱟ ᱵᱷᱚᱨᱥᱟ ᱟᱢᱮᱢ ᱫᱩᱞᱟ᱾ ᱮᱱᱠᱷᱟᱱ ᱱᱚᱜᱼᱚ ᱱᱚᱣᱟ ᱡᱤᱱᱤᱥ ᱠᱚ ᱟᱹᱰᱤ ᱰᱷᱮᱨ ᱡᱤᱱᱤᱥ ᱮ ᱵᱷᱮᱜᱟᱨᱟ᱾ ᱡᱟᱦᱟᱸ ᱞᱮᱠᱟ ᱟᱵᱚ ᱨᱮᱱ ᱦᱟᱲᱟᱢ ᱦᱟᱯᱲᱟᱢ ᱠᱚᱵᱚᱱ ᱵᱚᱸᱜᱟ ᱟᱠᱚᱣᱟ, ᱮᱱᱠᱷᱟᱱ ᱚᱱᱟ ᱫᱚ ᱱᱤᱡᱮ ᱛᱮᱜᱮ ᱵᱚᱱ ᱵᱚᱸᱜᱟᱭᱟ᱾ ᱡᱟᱦᱟᱸ ᱞᱮᱠᱟ ᱵᱷᱟᱸᱰᱟᱱ ᱠᱚᱠᱚ ᱩᱢᱩᱜᱼᱟ, ᱵᱷᱟᱸᱰᱟᱱ ᱨᱮᱦᱚᱸ ᱱᱤᱡᱮ ᱛᱮᱜᱮ ᱠᱷᱚᱸᱰ ᱵᱚᱱ ᱵᱮᱱᱟᱣᱟ ᱫᱟᱜ ᱪᱮᱛᱟᱱ ᱨᱮ ᱪᱮ ᱫᱟᱜ ᱠᱷᱚᱱ ᱥᱟᱦᱟ ᱨᱮ, ᱟᱨ ᱱᱤᱡᱮ ᱛᱮᱜᱮ ᱚᱱᱟ ᱚᱲᱟᱜ ᱨᱮ, ᱡᱟᱦᱟᱸᱭ ᱚᱲᱟᱜ ᱨᱤᱱᱤᱡ ᱦᱚᱲᱮ ᱱᱚᱥᱴᱚ ᱟᱠᱟᱱᱟ, ᱩᱱᱤ ᱚᱲᱟᱜ ᱨᱤᱱᱤᱡ ᱢᱟᱨᱟᱝ ᱦᱚᱯᱚᱱ ᱪᱮ ᱵᱟᱠᱷᱟᱱ ᱡᱟᱦᱟᱸᱭ ᱜᱮ ᱜᱤᱫᱽᱨᱟᱹ ᱨᱮᱦᱚᱸ, ᱟᱫᱚ ᱩᱱᱤ ᱠᱚ ᱪᱚᱰᱚᱨ ᱦᱚᱪᱚᱭᱮᱭᱟ᱾ ᱟᱫᱚ ᱥᱩᱨ ᱨᱮ ᱡᱟᱦᱟᱸ ᱛᱤᱱᱟᱹᱜ ᱜᱮ ᱟᱨᱚ ᱢᱟᱹᱡᱷᱤ ᱢᱚᱬᱮ ᱦᱚᱲ ᱠᱚ ᱛᱟᱦᱮᱱᱟ, ᱟᱨ ᱱᱩᱠᱩ ᱠᱚ ᱪᱤᱠᱟᱹᱭᱟ, ᱚᱱᱟ ᱠᱚ ᱵᱟᱠᱷᱮᱬᱟ᱾ ᱞᱮᱠᱤᱱ ᱮᱴᱟᱜ ᱤᱭᱟᱹ ᱨᱮᱢᱟ ᱵᱟᱹᱱᱩᱜ ᱟᱹᱱᱤᱡ ᱱᱚᱣᱟ ᱡᱤᱱᱤᱥ᱾ ᱟᱹᱵᱤᱱ ᱮᱴᱟᱜ ᱡᱩᱫᱤ ᱪᱷᱟᱹᱛᱤᱠ ᱨᱮᱵᱤᱱ ᱪᱟᱞᱟᱜᱼᱟ, ᱮᱱᱠᱷᱟᱱ ᱚᱸᱰᱮ ᱫᱚ ᱯᱚᱱᱰᱤᱛ ᱫᱚᱨᱠᱟᱨᱚᱜᱼᱟ᱾ ᱥᱨᱟᱫᱽ ᱨᱮ, ᱮᱢᱟᱱ ᱨᱮ, ᱡᱮᱛᱮᱱᱟᱜ ᱡᱤᱱᱤᱥ ᱨᱮ ᱩᱱᱠᱩ ᱫᱚ ᱯᱚᱱᱰᱤᱛ ᱫᱚᱨᱠᱟᱨᱚᱜᱼᱟ᱾ ᱮᱱᱠᱷᱟᱱ ᱱᱚᱣᱟ ᱡᱤᱱᱤᱥ ᱠᱚ ᱩᱱᱟᱹᱜ ᱰᱷᱮᱨ ᱥᱟᱦᱟ ᱵᱚᱱᱟ, ᱩᱱᱟᱹᱜ ᱰᱷᱮᱨ ᱡᱤᱱᱤᱥ ᱠᱷᱚᱱᱮ ᱵᱟᱧᱪᱟᱣ ᱵᱚᱱᱟ, ᱵᱮᱠᱛᱤᱵᱟᱫᱤ ᱵᱤᱪᱟᱨ ᱫᱷᱟᱨᱟ ᱠᱷᱚᱱᱮ ᱵᱟᱧᱪᱟᱣᱮᱫ ᱵᱚᱱᱟ᱾ ᱥᱟᱨᱱᱟᱡᱤᱭᱟᱢ ᱫᱚ ᱵᱮᱠᱛᱤᱵᱟᱫᱤ ᱵᱤᱪᱟᱨ ᱫᱷᱟᱨᱟ ᱠᱷᱚᱱᱮ ᱵᱟᱧᱪᱟᱣ ᱢᱮᱭᱟ, ᱥᱟᱢᱟᱡᱤᱠ ᱵᱤᱪᱟᱨ ᱫᱷᱟᱨᱟ ᱛᱮ ᱟᱹᱜᱩ ᱢᱮᱭᱟ᱾ ᱦᱩᱭ ᱫᱟᱲᱮᱭᱟᱜᱼᱟ ᱟᱹᱰᱤ ᱰᱷᱮᱨ ᱦᱚᱞᱟ ᱢᱟᱦᱫᱮᱨᱟᱜ ᱡᱟᱦᱟᱸ ᱱᱤᱭᱩᱡᱽ ᱪᱟᱞᱟᱣ ᱟᱠᱟᱱᱟ, ᱯᱟᱥᱱᱟᱣ ᱟᱠᱟᱱᱟ ᱠᱤ ᱥᱟᱨᱱᱟ ᱥᱛᱷᱚᱞ ᱠᱷᱚᱱ ᱤᱫᱤ ᱨᱮᱱᱟᱝ ᱠᱚ ᱪᱮᱥᱴᱟ ᱠᱮᱜᱼᱟ ᱟᱹᱰᱤ ᱦᱚᱲ᱾ ᱛᱚ ᱢᱮᱱᱠᱷᱟᱱ ᱚᱱᱠᱟᱱ ᱥᱟᱨᱱᱟ ᱥᱛᱷᱚᱞ ᱫᱚ ᱪᱮᱠᱟᱢ ᱤᱫᱤᱭᱟ? ᱤᱫᱤ ᱢᱚᱛᱞᱚᱵ ᱡᱟᱵ ᱟᱢᱮ ᱮᱢᱟᱢᱟ ᱢᱤᱫ ᱦᱚᱲ, ᱤᱧ ᱟᱢ ᱴᱷᱮᱱ ᱠᱷᱚᱱᱤᱧ ᱟᱹᱜᱩᱭᱟ, ᱤᱥᱠᱟ ᱢᱚᱛᱞᱚᱵ ᱟᱢᱮᱢ ᱤᱢᱟᱹᱧᱟ ᱛᱚᱵᱮ ᱮᱱᱟᱝ ᱤᱧᱤᱧ ᱟᱹᱜᱩᱭᱟ᱾ ᱮᱱᱠᱷᱟᱱ ᱟᱢ ᱢᱟ ᱱᱚᱝᱠᱟᱭᱮᱱᱟ, ᱟᱹᱰᱤ ᱡᱟᱭᱜᱟ ᱨᱮᱢᱟ ᱠᱚᱭ ᱦᱚᱸ ᱵᱟᱠᱚ ᱠᱚᱭ ᱟᱠᱟᱫ ᱠᱚᱣᱟ᱾ ᱟᱹᱰᱤ ᱡᱟᱭᱜᱟ ᱨᱮ ᱚᱠᱟ ᱞᱮᱠᱟ ᱦᱩᱭᱱᱟ, ᱥᱟᱨᱱᱟ ᱡᱟᱦᱟᱸ ᱞᱮᱠᱟ, ᱚᱱᱟ ᱵᱮᱠᱛᱤᱜᱚᱛ ᱢᱟ ᱵᱟᱢ ᱠᱚᱭ ᱫᱟᱲᱮᱭᱟᱭᱟ᱾ ᱡᱟᱦᱟᱸ ᱜᱮ ᱡᱟᱦᱮᱨ ᱛᱷᱟᱱ ᱠᱟᱱᱟ, ᱥᱟᱨᱱᱟ ᱛᱷᱟᱱ ᱠᱟᱱᱟ, ᱜᱚᱨᱟᱢ ᱵᱚᱸᱜᱟᱜ ᱛᱷᱟᱱ ᱠᱟᱱᱟ, ᱱᱚᱣᱟ ᱢᱟ ᱢᱤᱫᱴᱤᱡ ᱦᱚᱲᱟᱜ ᱢᱟ ᱵᱟᱝ ᱠᱟᱱᱟ, ᱪᱮ ᱢᱟᱹᱡᱷᱤ ᱮᱠᱞᱟᱣᱟᱜ ᱠᱟᱱᱟ, ᱪᱮ ᱱᱟᱭᱠᱮ ᱮᱠᱞᱟᱣᱟᱜ ᱠᱟᱱᱟ, ᱚᱱᱟ ᱢᱟ ᱢᱤᱫ ᱦᱚᱲᱟᱜ ᱢᱟ ᱵᱟᱝ ᱠᱟᱱᱟ, ᱚᱱᱟ ᱢᱟ ᱯᱩᱨᱟᱹ ᱟᱹᱛᱩ ᱡᱟᱠ ᱦᱚᱲᱟᱜ ᱠᱟᱱᱟ᱾ ᱮᱱᱠᱷᱟᱱ ᱟᱹᱛᱩ ᱡᱟᱠ ᱦᱚᱲ ᱥᱟᱶ ᱫᱩᱲᱩᱵ ᱦᱩᱭᱩᱜᱼᱟ, ᱟᱪᱟᱨ ᱢᱤᱫ ᱵᱤᱪᱟᱹᱨ ᱦᱩᱭᱩᱜᱼᱟ, ᱫᱮᱠᱷᱤ ᱢᱟᱹᱡᱷᱤ ᱵᱟᱵᱟ, ᱟᱞᱮ ᱡᱟᱦᱮᱨ ᱜᱟᱲ ᱨᱮᱱᱟᱝ ᱵᱚᱸᱜᱟ ᱵᱩᱨᱩ ᱞᱟᱹᱜᱤᱫ ᱦᱟᱥᱟ ᱫᱚᱨᱠᱟᱨᱚᱜ ᱠᱟᱱᱟ, ᱟᱫᱚ ᱞᱮ ᱤᱫᱤᱭᱟ᱾ ᱟᱫᱚ ᱱᱤᱛᱚᱜ ᱦᱟᱹᱵᱤᱡ ᱟᱵᱚ ᱥᱟᱶᱛᱟ ᱥᱚᱢᱟᱡᱽ ᱨᱮᱫᱚ ᱚᱱᱠᱟᱱᱟᱜ ᱪᱮᱫ ᱦᱚᱸ ᱠᱟᱹᱢᱤ ᱵᱟᱝ ᱦᱩᱭ ᱟᱠᱟᱱᱟ, ᱡᱟᱦᱟᱸ ᱨᱮ ᱵᱟᱠᱚ ᱢᱮᱱᱟ ᱡᱟᱦᱮᱨ ᱜᱟᱲ ᱨᱮᱱᱟᱝ ᱫᱚ ᱢᱤᱫᱴᱤᱡ ᱥᱟᱦᱟᱱ ᱦᱚᱸ ᱥᱟᱦᱟᱱ ᱵᱟᱠᱚ ᱟᱹᱜᱩᱭᱟ, ᱢᱤᱫᱴᱤᱡ ᱥᱟᱦᱟᱱ ᱦᱚᱸ ᱵᱟᱵᱚᱱ ᱟᱹᱜᱩᱭᱟ᱾ ᱢᱟ ᱵᱟᱠᱷᱟᱱ ᱩᱭᱦᱟᱹᱨ ᱯᱮ, ᱡᱟᱛᱮ ᱟᱹᱛᱩ ᱨᱮᱜᱮ ᱡᱟᱦᱮᱨ ᱢᱮᱱᱟᱜᱼᱟ, ᱱᱤᱡᱮ ᱟᱹᱛᱩ ᱨᱮ, ᱟᱫᱚ ᱱᱟᱜ ᱪᱟᱵᱟᱜ ᱞᱟᱹᱜᱤᱫ 10 ᱢᱤᱱᱤᱴ, ᱱᱮᱠᱥᱴ ᱥᱮᱥᱚᱱ ᱯᱷᱤᱨ ᱡᱚᱭᱮᱱ ᱢᱟ, ᱴᱷᱤᱠᱟ? ᱱᱮᱠᱥᱴ ᱥᱮᱥᱚᱱ ᱱᱟᱜ ᱡᱚᱭᱮᱱ ᱢᱟ, ᱪᱮᱫᱟᱜ ᱠᱤ 40 ᱢᱤᱱᱤᱴ ᱨᱮᱱᱟᱜ ᱱᱚᱣᱟ ᱥᱚᱢᱚᱭ ᱛᱟᱦᱮᱱᱟ᱾ ᱱᱮᱠᱥᱴ ᱥᱮᱥᱚᱱ ᱟᱨᱦᱚᱸ ᱡᱚᱭᱮᱱ ᱢᱟ ᱱᱚᱝᱠᱟ ᱜᱮ, ᱟᱨ ᱟᱨᱦᱚᱸ ᱱᱚᱝᱠᱟ ᱜᱮᱵᱚᱱ ᱜᱟᱞᱢᱟᱨᱟᱜᱼᱟ᱾ ᱮᱱᱠᱷᱟᱱ ᱡᱟᱦᱮᱨ ᱜᱟᱲ ᱠᱷᱚᱱ ᱫᱚ ᱢᱤᱫᱴᱤᱡ ᱥᱟᱦᱟᱱ ᱦᱚᱸ ᱥᱟᱦᱟᱱ ᱵᱟᱵᱚᱱ ᱟᱹᱜᱩᱭᱟ, ᱦᱟᱥᱟ ᱦᱚᱸ ᱦᱟᱥᱟ ᱵᱟᱵᱚᱱ ᱟᱹᱜᱩᱭᱟ᱾ ᱚᱡᱷᱟ ᱠᱚ, ᱢᱟᱹᱛᱤ ᱠᱚ, ᱜᱩᱱᱤ ᱟᱹᱰᱤ ᱰᱷᱮᱨ ᱠᱚ ᱛᱟᱦᱮᱱᱟ, ᱩᱱᱠᱩ ᱠᱚ ᱢᱮᱱᱟ, "ᱟᱹᱛᱩ ᱵᱟᱦᱮᱨ ᱨᱮᱱᱟᱜ ᱦᱟᱥᱟ ᱟᱹᱜᱩᱣᱟᱞᱮ ᱯᱮ, ᱜᱚᱥᱟᱬᱮ ᱠᱷᱚᱱ ᱥᱟᱦᱟ ᱨᱮᱱᱟᱜ ᱦᱟᱥᱟ ᱟᱹᱜᱩᱣᱟᱞᱮ ᱯᱮ, ᱪᱮ ᱢᱟᱲᱜᱷᱟᱹᱴᱤ ᱨᱮᱱᱟᱜ ᱦᱟᱥᱟ ᱟᱹᱜᱩᱣᱟᱞᱮ ᱯᱮ, ᱪᱮ ᱵᱟᱠᱷᱟᱱ ᱟᱨᱚ ᱚᱱᱠᱟ ᱜᱮ ᱦᱟᱹᱱᱤᱭᱟᱜ ᱚᱲᱟᱜ ᱨᱮᱱᱟᱝ, ᱱᱟᱹᱭᱟᱜ ᱚᱲᱟᱜ ᱨᱮᱱᱟᱝ", ᱟᱹᱰᱤ ᱰᱷᱮᱨ ᱚᱡᱷᱟ ᱢᱟᱹᱛᱤ ᱠᱚᱦᱚᱸ ᱠᱚ ᱚᱱᱟ ᱠᱚ ᱠᱚᱠᱚᱭᱟ᱾ ᱛᱚ ᱢᱮᱱᱠᱷᱟᱱ ᱩᱱᱠᱩ ᱛᱤᱥ ᱦᱚᱸ ᱱᱚᱣᱟ ᱫᱚ ᱵᱟᱠᱚ ᱢᱮᱱᱟ ᱠᱤ ᱡᱟᱦᱮᱨ ᱜᱟᱲ ᱨᱮᱱᱟᱝ ᱦᱟᱥᱟ ᱟᱹᱜᱩᱭ ᱢᱮ᱾ ᱪᱮᱫᱟᱜ ᱠᱤ ᱩᱱᱠᱩ ᱵᱟᱲᱟᱭᱟᱠᱚ ᱠᱤ ᱡᱟᱦᱮᱨ ᱜᱟᱲ ᱨᱮᱱᱟᱝ ᱦᱟᱥᱟ ᱫᱚ ᱵᱟᱠᱚ ᱞᱟᱜᱟᱣᱟ, ᱚᱸᱰᱮᱱᱟᱜ ᱫᱷᱤᱨᱤ ᱵᱟᱝᱜᱮ, ᱚᱱᱟ ᱦᱟᱥᱟ ᱵᱟᱝᱜᱮ, ᱚᱸᱰᱮᱱᱟᱜ ᱜᱷᱟᱥ ᱴᱷᱟᱹᱨᱩ ᱴᱷᱮᱱ ᱠᱷᱚᱱ ᱵᱟᱵᱚᱱ ᱟᱹᱜᱩᱭᱟ᱾ ᱢᱤᱫᱴᱤᱡ ᱫᱟᱨᱮ ᱦᱚᱸ ᱡᱩᱫᱤ ᱨᱟᱹᱯᱩᱫᱚᱜᱼᱟ ᱥᱮ, ᱚᱱᱟ ᱫᱟᱨᱮ ᱫᱚ ᱚᱱᱟ ᱡᱟᱦᱮᱨ ᱜᱟᱲ ᱵᱷᱤᱛᱤᱨ ᱨᱮ ᱡᱟᱦᱟᱸ ᱵᱚᱱ ᱜᱷᱮᱨᱟ ᱟᱠᱟᱜᱼᱟ, ᱪᱮ ᱡᱟᱦᱟᱸ ᱟᱵᱚ ᱵᱚᱱ ᱫᱷᱤᱨᱤ ᱥᱤᱢᱟᱹ ᱵᱚᱱ ᱵᱤᱫ ᱟᱠᱟᱜᱼᱟ, ᱚᱱᱟ ᱵᱷᱤᱛᱤᱨ ᱨᱮᱜᱮ ᱚᱱᱟ ᱫᱚ ᱚᱸᱰᱮᱱᱟᱜ ᱥᱟᱦᱟᱱ ᱥᱟᱠᱟᱢ ᱚᱸᱰᱮ ᱜᱮᱵᱚᱱ ᱤᱭᱩᱡᱟ, ᱚᱸᱰᱮ ᱠᱷᱚᱱ ᱫᱚ ᱵᱟᱦᱨᱮ ᱵᱟᱵᱚᱱ ᱟᱹᱜᱩᱭᱟ᱾ ᱱᱚᱣᱟ ᱡᱤᱱᱤᱥ ᱠᱚ ᱩᱭᱦᱟᱹᱨ ᱢᱟ, ᱢᱟᱱᱟ ᱱᱤᱡᱮ ᱛᱮᱜᱮ ᱩᱭᱦᱟᱹᱨ ᱢᱟ᱾ ᱟᱹᱰᱤ ᱰᱷᱮᱨ ᱡᱤᱱᱤᱥ ᱢᱮᱱᱟᱜᱼᱟ, ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱚᱣᱟ, ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱚᱣᱟ, ᱱᱩᱠᱩ ᱫᱚ ᱡᱮᱛᱮ ᱡᱟᱦᱮᱨ ᱵᱚᱸᱜᱟᱜ ᱦᱚᱲ ᱠᱟᱱᱟ ᱠᱚ᱾ ᱟᱨ ᱡᱟᱦᱮᱨ ᱵᱚᱸᱜᱟᱜ ᱦᱚᱲ ᱫᱚ ᱢᱤᱫ ᱴᱷᱮᱱ ᱥᱟᱢᱴᱟᱣ ᱫᱚᱦᱚ ᱞᱟᱹᱜᱤᱫ ᱫᱚ ᱡᱟᱹᱨᱩᱨᱤ ᱠᱟᱱᱟ ᱥᱟᱨᱱᱟᱡᱚᱢ᱾ ᱟᱨ ᱥᱟᱨᱱᱟᱡᱚᱢ ᱨᱮ ᱯᱷᱟᱭᱫᱟ ᱪᱮᱫ ᱢᱮᱱᱟᱜᱼᱟ? ᱱᱚᱣᱟ ᱨᱮᱫᱚ ᱠᱳᱱᱳ ᱨᱩᱞᱥ ᱮᱱᱰ ᱨᱮᱜᱩᱞᱮᱥᱚᱱ ᱵᱟᱹᱱᱩᱜ ᱟᱹᱱᱤᱡ᱾ ᱱᱚᱣᱟ ᱨᱮᱫᱚ ᱥᱟᱢᱟᱡᱤᱠ ᱵᱮᱵᱚᱥᱛᱷᱟ ᱜᱮ ᱢᱟᱨᱟᱝ ᱨᱩᱞᱥ ᱮᱱᱰ ᱨᱮᱜᱩᱞᱮᱥᱚᱱ ᱠᱟᱱᱟ᱾ ᱥᱟᱱᱛᱟᱲ ᱠᱚᱣᱟᱜ ᱢᱟᱹᱡᱷᱤ ᱯᱟᱨᱜᱟᱱᱟ ᱵᱮᱵᱚᱥᱛᱷᱟ, ᱞᱟᱲᱠᱟ ᱠᱚᱣᱟᱜ ᱢᱟᱱᱠᱤ ᱢᱩᱱᱰᱟ ᱵᱮᱵᱚᱥᱛᱷᱟ, ᱚᱱᱠᱟᱜᱮ ᱰᱚᱠᱞᱚ ᱥᱚᱦᱚᱨ, ᱯᱟᱦᱟᱲ ᱨᱟᱡᱟ, ᱜᱚᱱᱰ ᱨᱮ, ᱵᱷᱤᱞᱤ ᱨᱮ, ᱚᱱᱠᱟᱜᱮ ᱡᱮᱛᱮ ᱟᱥᱩᱨ, ᱵᱤᱨ ᱦᱚᱲ, ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱚᱣᱟ, ᱡᱮᱛᱮ ᱟᱹᱫᱤᱵᱟᱹᱥᱤ ᱨᱮ ᱟᱠᱚᱣᱟᱜ ᱥᱟᱢᱟᱡᱤᱠ ᱵᱮᱵᱚᱥᱛᱷᱟ ᱢᱮᱱᱟᱜᱼᱟ᱾ ᱟᱨ ᱱᱚᱣᱟ ᱥᱟᱢᱟᱡᱤᱠ ᱵᱮᱵᱚᱥᱛᱷᱟ ᱢᱟᱫᱷᱭᱚᱢ ᱛᱮᱜᱮ ᱡᱟᱦᱟᱸ ᱵᱚᱸᱜᱟ ᱵᱩᱨᱩ ᱦᱩᱭᱩᱜᱼᱟ ᱡᱟᱦᱮᱨ ᱜᱟᱲ ᱨᱮ, ᱪᱮᱫᱟᱜ ᱠᱤ ᱚᱸᱰᱮ ᱢᱟ ᱮᱠᱞᱟ ᱛᱮᱢᱟ ᱵᱟᱭ ᱵᱚᱸᱜᱟ ᱵᱩᱨᱩ ᱫᱟᱲᱮᱭᱟᱜᱼᱟ, ᱮᱠᱞᱟ ᱛᱮ ᱵᱟᱭ ᱵᱚᱸᱜᱟ ᱫᱟᱲᱮᱭᱟᱜᱼᱟ, ᱡᱟᱦᱮᱨ ᱜᱟᱲ ᱨᱮ ᱵᱚᱸᱜᱟ ᱵᱩᱨᱩᱜᱼᱟᱭ᱾ ᱮᱱᱠᱷᱟᱱ ᱩᱭᱦᱟᱹᱨ ᱢᱮ, ᱡᱟᱦᱟᱸ ᱛᱤᱱᱟᱹᱜ ᱜᱮ ᱵᱷᱟᱨᱚᱛ ᱫᱤᱥᱚᱢ ᱨᱮ ᱟᱹᱫᱤᱵᱟᱹᱥᱤ ᱠᱚ ᱢᱮᱱᱟᱜ ᱠᱚᱣᱟ, ᱟᱨ ᱩᱱᱠᱩ ᱵᱩᱡᱷᱟᱹᱣ ᱦᱩᱭᱩᱜᱼᱟ, ᱩᱱᱠᱩ ᱞᱟᱹᱭ ᱦᱩᱭᱩᱜᱼᱟ, ᱡᱟᱦᱮᱨ ᱵᱚᱸᱜᱟ ᱦᱚᱲ ᱫᱚᱠᱚ ᱥᱟᱨᱱᱟ ᱠᱟᱱᱟ᱾ ᱥᱟᱨᱱᱟ ᱡᱚᱢ ᱨᱮ ᱵᱟᱹᱠᱤ ᱪᱤᱠᱟᱹᱭᱮᱱᱟ, ᱟᱹᱰᱤ ᱦᱚᱲ ᱵᱟᱠᱚ ᱵᱟᱰᱟᱭᱟ᱾ ᱥᱟᱨᱱᱟ ᱨᱮᱱᱟᱜ ᱢᱚᱛᱞᱚᱵ ᱠᱚ ᱩᱭᱦᱟᱹᱨᱟ ᱥᱟᱞ ᱠᱟ ᱯᱮᱲ ᱪᱮ ᱦᱟᱱᱟ ᱱᱚᱣᱟ ᱫᱟᱨᱮ᱾ ᱡᱟᱦᱮᱨ ᱨᱮᱫᱚ ᱡᱟᱹᱨᱩᱨᱤ ᱵᱟᱝ ᱠᱟᱱᱟ ᱥᱟᱨᱡᱚᱢ ᱫᱟᱨᱮ ᱜᱮ ᱛᱟᱦᱮᱱᱟ᱾ ᱛᱚ ᱢᱮᱱᱠᱷᱟᱱ ᱢᱟᱱᱚᱛ ᱢᱮᱱᱟᱜᱼᱟ ᱥᱟᱱᱛᱟᱲ ᱥᱚᱢᱟᱡᱽ ᱨᱮ, ᱞᱟᱲᱠᱟ ᱥᱚᱢᱟᱡᱽ ᱨᱮ, ᱟᱹᱫᱤᱵᱟᱹᱥᱤ ᱥᱚᱢᱟᱡᱽ ᱨᱮ, ᱥᱟᱨᱱᱟ ᱡᱟᱦᱟᱸ ᱛᱤᱱᱟᱹᱜ ᱜᱮ ᱟᱹᱫᱤᱵᱟᱹᱥᱤ ᱨᱮ ᱢᱮᱱᱟᱜ ᱠᱚ, ᱚᱱᱟ ᱨᱮᱱᱟᱜ ᱥᱟᱨᱡᱚᱢ ᱨᱮᱱᱟᱜ ᱢᱟᱱᱮ ᱢᱮᱱᱟᱜᱼᱟ, ᱥᱟᱨᱡᱚᱢ ᱨᱮᱱᱟᱜ ᱜᱩᱱ ᱢᱮᱱᱟᱜᱼᱟ᱾ ᱥᱟᱨᱡᱚᱢ ᱨᱮ ᱟᱵᱚ ᱵᱚᱸᱜᱟ ᱵᱩᱨᱩ ᱥᱟᱶ ᱡᱟᱦᱟᱸ ᱜᱮ ᱚᱠᱥᱤᱡᱮᱱ ᱢᱟᱛᱨᱟ ᱠᱚ ᱧᱮᱞ ᱢᱟ, ᱟᱹᱰᱤ ᱰᱷᱮᱨ ᱡᱤᱱᱤᱥ ᱚᱱᱟ ᱢᱮᱱᱟᱜᱼᱟ᱾ ᱮᱱᱠᱷᱟᱱ ᱪᱤᱠᱟ ᱚᱱᱟ ᱢᱟᱱᱚᱛ ᱢᱮᱱᱟᱜᱼᱟ, ᱥᱮᱫᱟᱭ ᱠᱷᱚᱱ ᱟᱵᱚᱣᱟᱜ ᱢᱟᱱᱚᱛ ᱦᱮᱡ ᱟᱠᱟᱱᱟ᱾ ᱱᱚᱣᱟ ᱢᱟᱱᱚᱛ ᱤᱫᱤ ᱠᱟᱛᱮᱫ ᱜᱮ ᱟᱵᱚ ᱫᱚ ᱥᱟᱨᱡᱚᱢ ᱫᱟᱨᱮ ᱨᱮᱵᱚᱱ ᱵᱚᱸᱜᱟᱜᱼᱟ᱾ ᱡᱟᱦᱮᱨ ᱨᱮ ᱢᱟᱛᱠᱚᱢ ᱫᱟᱨᱮ ᱦᱚᱸ ᱛᱟᱦᱮᱱᱟ, ᱚᱸᱰᱮ ᱠᱟᱨᱟᱢ ᱫᱟᱨᱮ ᱦᱚᱸ ᱛᱟᱦᱮᱱᱟ, ᱟᱹᱰᱤ ᱰᱷᱮᱨ ᱛᱟᱦᱮᱱᱟ, ᱱᱤᱢ ᱫᱟᱨᱮ, ᱡᱮᱛᱮ ᱫᱟᱨᱮ, ᱫᱟᱨᱮ ᱫᱚ ᱡᱟᱦᱟᱸ ᱜᱮ ᱫᱟᱨᱮᱜᱼᱟ᱾ ᱡᱟᱦᱮᱨ ᱨᱮ ᱡᱟᱹᱨᱩᱨᱤ ᱵᱟᱝ ᱠᱟᱱᱟ ᱠᱤ ᱚᱸᱰᱮ ᱵᱟᱝ, ᱟᱹᱰᱤ ᱫᱟᱨᱮ ᱨᱮᱫᱚ ᱵᱟᱲᱮ ᱫᱟᱨᱮ ᱠᱚᱦᱚᱸ ᱢᱮᱱᱟᱜᱼᱟ, ᱦᱮᱸᱥᱟᱜ ᱫᱟᱨᱮ ᱠᱚᱦᱚᱸ ᱢᱮᱱᱟᱜᱼᱟ᱾ ᱮᱱᱠᱷᱟᱱ ᱱᱚᱝᱠᱟᱛᱮ ᱟᱹᱰᱤ ᱰᱷᱮᱨ ᱫᱟᱨᱮ ᱨᱮᱱᱟᱜ ᱡᱤᱱᱤᱥ ᱢᱮᱱᱟᱜᱼᱟ, ᱢᱮᱱᱠᱷᱟᱱ ᱦᱮᱸᱥᱟᱜ ᱫᱟᱨᱮ ᱠᱚᱫᱚ ᱵᱟᱭ ᱚᱢᱚᱱᱚᱜᱼᱟ, ᱚᱱᱟᱛᱮ ᱪᱮᱫᱟᱜ ᱠᱤ ᱩᱱᱤ ᱢᱮᱥᱟ ᱵᱟᱠᱚ ᱢᱮᱥᱟᱭᱮᱭᱟ᱾ ᱪᱮᱫᱟᱜ ᱠᱤ ᱡᱟᱦᱮᱨ ᱠᱚᱨᱮ ᱫᱚ, ᱵᱩᱨᱩ ᱠᱚᱨᱮ ᱫᱚ ᱡᱮ ᱥᱟᱨᱡᱚᱢ ᱫᱟᱨᱮ ᱡᱟᱦᱟᱸ ᱨᱮ ᱛᱟᱦᱮᱱᱟ, ᱚᱸᱰᱮ ᱫᱚ ᱟᱹᱰᱤ ᱥᱟᱱᱛᱤ ᱡᱟᱭᱜᱟ ᱛᱟᱦᱮᱱᱟ᱾ ᱮᱱᱠᱷᱟᱱ ᱚᱸᱰᱮ ᱫᱚ ᱪᱮᱫ ᱠᱟᱱᱟ, ᱦᱮᱸᱥᱟᱜ ᱫᱚ ᱵᱟᱠᱚ ᱢᱮᱥᱟᱭᱮᱭᱟ, ᱦᱮᱸᱥᱟᱜ ᱫᱚᱠᱚ ᱢᱮᱱᱟ ᱵᱷᱩᱛᱟᱹᱦᱟ ᱫᱟᱨᱮ ᱠᱟᱱᱟ᱾ ᱪᱮᱫᱟᱜ? ᱠᱟᱨᱚᱱ ᱪᱮᱫ ᱠᱟᱱᱟ? ᱩᱱᱤ ᱫᱚ ᱪᱩᱯᱤᱭᱟᱹᱱᱤᱡ ᱠᱟᱱᱟᱭ᱾ ᱟᱨ ᱪᱩᱯᱤᱭᱟᱹᱱᱤᱡ ᱫᱟᱨᱮ ᱠᱟᱱ ᱠᱷᱟᱱ, ᱩᱱᱤ ᱪᱩᱯᱤᱭᱟᱹᱱᱤᱡ ᱠᱷᱟᱱ ᱩᱱᱤ ᱫᱚ ᱵᱟᱠᱚ ᱢᱮᱥᱟᱭᱟ, ᱩᱱᱤ ᱫᱚ ᱦᱚᱭᱟᱭ ᱠᱷᱟᱱ ᱜᱮ ᱛᱟᱯᱟᱝ ᱟᱠᱚ, ᱥᱟᱠᱟᱢ ᱥᱟᱠᱟᱢ ᱠᱚ ᱛᱟᱯᱟᱝᱟ, ᱥᱟᱠᱟᱢ ᱥᱟᱠᱟᱢ ᱠᱚ ᱛᱟᱯᱟᱝ ᱠᱷᱟᱱ ᱪᱤᱠᱟᱹᱜ ᱟᱠᱚ, ᱩᱱᱠᱩ ᱠᱚ ᱫᱟᱯᱟᱞᱟ᱾ ᱮᱱᱠᱷᱟᱱ ᱫᱟᱯᱟᱞ ᱠᱷᱟᱱ ᱚᱱᱟ ᱨᱮᱱᱟᱜ ᱟᱣᱟᱡᱽ ᱩᱛᱯᱚᱱᱚᱜᱼᱟ, ᱟᱨ ᱟᱣᱟᱡᱽ ᱠᱟᱨᱚᱱ ᱛᱮ ᱡᱟᱦᱟᱸ ᱵᱟᱹᱠᱤ ᱫᱟᱨᱮ ᱡᱟᱦᱟᱸ ᱢᱮᱱᱟᱜᱼᱟ, ᱪᱮᱫᱟᱜ ᱠᱤ ᱵᱟᱹᱠᱤ ᱫᱟᱨᱮ ᱫᱚ ᱵᱟᱠᱚ ᱛᱟᱯᱟᱝᱟ, ᱵᱟᱠᱚ ᱪᱩᱯᱤᱭᱟᱱᱟ, ᱩᱱᱠᱩᱣᱟᱜ ᱥᱟᱠᱟᱢ ᱫᱚ ᱵᱟᱭ ᱪᱩᱯᱤᱭᱟᱱᱟ, ᱪᱷᱩᱴᱠᱟᱹᱫ ᱜᱮᱭᱟ ᱛᱟᱠᱚ, ᱦᱮᱸ, ᱵᱩᱱᱴᱟᱹ ᱜᱮᱭᱟ᱾ ᱱᱩᱠᱩ ᱫᱚ ᱪᱩᱯᱤᱭᱟᱱ ᱠᱟᱨᱚᱱ ᱠᱟᱱᱟ, ᱪᱩᱯᱤ ᱛᱮᱠᱚ ᱫᱟᱯᱟᱞᱟ, ᱫᱟᱯᱟᱞ ᱞᱮᱱᱠᱷᱟᱱ ᱟᱣᱟᱡᱽ ᱚᱰᱚᱠᱚᱜᱼᱟ, ᱟᱣᱟᱡᱽ ᱮᱱᱠᱷᱟᱱ ᱟᱹᱰᱤ ᱥᱮᱜᱮ ᱥᱟᱰᱮᱭᱟ᱾ ᱮᱱᱠᱷᱟᱱ ᱥᱟᱰᱮ ᱠᱷᱟᱱ ᱩᱱᱠᱩ ᱢᱮᱱᱟ ᱠᱚ, "ᱱᱩᱭ ᱫᱟᱨᱮ ᱫᱚᱭ ᱵᱷᱩᱛᱟᱹ ᱜᱮᱭᱟ ᱪᱮ ᱱᱩᱭ ᱫᱚ ᱟᱵᱚ ᱥᱟᱶ ᱵᱟᱭ ᱜᱟᱯᱟᱱ ᱠᱟᱱᱟ᱾" ᱟᱵᱚ ᱡᱟᱦᱟᱸ ᱞᱮᱠᱟ ᱵᱚᱱ, ᱦᱚᱲ ᱠᱚ ᱢᱮᱱᱟ, "ᱮᱭᱟ, ᱱᱩᱭ ᱫᱚ ᱟᱵᱚ ᱥᱟᱶ ᱵᱟᱵᱚᱱ ᱯᱚᱴᱟᱣᱮᱭᱟ, ᱱᱩᱭ ᱟᱹᱰᱤ ᱥᱮᱜᱮ ᱨᱚᱲᱟᱭ, ᱟᱹᱰᱤ ᱥᱮᱜᱮ ᱤᱭᱟᱹ᱾" ᱮᱱᱠᱷᱟᱱ ᱩᱱᱠᱩ ᱫᱟᱨᱮ ᱫᱟᱨᱮ ᱨᱮᱦᱚᱸ ᱟᱠᱚ ᱩᱱᱤ ᱵᱟᱠᱚ ᱢᱮᱥᱟᱭᱮᱭᱟ, ᱮᱱᱠᱷᱟᱱ ᱩᱱᱤ ᱫᱟᱨᱮ ᱫᱚ ᱵᱟᱠᱚ ᱚᱢᱚᱱ ᱦᱚᱪᱚᱣᱟᱭᱟ᱾ ᱮᱱᱠᱷᱟᱱ ᱥᱟᱨᱡᱚᱢ ᱠᱚ ᱡᱟᱦᱟᱸ ᱠᱚᱨᱮ ᱛᱟᱦᱮᱱᱟ, ᱚᱸᱰᱮ ᱫᱚ ᱢᱟᱛᱠᱚᱢ ᱠᱚ ᱡᱟᱦᱟᱸ ᱠᱚᱨᱮ ᱛᱟᱦᱮᱱᱟ, ᱱᱩᱠᱩ ᱫᱚ ᱢᱤᱫᱴᱮᱱ ᱠᱚ ᱛᱟᱦᱮᱱᱟ, ᱢᱮᱱᱠᱷᱟᱱ ᱦᱮᱸᱥᱟᱜ ᱵᱟᱠᱚ ᱚᱢᱚᱱ ᱦᱚᱪᱚ ᱟᱭᱟ᱾ ᱠᱟᱨᱚᱱ ᱪᱮᱫ ᱠᱟᱱᱟ? ᱦᱮᱸᱥᱟᱜ ᱫᱚ ᱱᱚᱣᱟ ᱠᱟᱨᱚᱱ ᱛᱮ, ᱩᱱᱤ ᱫᱚ ᱟᱣᱟᱡᱟᱭ ᱥᱮ ᱡᱟᱦᱟᱸ ᱜᱮ ᱦᱚᱭ ᱞᱮᱠᱷᱟᱱ, ᱵᱟᱹᱨᱰᱩ ᱞᱮᱠᱷᱟᱱ ᱡᱟᱦᱟᱸ ᱥᱟᱰᱮ᱾ ᱩᱱᱤ ᱫᱚ ᱟᱹᱛᱩ ᱠᱚᱨᱮ ᱜᱮ ᱚᱢᱚᱱᱚᱜᱼᱟ, ᱡᱟᱹᱥᱛᱤ ᱵᱩᱨᱩ ᱦᱟᱨᱟ ᱠᱚᱨᱮ ᱫᱚ ᱵᱟᱠᱚ ᱚᱢᱚᱱ ᱦᱚᱪᱚ ᱟᱭᱟ᱾ ᱡᱮᱛᱮ ᱫᱟᱨᱮ ᱛᱮ ᱨᱮᱦᱮᱫ ᱛᱮᱠᱚ ᱩᱱᱤ ᱠᱚ ᱜᱚᱡ ᱜᱤᱰᱤ ᱠᱟᱭᱟ᱾ ᱚᱱᱠᱟ ᱜᱮ ᱡᱟᱦᱟᱸᱭ ᱠᱚ ᱵᱟᱵᱚ ᱠᱚ ᱢᱮᱱᱟ ᱚᱱᱟ᱾ ᱜᱚᱝᱠᱮ, ᱰᱤᱵᱮᱴ ᱟᱵᱚᱱ ᱥᱮ ᱟᱹᱵᱤᱱ ᱮᱠᱞᱟ ᱜᱮᱵᱤᱱ ᱨᱚᱲᱟ ᱵᱤᱱ? ᱡᱚᱛᱚ ᱦᱚᱲᱟᱜ ᱠᱟᱛᱷᱟ ᱟᱸᱡᱚᱢ ᱦᱩᱭᱩᱜᱼᱟ ᱥᱮ, ᱟᱹᱵᱤᱱ ᱮᱠᱞᱟ ᱜᱮᱵᱤᱱ ᱨᱚᱲ ᱠᱷᱟᱱ ᱛᱟᱦᱚᱞᱮ ᱟᱨ ᱰᱤᱵᱮᱴ ᱨᱮᱱᱟᱜ ᱠᱟᱛᱷᱟ ᱫᱚ ᱚᱠᱟᱨᱮ ᱦᱮᱡ ᱮᱱᱟ? ᱰᱤᱵᱮᱴ ᱫᱚ ᱰᱤᱵᱮᱴ ᱠᱷᱟᱱ ᱵᱚᱱ ᱡᱚᱛᱚ ᱠᱟᱱᱟ᱾ ᱯᱷᱟᱥᱴ ᱥᱮᱥᱚᱱ ᱫᱚ ᱟᱸᱡᱚᱢ ᱦᱩᱭᱩᱜᱼᱟ, ᱥᱮᱠᱮᱱᱰ ᱥᱮᱥᱚᱱ ᱠᱷᱚᱱ ᱨᱚᱲ ᱵᱤᱱ᱾ ᱟᱨ ᱡᱩᱫᱤ ᱯᱟᱞᱮ ᱵᱟᱹᱵᱤᱱ ᱵᱟᱲᱟᱭ ᱠᱷᱟᱱ ᱤᱠᱟᱹ ᱞᱤᱧ ᱠᱷᱚᱡᱚᱜᱼᱟ᱾ ᱯᱷᱟᱥᱴ ᱥᱮᱥᱚᱱ ᱫᱚ ᱟᱸᱡᱚᱢ ᱞᱮᱵᱤᱱ, ᱤᱥᱠᱮ ᱵᱟᱫ ᱱᱟᱦᱟᱜ ᱰᱤᱵᱮᱴ ᱵᱤᱱ᱾ ᱥᱮᱠᱮᱱᱰ ᱠᱷᱚᱱ ᱱᱟᱦᱟᱜ ᱰᱤᱵᱮᱴ ᱵᱤᱱ, ᱚᱱᱟ ᱢᱟᱱᱟ ᱵᱟᱹᱱᱩᱜ ᱟᱹᱱᱤᱡ᱾ ᱢᱟᱱᱟ ᱞᱟᱹᱜᱤᱫ ᱫᱚ ᱛᱤᱱ ᱥᱮᱥᱚᱱ ᱪᱟᱞᱟᱜᱼᱟ᱾ ᱯᱮᱦᱞᱟ ᱥᱮᱥᱚᱱ ᱟᱸᱡᱚᱢ ᱠᱮᱜᱼᱟ ᱵᱚᱱ, ᱫᱚᱥᱨᱟ ᱥᱮᱥᱚᱱ ᱠᱩᱯᱞᱤᱭᱟᱵᱚᱱ, ᱡᱟᱦᱟᱸ ᱜᱮᱵᱚᱱ ᱠᱩᱯᱞᱤᱭᱟ, ᱛᱮᱥᱨᱟ ᱥᱮᱥᱚᱱ ᱨᱮ ᱰᱤᱵᱮᱴ ᱡᱩᱫᱤ ᱛᱟᱦᱮᱱᱟ, ᱮᱱᱠᱷᱟᱱ ᱵᱚᱱ ᱰᱤᱵᱮᱴᱟ᱾ ᱦᱮᱸ, ᱱᱚᱣᱟ ᱟᱹᱰᱤ ᱱᱟᱯᱟᱭ ᱠᱟᱛᱷᱟ ᱠᱟᱱᱟ᱾ ᱟᱫᱚ ᱮᱱᱠᱷᱟᱱ ᱡᱩᱫᱤ ᱚᱱᱟ ᱯᱟᱞᱮᱫ ᱚᱱᱟ ᱨᱩᱞ ᱵᱟᱝ ᱴᱷᱤᱠᱟᱹ ᱠᱟᱨᱚᱱ ᱛᱮᱜᱮ ᱚᱱᱠᱟ ᱦᱩᱭ ᱠᱟᱱᱟ, ᱟᱫᱚ ᱟᱹᱞᱤᱧ ᱤᱠᱟᱹ ᱞᱤᱧ ᱠᱷᱚᱡᱚᱜᱼᱟ ᱚᱱᱟ ᱞᱟᱹᱜᱤᱫ ᱛᱮ, ᱡᱩᱫᱤ ᱟᱹᱵᱤᱱ ᱥᱟᱶ ᱟᱹᱞᱤᱧᱟᱜ ᱵᱮᱠᱛᱤᱜᱚᱛ ᱥᱚᱢᱯᱚᱨᱠ ᱵᱟᱝ ᱦᱩᱭ ᱟᱠᱟᱱᱟ, ᱪᱮ ᱵᱮᱠᱛᱤᱜᱚᱛ ᱜᱟᱞᱢᱟᱨᱟᱣ ᱵᱟᱝ ᱦᱩᱭ ᱟᱠᱟᱱᱟ᱾ ᱟᱫᱚ ᱪᱚᱞᱚ, ᱱᱮᱠᱥᱴ ᱥᱮᱥᱚᱱ ᱡᱟᱦᱟᱸ ᱢᱮᱱᱟᱜᱼᱟ, 5 ᱢᱤᱱᱤᱴ ᱵᱟᱫ ᱯᱷᱤᱨ ᱱᱮᱠᱥᱴ ᱥᱮᱥᱚᱱ ᱥᱩᱨᱩᱜᱼᱟ, ᱯᱷᱤᱨ ᱡᱚᱭᱮᱱ ᱨᱩᱣᱟᱹᱲ ᱢᱟ᱾ ᱤᱥᱠᱮ ᱵᱟᱫ ᱡᱟᱦᱟᱸᱭ ᱡᱟᱦᱟᱸ ᱠᱟᱛᱷᱟ ᱫᱚᱦᱚ ᱥᱟᱱᱟᱭᱟ ᱩᱱᱤ ᱵᱚᱱ, ᱮᱱᱠᱷᱟᱱ ᱟᱹᱞᱤᱧᱟᱜ ᱡᱟᱦᱟᱸ ᱠᱟᱛᱷᱟ ᱫᱚᱦᱚ ᱨᱮᱱᱟᱜ ᱛᱟᱦᱮᱸᱜᱼᱟ, ᱚᱱᱟ ᱫᱚ ᱦᱩᱭᱩᱜ ᱠᱟᱱᱟ ᱥᱟᱨᱱᱟ ᱡᱟᱦᱟᱸ ᱵᱚᱱ ᱢᱮᱱᱮᱫ ᱠᱟᱱ, ᱥᱟᱨᱱᱟ ᱡᱤᱭᱚᱢ ᱡᱟᱦᱟᱸ ᱵᱚᱱ ᱢᱮᱛᱟᱜ ᱠᱟᱱ, ᱡᱟᱦᱟᱸ ᱦᱤᱱᱫᱩ ᱠᱷᱚᱱ ᱥᱮᱯᱟᱨᱮᱴ ᱟᱭ, ᱟᱞᱟᱜᱟᱭ, ᱱᱚᱣᱟ ᱠᱚᱱᱥᱴᱤᱴᱤᱭᱩᱥᱚᱱᱟᱞᱤ ᱟᱞᱟᱜᱟᱭ᱾ ᱪᱮᱫᱟᱜ ᱠᱤ ᱟᱵᱚᱣᱟᱜ ᱵᱚᱸᱜᱟ ᱵᱩᱨᱩ ᱨᱮ ᱢᱟᱭᱟᱝ ᱵᱚᱱ ᱵᱚᱸᱜᱟᱭᱟ, ᱡᱮᱛᱮ ᱡᱤᱣ ᱡᱟᱦᱟᱸ ᱛᱤᱱᱟᱹᱜ ᱜᱮ ᱡᱤᱭᱟᱹᱞᱤ ᱢᱮᱱᱟᱜ ᱠᱚᱣᱟ, ᱡᱟᱦᱟᱸ ᱵᱚᱱ ᱟᱹᱥᱩᱞ ᱠᱚᱣᱟ, ᱱᱩᱠᱩ ᱵᱚᱱ ᱵᱚᱸᱜᱟ ᱠᱚᱣᱟ᱾ ᱚᱱᱟ ᱠᱷᱟᱹᱛᱤᱨ ᱛᱮ ᱦᱤᱱᱫᱩᱡᱤᱭᱚᱢ ᱠᱷᱚᱱ ᱪᱮ ᱤᱥᱟᱭᱡᱤᱭᱚᱢ ᱠᱷᱚᱱ ᱪᱮ ᱟᱨᱚ ᱵᱳᱫᱽᱫᱷᱤᱡᱤᱭᱚᱢ ᱠᱷᱚᱱ ᱪᱮ ᱡᱮᱱᱤᱡᱤᱭᱚᱢ ᱠᱷᱚᱱ ᱟᱵᱚᱭ ᱵᱷᱤᱱᱟᱹ ᱵᱚᱱᱟ᱾ ᱟᱨ ᱟᱵᱚᱣᱟᱜ ᱡᱟᱦᱟᱸ ᱢᱟᱱᱚᱛ ᱢᱮᱱᱟᱜᱼᱟ, ᱟᱵᱚᱣᱟᱜ ᱨᱤᱪᱩᱣᱟᱞᱥ ᱨᱟᱭᱤᱴᱥ ᱢᱮᱱᱟᱜᱼᱟ, ᱡᱟᱦᱟᱸ ᱴᱨᱮᱰᱤᱥᱚᱱᱟᱞ ᱨᱟᱭᱤᱴᱥ ᱢᱮᱱᱟᱜᱼᱟ, ᱱᱚᱣᱟ ᱡᱮᱛᱮ ᱦᱚᱲ ᱠᱷᱚᱱ ᱡᱚᱠᱷᱚᱱᱮ ᱵᱷᱮᱜᱟᱨᱮᱫ ᱵᱚᱱᱟ, ᱚᱱᱟ ᱠᱷᱟᱹᱛᱤᱨ ᱛᱮᱜᱮ ᱟᱞᱟᱜᱮᱫ ᱵᱚᱱᱟ, separate from other religious issue, ᱡᱟᱦᱟᱸ ᱜᱮ ᱟᱨᱚ ᱟᱠᱚᱣᱟᱜ ᱢᱟᱱᱚᱛ ᱢᱮᱱᱟᱜᱼᱟ, ᱩᱱᱠᱩ ᱠᱷᱚᱱ ᱟᱵᱚᱭ ᱵᱷᱮᱜᱟᱨᱮᱫ ᱵᱚᱱᱟ᱾ ᱪᱮᱫᱟᱜ ᱠᱤ ᱟᱵᱚ ᱫᱚ ᱟᱥᱛᱤᱠ ᱦᱚᱸᱵᱚᱱ ᱵᱟᱝ ᱠᱟᱱᱟ, ᱱᱟᱥᱛᱤᱠ ᱦᱚᱸᱵᱚᱱ ᱵᱟᱝ ᱠᱟᱱᱟ᱾ ᱟᱵᱚ ᱫᱚ ᱵᱷᱩᱛ ᱯᱨᱮᱛ ᱨᱮᱦᱚᱸ ᱵᱚᱱ ᱯᱟᱹᱛᱭᱟᱹᱣᱼᱟ, ᱵᱚᱸᱜᱟ ᱵᱩᱨᱩ ᱨᱮᱦᱚᱸ ᱵᱚᱱ ᱯᱟᱹᱛᱭᱟᱹᱣᱼᱟ᱾ ᱣᱟᱥᱛᱚᱵᱤᱠ ᱨᱩᱯ ᱛᱮ ᱟᱵᱚ ᱫᱚᱵᱚᱱ ᱢᱟᱱᱟᱣ ᱵᱟᱛᱟᱣᱮᱫᱼᱟ᱾ ᱠᱷᱟᱱ ᱱᱚᱣᱟ ᱡᱤᱱᱤᱥ ᱫᱚᱨᱠᱟᱨᱚᱜ ᱠᱟᱱᱟ᱾ ᱟᱨ ᱱᱤᱛᱚᱜ ᱱᱚᱣᱟ ᱵᱷᱟᱨᱚᱛ ᱫᱤᱥᱚᱢ ᱨᱮ ᱱᱚᱣᱟ ᱨᱮᱱᱟᱜ ᱟᱹᱰᱤ ᱡᱟᱹᱨᱩᱨᱤ ᱠᱟᱱᱟ᱾ ᱪᱮᱫᱟᱜ ᱠᱤ ᱡᱩᱫᱤ ᱵᱟᱵᱚᱱ ᱵᱟᱰᱟᱭᱟ, ᱮᱱᱠᱷᱟᱱ ᱫᱚ ᱯᱟᱞᱮᱫ ᱟᱹᱞᱤᱧᱟᱜ ᱚᱱᱟ ᱠᱷᱟᱴᱚ ᱩᱭᱦᱟᱹᱨ ᱪᱮ ᱢᱟᱨᱟᱝ ᱩᱭᱦᱟᱹᱨ ᱵᱚᱱ ᱢᱮᱱ, ᱡᱮᱛᱮ ᱟᱹᱫᱤᱵᱟᱹᱥᱤ ᱠᱚ, ᱠᱷᱟᱹᱞᱤ ᱥᱟᱱᱛᱟᱲ ᱮᱠᱞᱟ ᱞᱟᱹᱜᱤᱫ ᱫᱚ ᱵᱟᱝ ᱠᱟᱱᱟ, ᱱᱚᱣᱟ ᱫᱚ ᱮᱱᱴᱟᱭᱟᱨ ᱡᱟᱦᱟᱸ ᱛᱤᱱᱟᱹᱜ ᱜᱮ ᱡᱟᱦᱮᱨ ᱜᱟᱲ ᱨᱮ ᱵᱚᱸᱜᱟ ᱵᱩᱨᱩ ᱠᱚ ᱢᱮᱱᱟᱜ ᱠᱚᱣᱟ, ᱱᱩᱠᱩ ᱥᱟᱱᱟᱢ ᱟᱹᱫᱤᱵᱟᱹᱥᱤ ᱠᱚ ᱞᱟᱹᱜᱤᱫ ᱠᱟᱱᱟ᱾ ᱟᱨ ᱱᱩᱠᱩ ᱥᱟᱱᱟᱢ ᱟᱹᱫᱤᱵᱟᱹᱥᱤ ᱠᱚᱴᱷᱮᱱ ᱱᱤᱭᱟᱹ ᱜᱮ ᱟᱵᱚ ᱯᱟᱥᱱᱟᱣ ᱫᱚᱨᱠᱟᱨ ᱠᱟᱱᱟ ᱠᱤ ᱱᱚᱣᱟ ᱴᱷᱤᱠᱟᱹ ᱫᱚᱨᱠᱟᱨ ᱠᱟᱱᱟ᱾ ᱟᱨ ᱡᱟᱦᱟᱸ ᱦᱤᱡᱩᱜ ᱠᱟᱱ ᱥᱮᱱᱥᱟᱥ ᱨᱤᱯᱳᱨᱴ ᱨᱮ, ᱥᱮᱱᱥᱟᱥ ᱨᱮ ᱱᱚᱣᱟ ᱵᱟᱲᱟᱭ ᱠᱟᱛᱮ ᱡᱟᱦᱟᱸ ᱞᱮᱠᱟ ᱚᱱᱟ ᱥᱟᱢᱟᱡᱤᱠ ᱨᱩᱯ ᱛᱮ ᱱᱚᱣᱟ ᱫᱚ ᱟᱹᱛᱩ ᱟᱹᱛᱩ ᱨᱮ ᱡᱟᱜᱣᱟᱨ ᱠᱟᱛᱮ ᱦᱚᱲ ᱠᱚ ᱟᱹᱛᱩ ᱟᱹᱛᱩ ᱨᱮ ᱫᱩᱲᱩᱵ ᱢᱤᱫ ᱠᱟᱛᱮ ᱱᱚᱣᱟ ᱫᱚ ᱜᱟᱞᱢᱟᱨᱟᱣ ᱠᱟᱛᱮ ᱠᱤ ᱚᱠᱟ ᱠᱷᱮᱡᱟ ᱟᱵᱚ ᱦᱟᱛᱟᱣ ᱫᱚᱨᱠᱟᱨ ᱠᱟᱱᱟ, ᱟᱨ ᱚᱠᱟ ᱠᱷᱮᱡᱟ ᱨᱮ ᱫᱟᱵᱟᱣ ᱛᱟᱦᱮᱸ ᱫᱚᱨᱠᱟᱨᱚᱜ ᱠᱟᱱᱟ, ᱚᱠᱟ ᱠᱷᱮᱡᱟ ᱛᱮᱵᱚᱱ ᱢᱤᱫ ᱫᱟᱲᱮᱭᱟᱜᱼᱟ, ᱚᱱᱟ ᱯᱟᱸᱡᱟ ᱫᱚᱨᱠᱟᱨᱚᱜ ᱠᱟᱱᱟ᱾ ᱚᱱᱟ ᱜᱨᱟᱢ ᱥᱚᱵᱷᱟ ᱨᱮᱜᱮ ᱱᱚᱣᱟ ᱫᱚ ᱵᱮᱥ ᱴᱷᱤᱠ ᱵᱮᱵᱚᱥᱛᱷᱟ ᱵᱮᱱᱟᱜᱼᱟ᱾ ᱜᱨᱟᱢ ᱥᱚᱵᱷᱟ ᱜᱮ ᱟᱵᱚᱣᱟᱜ ᱫᱚ ᱟᱹᱰᱤ ᱢᱟᱨᱟᱝ ᱵᱮᱵᱚᱥᱛᱷᱟ᱾ ᱱᱚᱣᱟ ᱡᱤᱱᱤᱥ ᱟᱵᱚ ᱵᱚᱱ ᱫᱟᱲᱮᱭᱟᱜᱼᱟ᱾ ᱱᱚᱣᱟ ᱫᱚ ᱟᱹᱛᱩ ᱚᱲᱟᱜ ᱨᱮᱱᱟᱜ ᱠᱟᱛᱷᱟ ᱠᱟᱱᱟ᱾ ᱟᱨ ᱟᱹᱛᱩ ᱚᱲᱟᱜ ᱨᱮᱱᱟᱜ ᱱᱤᱛᱚᱜ ᱫᱚ ᱯᱟᱨᱞᱤᱭᱟᱢᱮᱱᱴ ᱨᱮ ᱦᱟᱢᱞᱟ ᱦᱩᱭᱩᱜᱼᱟ, ᱪᱮ ᱥᱮᱠᱨᱮᱴᱟᱨᱤᱭᱮᱴ ᱨᱮ ᱦᱟᱢᱞᱟ ᱦᱩᱭᱩᱜᱼᱟ, ᱡᱟᱦᱟᱸ ᱜᱮ ᱠᱟᱨᱭᱚᱯᱟᱞᱤᱠᱟ ᱯᱚᱫᱽᱫᱷᱚᱛᱤ ᱦᱩᱭᱩᱜᱼᱟ, ᱱᱚᱣᱟ ᱨᱮ ᱡᱟᱵ ᱛᱟᱠ ᱟᱵᱚᱣᱟᱜ ᱦᱟᱢᱞᱟ ᱵᱟᱝ ᱦᱩᱭᱩᱜᱼᱟ, ᱛᱟᱵ ᱛᱟᱠ ᱟᱵᱚᱣᱟᱜ ᱡᱟᱦᱟᱸ ᱠᱳᱰ ᱨᱮᱱᱟᱜ ᱢᱟᱝ ᱯᱟᱞᱮᱫ ᱵᱟᱵᱚᱱ ᱧᱟᱢ ᱫᱟᱲᱮᱭᱟᱜᱼᱟ᱾ ᱪᱮᱫᱟᱜ ᱠᱤ ᱥᱟᱝᱜᱚᱴᱷᱚᱱᱤᱠ ᱡᱤᱱᱤᱥ ᱫᱚ ᱵᱟᱝ ᱠᱟᱱᱟ, ᱡᱟᱦᱟᱸ ᱫᱷᱚᱨᱚᱢ ᱨᱮᱱᱟᱜ ᱵᱟᱝ ᱠᱟᱱᱟ, ᱱᱚᱣᱟ ᱫᱚ ᱨᱤᱞᱤᱡᱤᱭᱟᱥ ᱤᱥᱩ ᱠᱟᱱᱟ, ᱢᱟᱱᱮ ᱥᱟᱢᱟᱡᱤᱠ ᱤᱥᱩ ᱠᱟᱱᱟ᱾ ᱱᱚᱣᱟ ᱫᱚ ᱵᱮᱠᱛᱤᱜᱚᱛ ᱤᱥᱩ ᱪᱮ ᱢᱤᱫᱴᱤᱡ ᱥᱚᱝᱜᱚᱴᱷᱚᱱᱟᱜ ᱤᱥᱩ ᱫᱚ ᱵᱟᱝ ᱠᱟᱱᱟ᱾ ᱪᱮᱫᱟᱜ ᱠᱤ ᱥᱚᱝᱜᱚᱴᱷᱚᱱ ᱫᱚ ᱢᱤᱫᱴᱤᱡ ᱵᱮᱠᱛᱤᱜᱚᱛ ᱤᱥᱩ ᱠᱟᱱᱟ, ᱩᱱᱠᱩ ᱫᱚ ᱢᱤᱫᱴᱤᱡ ᱩᱫᱽᱫᱮᱥᱭᱚ ᱛᱟᱦᱮᱱᱟ, ᱵᱷᱤᱡᱚᱱ ᱛᱟᱦᱮᱱᱟ, ᱢᱤᱥᱚᱱ ᱛᱟᱦᱮᱱᱟ᱾ ᱮᱱᱠᱷᱟᱱ ᱥᱚᱢᱟᱡᱽ ᱟᱨ ᱥᱚᱝᱜᱚᱴᱷᱚᱱ ᱱᱩᱠᱤᱱ ᱨᱮᱫᱚ ᱛᱚᱯᱷᱟᱛ ᱢᱮᱱᱟᱜᱼᱟ᱾ ᱮᱱᱠᱷᱟᱱ ᱱᱚᱣᱟ ᱫᱚ ᱥᱚᱢᱟᱡᱟᱜ ᱵᱟᱝ ᱠᱟᱱᱟ, ᱥᱚᱢᱟᱡᱽ ᱨᱮᱱ ᱦᱚᱲᱟᱜ ᱵᱟᱝ ᱠᱟᱱᱟ, ᱢᱟᱱᱠᱤ ᱵᱮᱵᱚᱥᱛᱷᱟ ᱨᱮᱱᱟᱜ ᱵᱟᱝ ᱠᱟᱱᱟ, ᱢᱩᱱᱰᱟ ᱵᱮᱵᱚᱥᱛᱷᱟ ᱨᱮᱱᱟᱜ ᱵᱟᱝ ᱠᱟᱱᱟ, ᱪᱮ ᱢᱟᱹᱡᱷᱤ ᱵᱮᱵᱚᱥᱛᱷᱟ ᱨᱮᱱᱟᱜ ᱵᱟᱝ ᱠᱟᱱᱟ, ᱯᱨᱚᱫᱷᱟᱱᱤ ᱵᱮᱵᱚᱥᱛᱷᱟ ᱨᱮᱱᱟᱜ ᱵᱟᱝ ᱠᱟᱱᱟ, ᱵᱷᱤᱞᱤ, ᱜᱚᱸᱰᱤ, ᱡᱟᱦᱟᱸ ᱜᱮ ᱟᱨᱚ ᱵᱚᱰᱳᱥ ᱢᱮᱱᱟᱜ ᱠᱚᱣᱟ, ᱱᱟᱜᱟ ᱢᱮᱱᱟᱜ ᱠᱚᱣᱟ, ᱪᱮᱨᱚ ᱢᱮᱱᱟᱜ ᱠᱚᱣᱟ, ᱪᱮᱧᱪᱚ ᱢᱮᱱᱟᱜ ᱠᱚᱣᱟ, ᱟᱹᱰᱤ ᱰᱷᱮᱨ 700, 750 ᱟᱥᱯᱟᱥ ᱟᱹᱫᱤᱵᱟᱹᱥᱤ ᱢᱮᱱᱟᱜ ᱠᱚᱣᱟ᱾ ᱟᱨ ᱡᱟᱦᱟᱸ ᱨᱮ ᱟᱵᱚ ᱥᱟᱱᱛᱟᱲ ᱠᱚ ᱢᱮᱱᱟᱜ ᱵᱚᱱᱟ, ᱛᱷᱟᱨᱰ ᱞᱟᱨᱡᱮᱥᱴ ᱠᱚᱢᱭᱩᱱᱤᱴᱤ ᱵᱷᱟᱨᱚᱛ ᱫᱤᱥᱚᱢ ᱨᱮ, ᱴᱨᱟᱭᱵᱟᱞ ᱵᱷᱤᱛᱤᱨ ᱨᱮᱫᱚ ᱥᱟᱱᱛᱟᱲ ᱠᱚ ᱡᱮᱛᱮ ᱠᱷᱚᱱ ᱡᱟᱹᱥᱛᱤ ᱢᱮᱱᱟᱜ ᱵᱚᱱᱟ᱾ ᱚᱱᱟ ᱠᱷᱟᱹᱛᱤᱨ ᱟᱵᱚ ᱥᱟᱱᱛᱟᱲ ᱠᱚᱣᱟᱜ ᱱᱚᱣᱟ ᱫᱟᱹᱭᱠᱟᱹ ᱦᱚᱸ ᱠᱟᱱᱟ ᱠᱤ ᱵᱟᱹᱠᱤ ᱥᱚᱢᱩᱫᱟᱭ ᱚᱠᱟ ᱞᱮᱠᱟᱛᱮ ᱟᱵᱚ ᱵᱚᱱ ᱤᱫᱤ ᱠᱚᱣᱟ ᱪᱮ ᱩᱱᱠᱩ ᱱᱚᱣᱟ ᱡᱤᱱᱤᱥ ᱵᱚᱱ ᱯᱟᱥᱱᱟᱣ ᱟᱠᱚᱣᱟ, ᱞᱟᱹᱭ ᱟᱠᱚᱣᱟ ᱵᱚᱱ᱾ ᱪᱮᱫᱟᱜ ᱠᱤ ᱵᱟᱹᱠᱤ ᱥᱚᱢᱩᱫᱟᱭ ᱩᱱᱟᱹᱜ ᱱᱚᱣᱟ ᱨᱮᱱᱟᱜ ᱜᱟᱹᱦᱤᱨ ᱛᱮ ᱵᱟᱠᱚ ᱵᱟᱰᱟᱭᱟ, ᱥᱟᱨᱱᱟ ᱤᱫᱤ ᱠᱟᱛᱮ ᱪᱮ ᱵᱟᱹᱠᱤ ᱟᱨᱦᱚᱸ ᱡᱤᱱᱤᱥ ᱤᱫᱤ ᱠᱟᱛᱮ ᱩᱱᱠᱩ ᱩᱱᱟᱹᱜ ᱵᱟᱠᱚ ᱵᱟᱰᱟᱭᱟ, ᱩᱱᱟᱹᱜ ᱵᱮᱥ ᱴᱷᱤᱠ ᱯᱟᱞᱮᱫ ᱩᱱᱟᱹᱜ ᱡᱤᱱᱤᱥ ᱵᱟᱠᱚ ᱧᱮᱞ ᱟᱠᱟᱫ ᱛᱮ, ᱵᱟᱠᱷᱟᱱ ᱚᱱᱟ ᱨᱮᱱᱟᱜ ᱜᱟᱞᱟᱛ, ᱡᱟᱦᱟᱸ ᱞᱮᱠᱟ ᱨᱟᱸᱪᱤ ᱨᱮ ᱠᱤᱪᱷᱩ ᱵᱟᱨᱭᱟ ᱢᱮᱱᱮᱜᱼᱟ ᱠᱚ 50-60ᱴᱤ ᱡᱟᱦᱟᱸ ᱥᱟᱦᱟᱨᱤ ᱪᱷᱮᱛᱨᱚ ᱨᱮᱱ ᱡᱟᱦᱟᱸᱭ ᱟᱹᱫᱤᱵᱟᱹᱥᱤ ᱠᱚᱠᱚ ᱛᱟᱦᱮᱸᱜᱼᱟ, ᱯᱟᱦᱟᱱ ᱠᱚ, ᱱᱩᱠᱩ ᱚᱱᱟ ᱥᱟᱨᱱᱟ ᱥᱛᱷᱚᱞ ᱠᱷᱚᱱ ᱡᱟᱦᱟᱸ ᱨᱟᱢ ᱢᱚᱱᱫᱤᱨ ᱞᱟᱹᱜᱤᱫ ᱦᱟᱥᱟ ᱠᱚ ᱢᱮᱱᱮᱫ ᱛᱟᱦᱮᱸᱫ, ᱚᱸᱰᱮ ᱠᱷᱚᱱ ᱠᱚ ᱮᱢ ᱧᱚᱜ ᱟᱠᱟᱫ, ᱟᱠᱚ ᱠᱚ ᱮᱢ ᱟᱠᱟᱫ ᱠᱚᱣᱟ᱾ ᱟᱵᱚ ᱛᱤᱱᱟᱹᱜ ᱥᱟᱹᱨᱤᱭᱟ, ᱛᱤᱱᱟᱹᱜ ᱮᱲᱮᱭᱟ, ᱚᱱᱟ ᱫᱚ ᱵᱟᱵᱚᱱ ᱢᱮᱱ ᱫᱟᱲᱮᱭᱟᱜᱼᱟ ᱱᱟᱦᱟᱜ᱾ ᱛᱚ ᱢᱮᱱᱠᱷᱟᱱ ᱯᱩᱨᱟᱹ ᱤᱱᱴᱟᱭᱟᱨ ᱵᱷᱟᱨᱚᱛ ᱵᱷᱤᱛᱤᱨ ᱨᱮ ᱪᱮ ᱡᱷᱟᱲᱠᱷᱚᱸᱰ ᱵᱷᱤᱛᱤᱨ ᱨᱮ ᱟᱨᱦᱚᱸ ᱥᱟᱱᱛᱷᱟ ᱠᱚᱞᱦᱟᱱ ᱨᱮᱱᱟᱝ ᱯᱨᱚᱢᱚᱱᱰᱚᱞ ᱦᱩᱭᱩᱜ, ᱪᱮ ᱪᱷᱳᱴᱳᱱᱟᱜᱽᱯᱩᱨ ᱯᱨᱚᱢᱚᱱᱰᱚᱞ ᱦᱩᱭᱩᱜ, ᱪᱮ ᱥᱟᱱᱛᱷᱟᱞ ᱯᱟᱨᱜᱟᱱᱟ ᱨᱮᱱᱟᱜ ᱯᱨᱚᱢᱚᱱᱰᱚᱞ ᱦᱩᱭᱩᱜ, ᱯᱟᱞᱟᱢᱩᱱ ᱨᱮᱱᱟᱜ ᱯᱨᱚᱢᱚᱱᱰᱚᱞ ᱦᱩᱭᱩᱜ, ᱱᱚᱣᱟ ᱯᱨᱚᱢᱚᱱᱰᱚᱞ ᱠᱷᱚᱱ ᱫᱚ ᱢᱤᱫᱴᱤᱡ ᱦᱟᱥᱟ ᱦᱚᱸ ᱵᱟᱭ ᱪᱟᱞᱟᱣ ᱟᱠᱟᱱᱟ᱾ ᱟᱨ ᱱᱚᱣᱟ ᱞᱟᱹᱜᱤᱫ ᱫᱚ ᱡᱩᱣᱟᱹᱱ ᱠᱚᱲᱟ ᱠᱚ ᱪᱮ ᱥᱟᱢᱟᱡᱤᱠ ᱵᱮᱵᱚᱥᱛᱷᱟ ᱟᱹᱰᱤ ᱠᱩᱨᱩᱢᱩᱴᱩ ᱪᱷᱩᱴᱟᱹᱣ ᱞᱮᱱᱟ, ᱟᱨ ᱟᱹᱰᱤ ᱠᱩᱨᱩᱢᱩᱴᱩ ᱪᱷᱩᱴᱟᱹᱣ ᱠᱟᱨᱚᱱ ᱛᱮ ᱱᱚᱣᱟ ᱡᱤᱱᱤᱥᱮ ᱵᱟᱧᱪᱟᱣ ᱟᱠᱟᱫ ᱠᱚ ᱠᱚᱲᱟ ᱠᱚ᱾ ᱟᱨ ᱱᱚᱝᱠᱟ ᱜᱮ ᱟᱹᱛᱩ ᱟᱹᱛᱩ ᱨᱮ ᱡᱩᱫᱤ ᱵᱟᱧᱪᱟᱣ ᱫᱚᱦᱚᱜᱼᱟ, ᱮᱱᱠᱷᱟᱱ ᱯᱟᱞᱮᱫ ᱦᱤᱡᱩᱜ ᱠᱟᱱ ᱫᱤᱱ ᱦᱚᱸ ᱚᱠᱚᱭ ᱦᱚᱸ ᱵᱟᱠᱚ ᱠᱷᱟᱢᱪᱟᱣ ᱫᱟᱲᱮᱭᱟᱵᱚᱱᱟ, ᱪᱮ ᱵᱟᱠᱷᱟᱱ ᱵᱟᱠᱚ ᱢᱮᱱᱟ, ᱚᱱᱟ ᱢᱤᱫᱴᱤᱡ ᱠᱷᱟᱢᱪᱟᱣ ᱜᱮᱵᱚᱱ ᱢᱮᱱᱟ ᱥᱟᱱᱛᱟᱲ ᱛᱮᱫᱚ, ᱢᱟᱱᱮ ᱞᱚᱪᱟ ᱵᱚᱱᱟ ᱠᱚ, ᱦᱟᱱᱛᱮ ᱱᱟᱛᱮ ᱠᱷᱚᱱ ᱠᱚ ᱠᱷᱟᱢᱪᱟᱣ ᱵᱚᱱᱟ᱾ ᱟᱫᱚ ᱟᱥᱟᱭᱟᱹᱧ ᱡᱟᱦᱟᱸ ᱜᱮ ᱯᱷᱟᱥᱴ ᱥᱮᱥᱚᱱ ᱨᱮ ᱵᱚᱱ ᱟᱸᱡᱚᱢ ᱠᱮᱜᱼᱟ, ᱱᱚᱣᱟ ᱢᱚᱱᱮ ᱨᱮ ᱟᱞᱚ ᱟᱹᱜᱩᱭ ᱢᱟ ᱠᱤ ᱠᱷᱟᱹᱞᱤ ᱥᱩᱠᱩᱢᱟᱨ ᱮᱠᱞᱟ ᱜᱮ ᱨᱚᱲᱮᱜᱼᱟ, ᱱᱚᱣᱟ ᱢᱟᱱᱮ ᱢᱚᱱᱮ ᱨᱮ ᱛᱤᱥ ᱦᱚᱸ ᱱᱚᱣᱟ ᱟᱞᱚ ᱟᱹᱜᱩᱭ ᱢᱟ ᱠᱤ ᱥᱩᱠᱩᱢᱟᱨ ᱨᱚᱲ ᱟᱵᱚᱱ, ᱟᱹᱞᱤᱧ ᱡᱟᱦᱟᱸ ᱞᱮᱠᱟ ᱞᱤᱧ ᱨᱚᱲ ᱠᱮᱜᱼᱟ ᱚᱱᱠᱟ ᱜᱮ ᱡᱮᱛᱮ ᱦᱚᱲᱟᱜ ᱠᱟᱹᱡ ᱠᱟᱹᱡ ᱵᱚᱱ ᱟᱸᱡᱚᱢᱟ, ᱴᱷᱤᱠᱟ? ᱪᱮᱫᱟᱜ ᱠᱤ ᱦᱳᱥᱴᱤᱝ ᱨᱮᱫᱚ ᱱᱚᱣᱟ ᱡᱤᱱᱤᱥ ᱦᱩᱭᱩᱜ ᱠᱟᱱᱟ, ᱢᱤᱫᱴᱤᱡ ᱡᱟᱦᱟᱸ ᱡᱤᱱᱤᱥ ᱜᱮᱵᱤᱱ ᱠᱚᱨᱟᱣᱟ, ᱟᱹᱭᱩᱨ ᱟᱹᱵᱤᱱ, ᱮᱱᱠᱷᱟᱱ ᱫᱚ ᱢᱤᱫ ᱵᱟᱨ ᱠᱟᱛᱷᱟ ᱢᱟᱲᱟᱝ ᱨᱮ ᱨᱚᱲ ᱦᱩᱭᱩᱜᱼᱟ᱾ ᱠᱷᱟᱱ ᱱᱚᱣᱟ ᱡᱤᱱᱤᱥ ᱡᱟᱹᱨᱩᱨᱤ ᱠᱟᱱᱟ᱾ ᱟᱨ ᱟᱹᱞᱤᱧ ᱦᱚᱸ ᱵᱮᱠᱛᱤᱜᱚᱛ ᱞᱟᱹᱜᱤᱫ ᱫᱚ ᱵᱟᱹᱞᱤᱧ ᱠᱟᱹᱢᱤᱭᱟ, ᱟᱹᱞᱤᱧ ᱦᱚᱸ ᱥᱚᱢᱟᱡᱽ ᱞᱟᱹᱜᱤᱫ ᱜᱮᱞᱤᱧ ᱠᱟᱹᱢᱤᱭᱟ᱾ ᱟᱨ ᱟᱹᱞᱤᱧ ᱦᱚᱸ ᱥᱚᱢᱟᱡᱽ ᱨᱤᱱᱤᱡ ᱢᱤᱫᱴᱤᱡ ᱟᱝ ᱠᱟᱱᱟᱞᱤᱧ, ᱚᱱᱟ ᱠᱷᱟᱹᱛᱤᱨ ᱜᱮ ᱠᱳᱥᱤᱥᱮᱜᱼᱟ ᱞᱤᱧ, ᱢᱤᱫᱴᱤᱡ ᱯᱨᱚᱭᱟᱥᱮᱜᱼᱟ ᱞᱤᱧ ᱠᱤ ᱟᱹᱞᱤᱧᱟᱜ ᱡᱟᱦᱟᱸ ᱫᱤᱱᱪᱟᱨᱭᱟᱹ ᱠᱷᱚᱱ ᱚᱰᱚᱠ ᱠᱟᱛᱮ ᱥᱚᱢᱚᱭ ᱡᱟᱦᱟᱸ ᱜᱮ ᱥᱟᱨᱮᱡᱚᱜ ᱠᱟᱱᱟ, ᱚᱱᱟ ᱥᱚᱢᱚᱭ ᱥᱚᱢᱟᱡᱽ ᱨᱮᱞᱤᱧ ᱮᱢᱮᱜᱼᱟ᱾ ᱟᱫᱚ ᱢᱟ, ᱥᱟᱱᱟᱢ ᱠᱚ ᱡᱚᱦᱟᱨ, ᱟᱨ ᱱᱮᱠᱥᱴ ᱥᱮᱥᱚᱱ ᱱᱤᱛᱚᱜ ᱛᱩᱨᱟᱹᱱᱛ ᱜᱮ ᱡᱚᱭᱮᱱᱤᱝ ᱨᱩᱣᱟᱹᱲ ᱢᱟ, ᱡᱟᱦᱟᱸ ᱞᱮᱠᱟ ᱵᱚ ᱡᱚᱭᱮᱱ ᱞᱮᱫᱟ ᱚᱱᱠᱟ ᱜᱮ ᱡᱚᱭᱮᱱ ᱨᱩᱣᱟᱹᱲ ᱢᱟ᱾ ᱟᱨ ᱤᱥᱠᱮ ᱵᱟᱫ ᱱᱤᱛᱚᱜ ᱫᱚ ᱰᱟᱭᱨᱮᱠᱴ ᱠᱩᱞᱤ ᱥᱮᱥᱚᱱ ᱨᱮᱵᱚᱱ ᱦᱤᱡᱩᱜᱼᱟ, ᱜᱟᱞᱢᱟᱨᱟᱣ ᱥᱮᱥᱚᱱ ᱨᱮᱵᱚᱱ ᱦᱤᱡᱩᱜᱼᱟ᱾ ᱟᱨ ᱡᱟᱦᱟᱸᱭ ᱠᱚᱵᱚᱱ ᱨᱚᱲᱟ 5 ᱢᱤᱱᱤᱴ, ᱠᱚᱢ ᱥᱮ ᱠᱚᱢ ᱰᱷᱮᱨ ᱨᱚᱲ ᱠᱟᱱᱟ ᱵᱚᱱ ᱠᱷᱟᱱ ᱰᱷᱮᱨ ᱨᱚᱲ ᱫᱚ ᱚᱱᱠᱟ ᱵᱚᱱ ᱨᱚᱲᱟ᱾ ᱛᱚ ᱪᱚᱞᱚ ᱢᱟ, ᱥᱟᱹᱜᱩᱱ ᱡᱚᱦᱟᱨ ᱯᱟᱦᱞᱟ ᱥᱮᱥᱚᱱ ᱨᱮᱫᱚ᱾ ᱫᱚᱥᱟᱨ ᱥᱮᱥᱚᱱ ᱡᱚᱭᱮᱱ ᱢᱟ ᱟᱨ ᱚᱱᱟ ᱥᱮᱥᱚᱱ ᱨᱮᱵᱚᱱ ᱜᱟᱞᱢᱟᱨᱟᱜᱼᱟ᱾ ᱢᱟ ᱥᱟᱱᱟᱢ ᱠᱚ ᱵᱤᱫᱟᱹᱭ ᱡᱚᱦᱟᱨ᱾